ᱟᱨ ᱟᱯᱮ ᱡᱟᱦᱟᱸᱭ ᱥᱟᱢᱟᱝ ᱨᱮ ᱢᱮᱱᱟᱜ ᱯᱮ, ᱱᱚᱣᱟ ᱵᱟᱝᱞᱟ ᱫᱤᱥᱚᱢ ᱨᱮᱱ ᱜᱚ ᱵᱟᱵᱟ ᱵᱚᱭᱦᱟ ᱢᱤᱥᱤ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱮ ᱵᱷᱟᱨᱚᱛ ᱫᱤᱥᱚᱢ ᱞᱟᱥᱟᱲᱦᱮᱫ ᱟᱨ ᱠᱟᱹᱴᱤᱡ ᱛᱮ ᱫᱩᱞᱟᱹᱲ ᱛᱮ ᱢᱮᱱ ᱠᱟᱛᱮ ᱟᱯᱮ ᱴᱷᱮᱱ ᱢᱤᱫ ᱵᱟᱨ ᱠᱟᱛᱷᱟᱧ ᱢᱮᱱᱟ᱾ ᱟᱫᱚ ᱟᱞᱮ ᱢᱟ ᱵᱷᱟᱨᱚᱛ ᱫᱤᱥᱚᱢ ᱠᱷᱚᱱ ᱞᱮ ᱦᱮᱡ ᱟᱠᱟᱱᱟ ᱛᱩᱨᱩᱭ ᱦᱚᱲ, ᱛᱩᱨᱩᱭ ᱡᱚᱱ ᱞᱮ ᱦᱮᱡᱼᱟ᱾ ᱟᱫᱚ ᱱᱚᱰᱮ ᱦᱮᱡ ᱠᱟᱛᱮ ᱟᱞᱮ ᱡᱟᱦᱟᱸ ᱠᱚᱞᱮ ᱜᱷᱮᱸᱴ ᱟᱹᱜᱩ ᱟᱠᱟᱫ, ᱡᱟᱦᱟᱸ ᱠᱚᱞᱮ ᱴᱷᱮᱢᱟ ᱟᱹᱜᱩ ᱟᱠᱟᱫᱟ, ᱡᱟᱦᱟᱸ ᱠᱚᱞᱮ ᱜᱚᱜ ᱵᱷᱟᱹᱨᱤᱭᱟᱹ ᱟᱹᱜᱩ ᱟᱠᱟᱫᱟ, ᱱᱚᱣᱟ ᱠᱚ ᱟᱯᱮ ᱴᱷᱮᱱ ᱛᱤᱱᱟᱹᱜ ᱜᱟᱱ ᱞᱮ ᱞᱟᱲᱟ ᱫᱟᱲᱮᱭᱟᱜᱼᱟ, ᱛᱤᱱᱟᱹᱜ ᱜᱟᱱ ᱞᱮ ᱮᱢ ᱦᱚᱴᱚ ᱫᱟᱲᱮᱭᱟᱜᱼᱟ, ᱵᱟᱝ ᱞᱟᱹᱭᱟᱹᱜᱚᱜ ᱠᱟᱱᱟ᱾ ᱚᱱᱟ ᱠᱷᱚᱱ ᱦᱚᱸ ᱵᱟᱹᱲᱛᱤ ᱠᱟᱭᱛᱮ ᱱᱚᱣᱟ ᱵᱟᱝᱞᱟᱫᱮᱥ ᱦᱮᱡ ᱠᱟᱛᱮ ᱟᱵᱚ ᱥᱟᱱᱛᱟᱲ ᱠᱚᱣᱟᱜ ᱨᱟᱹᱭᱨᱤᱛ ᱟᱹᱨᱤᱪᱟᱹᱞᱤ ᱠᱚ, ᱱᱚᱰᱮᱱᱟᱜ ᱟᱯᱮ ᱠᱚᱣᱟᱜ ᱟᱪᱟᱨ ᱵᱮᱣᱦᱟᱨ ᱠᱚ, ᱟᱯᱮ ᱠᱚᱣᱟᱜ ᱨᱚᱲ ᱞᱟᱸᱫᱟ ᱠᱚ, ᱱᱚᱣᱟ ᱠᱚᱞᱮ ᱜᱷᱮᱸᱴ ᱤᱫᱤᱭᱟ ᱟᱞᱮ ᱫᱤᱥᱚᱢ ᱛᱮ, ᱟᱨ ᱟᱞᱮ ᱫᱤᱥᱚᱢ ᱠᱚᱨᱮ ᱱᱚᱣᱟ ᱠᱚᱞᱮ ᱞᱟᱲᱟᱭᱟ᱾ ᱟᱫᱚ ᱛᱮᱦᱮᱧ ᱱᱚᱰᱮ ᱱᱚᱣᱟ ᱥᱮᱱᱮᱞᱮᱫ ᱨᱮ ᱟᱭᱢᱟ ᱩᱛᱟᱹᱨ ᱜᱟᱞᱢᱟᱨᱟᱣ ᱨᱮᱭᱟᱜ ᱥᱟᱛᱟᱢ ᱠᱚ ᱢᱮᱱᱟᱜ ᱛᱟᱵᱚᱱᱟ ᱥᱮ ᱵᱤᱥᱚᱭ ᱠᱚ ᱢᱮᱱᱟᱜ ᱛᱟᱵᱚᱱᱟ, ᱡᱟᱦᱟᱸ ᱠᱚᱫᱚ ᱞᱟᱹᱞᱟᱹᱭ ᱛᱮᱱᱟᱜ ᱫᱚ ᱟᱢᱫᱟ ᱢᱮᱱᱟᱜᱼᱟ, ᱢᱮᱱᱠᱷᱟᱱ ᱚᱠᱛᱚ ᱫᱚ ᱩᱱᱟᱹᱜ ᱵᱟᱝ ᱧᱟᱢᱚᱜᱼᱟ᱾ ᱛᱚ ᱤᱧᱟᱹᱜ ᱫᱚ ᱞᱟᱹᱭ ᱨᱮᱭᱟᱜ ᱠᱟᱛᱷᱟ ᱫᱚ ᱱᱚᱣᱟ ᱠᱟᱱᱟ ᱡᱮ ᱱᱚᱣᱟ ᱫᱚ ᱮᱰᱩᱠᱮᱥᱚᱱ ᱵᱟᱠᱷᱨᱟ ᱥᱮ ᱥᱮᱪᱮᱫ ᱵᱟᱠᱷᱨᱟ ᱥᱮ ᱥᱤᱠᱷᱱᱟᱹᱛ ᱵᱟᱠᱷᱨᱟ ᱞᱟᱹᱭ ᱨᱮᱭᱟᱜ ᱠᱟᱛᱷᱟ᱾ ᱟᱫᱚ ᱚᱱᱟ ᱢᱟᱲᱟᱝ ᱨᱮ ᱠᱷᱟᱴᱚ ᱢᱟᱪᱷᱟ ᱛᱮᱵᱚ ᱟᱸᱡᱚᱢ ᱞᱮᱜᱮ ᱥᱤᱠᱷᱱᱟᱹᱛ ᱫᱚ ᱪᱮᱫ ᱠᱟᱱᱟ ᱟᱨ ᱥᱤᱠᱷᱱᱟᱹᱛ ᱫᱚ ᱟᱵᱚ ᱪᱮᱫᱟᱜ ᱞᱟᱹᱠᱛᱤ ᱢᱮᱱᱟᱜᱼᱟ, ᱮᱰᱩᱠᱮᱥᱚᱱ ᱟᱵᱚ ᱪᱮᱫᱟᱜ ᱞᱟᱹᱠᱛᱤ ᱢᱮᱱᱟᱜ ᱛᱟᱵᱚᱱᱟ, ᱮᱰᱩᱠᱮᱥᱚᱱ ᱛᱟᱞᱟᱛᱮ ᱟᱵᱚ ᱪᱮᱫ ᱪᱮᱫ ᱵᱚ ᱧᱟᱢ ᱫᱟᱲᱮᱭᱟᱜᱼᱟ, ᱮᱰᱩᱠᱮᱥᱚᱱ ᱵᱚ ᱧᱟᱢ ᱞᱮᱠᱷᱟᱱ ᱟᱵᱚᱣᱟᱜ ᱪᱮᱫ ᱯᱚᱨᱦᱚ ᱥᱮ ᱪᱮᱫ ᱞᱟᱵᱷ ᱦᱩᱭ ᱫᱟᱲᱮᱭᱟᱜ ᱛᱟᱵᱚᱱᱟ, ᱟᱵᱚ ᱮᱰᱩᱠᱮᱥᱚᱱ ᱛᱟᱞᱟᱛᱮ ᱪᱮᱫ ᱪᱮᱫ ᱚᱨᱡᱚ ᱵᱚ ᱧᱟᱢ ᱫᱟᱲᱮᱭᱟᱜᱼᱟ᱾ ᱟᱫᱚ ᱱᱚᱰᱮ ᱫᱚ ᱡᱟᱦᱟᱸ ᱠᱟᱛᱷᱟᱧ ᱞᱟᱹᱭᱟ, ᱚᱱᱟ ᱫᱚ ᱢᱤᱫ ᱵᱟᱨ ᱠᱟᱛᱷᱟ ᱫᱚ ᱫᱚᱢᱮ ᱚᱞᱚᱜ ᱵᱟᱝ ᱵᱟᱲᱟᱭᱟᱱ ᱦᱚᱲ ᱫᱚ ᱵᱟᱠᱚ ᱛᱮᱵᱟᱜ ᱛᱤᱭᱳᱜ ᱫᱟᱲᱮᱭᱟᱜᱼᱟ, ᱵᱟᱠᱚ ᱟᱸᱜᱚᱪ ᱛᱤᱭᱳᱜ ᱫᱟᱲᱮᱭᱟᱜᱼᱟ, ᱵᱟᱠᱚ ᱵᱟᱰᱟᱭ ᱛᱤᱭᱳᱜ ᱫᱟᱲᱮᱭᱟᱜᱼᱟ᱾ ᱟᱫᱚ ᱚᱱᱟ ᱦᱚᱛᱮᱡ ᱛᱮ ᱢᱤᱫ ᱵᱟᱨ ᱠᱟᱛᱷᱟ ᱫᱚ ᱱᱚᱝᱠᱟ ᱦᱚᱸ ᱞᱟᱹᱭ ᱦᱩᱭᱩᱜᱼᱟ, ᱡᱟᱦᱟᱸ ᱠᱚᱫᱚ ᱩᱱᱠᱩ ᱦᱚᱸᱠᱚ ᱟᱸᱜᱚᱪ ᱛᱤᱭᱳᱜ ᱫᱟᱲᱮᱭᱟᱜᱼᱟ᱾ ᱟᱫᱚ ᱮᱰᱩᱠᱮᱥᱚᱱ ᱫᱚ ᱱᱚᱣᱟ ᱠᱟᱱᱟ ᱡᱮ ᱡᱩᱫᱤ ᱥᱤᱠᱷᱱᱟᱹᱛ ᱮ ᱧᱟᱢᱟ ᱥᱮ ᱮᱰᱩᱠᱮᱥᱚᱱ ᱮ ᱧᱟᱢᱟ ᱥᱮ ᱚᱞᱚᱜ ᱯᱟᱲᱦᱟᱣ ᱮ ᱪᱮᱫᱟ, ᱛᱟᱦᱞᱮ ᱩᱱᱤ ᱫᱚᱭ ᱪᱤᱠᱟᱹᱜᱼᱟ? ᱩᱱᱤ ᱫᱚ ᱢᱚᱱᱮ ᱢᱮᱱᱛᱮ ᱢᱟᱨᱥᱟᱞᱚᱜᱼᱟᱭ᱾ ᱢᱮᱱᱢᱟ ᱵᱟᱝᱞᱟ ᱛᱮᱫᱚ ᱠᱚ ᱞᱟᱹᱭᱟ ᱚᱱᱛᱚᱨᱫᱨᱤᱥᱴᱤ ᱧᱟᱢᱟᱭ᱾ ᱢᱮᱱᱫᱚ ᱢᱚᱱᱮ ᱢᱮᱱᱛᱮ ᱢᱟᱨᱥᱟᱞ ᱞᱮᱱᱠᱷᱟᱱᱮ ᱚᱞᱚᱜ ᱯᱟᱲᱦᱟᱣ ᱛᱟᱞᱟᱛᱮ ᱥᱮ ᱥᱮᱪᱮᱫ ᱛᱟᱞᱟᱛᱮ ᱩᱱᱤ ᱫᱚ ᱪᱮᱫ ᱫᱟᱲᱮ ᱧᱟᱢᱟᱭ, ᱚᱠᱟ ᱫᱟᱲᱮ ᱧᱟᱢᱟᱭ? ᱡᱮ ᱚᱠᱟᱴᱟᱜ ᱵᱩᱜᱤᱭᱟ ᱟᱨ ᱚᱠᱟᱴᱟᱜ ᱵᱟᱹᱲᱤᱡᱟ, ᱱᱚᱣᱟ ᱫᱟᱲᱮ ᱟᱨᱡᱟᱣ ᱫᱟᱲᱮᱭᱟᱜᱼᱟᱭ ᱚᱞᱚᱜ ᱯᱟᱲᱦᱟᱣ ᱛᱟᱞᱟᱛᱮ᱾ ᱟᱫᱚ ᱱᱚᱜᱼᱚ ᱱᱚᱣᱟ ᱚᱞᱚᱜ ᱯᱟᱲᱦᱟᱣ ᱟᱵᱚ ᱵᱚ ᱪᱮᱫ ᱮᱫ ᱜᱮᱭᱟ, ᱟᱞᱮ ᱵᱷᱟᱨᱚᱛ ᱫᱤᱥᱚᱢ ᱨᱮᱦᱚᱸ ᱞᱮ ᱪᱮᱫ ᱮᱜᱼᱟ, ᱱᱚᱣᱟ ᱫᱤᱥᱚᱢ ᱨᱮᱦᱚᱸ, ᱵᱟᱝᱞᱟᱫᱮᱥ ᱨᱮᱦᱚᱸ ᱟᱯᱮ ᱯᱮ ᱚᱞᱚᱜ ᱯᱟᱲᱦᱟᱣ ᱯᱮ ᱪᱮᱫ ᱮᱜᱼᱟ᱾ ᱟᱫᱚ ᱱᱚᱣᱟ ᱚᱞᱚᱜ ᱯᱟᱲᱦᱟᱣ ᱛᱟᱞᱟᱛᱮ ᱡᱟᱦᱟᱸ ᱵᱚ ᱧᱟᱢᱮᱫ, ᱱᱚᱣᱟ ᱡᱩᱫᱤ ᱵᱚ ᱧᱮᱞᱟ ᱪᱮᱫ ᱪᱮᱫ ᱵᱚ ᱧᱟᱢ ᱫᱟᱲᱮᱭᱟᱜ ᱠᱟᱱᱟ, ᱡᱮ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱞᱮᱵᱮᱞ ᱫᱷᱟᱹᱵᱤᱡ ᱡᱚᱠᱷᱚᱱ ᱵᱚᱱ ᱯᱟᱲᱦᱟᱜ ᱠᱟᱱ ᱫᱚ, ᱩᱱ ᱥᱚᱢᱚᱭ ᱵᱚ ᱧᱮᱞᱟ ᱡᱮ ᱟᱵᱚ ᱚᱞᱚᱜ ᱯᱟᱲᱦᱟᱣ ᱫᱟᱨᱟᱭ ᱛᱮ ᱟᱵᱚᱣᱟᱜ ᱥᱟᱶᱦᱮᱫ ᱵᱚ ᱧᱟᱢᱮᱜᱼᱟ, ᱫᱷᱚᱨᱚᱢ ᱨᱮᱭᱟᱜ ᱠᱟᱛᱷᱟ ᱵᱚ ᱯᱟᱲᱦᱟᱣ ᱧᱟᱢᱮᱜᱼᱟ, ᱟᱹᱨᱤᱪᱟᱹᱞᱤ ᱨᱮᱭᱟᱜ ᱠᱟᱛᱷᱟ ᱵᱚ ᱧᱟᱢᱮᱜᱼᱟ, ᱵᱚᱸᱜᱟ ᱵᱩᱨᱩ ᱨᱮᱭᱟᱜ ᱠᱟᱛᱷᱟ ᱵᱚ ᱯᱟᱲᱦᱟᱣ ᱧᱟᱢᱮᱜᱼᱟ, ᱚᱛᱱᱚᱜ ᱨᱮᱭᱟᱜ ᱠᱟᱛᱷᱟ ᱵᱚ ᱯᱟᱲᱦᱟᱣ ᱧᱟᱢᱮᱜᱼᱟ, ᱥᱟᱭᱮᱱᱥ ᱨᱮᱭᱟᱜ ᱠᱟᱛᱷᱟ ᱵᱚ ᱯᱟᱲᱦᱟᱣ ᱧᱟᱢᱮᱜᱼᱟ, ᱟᱵᱚ ᱮᱞᱠᱷᱟ ᱥᱮ ᱢᱮᱛᱷ ᱨᱮᱭᱟᱜ ᱠᱟᱛᱷᱟ ᱵᱚ ᱯᱟᱲᱦᱟᱣ ᱧᱟᱢᱮᱜᱼᱟ᱾ ᱱᱚᱜᱼᱚ ᱱᱚᱝᱠᱟ ᱟᱭᱢᱟ ᱟᱹᱛᱷᱟᱹᱢ ᱵᱚ ᱧᱟᱢᱮᱜᱼᱟ ᱚᱞᱚᱜ ᱯᱟᱲᱦᱟᱣ ᱛᱟᱞᱟᱛᱮ᱾ ᱛᱟᱦᱞᱮ ᱵᱚ ᱧᱮᱞᱮᱜᱼᱟ ᱡᱮ ᱚᱞᱚᱜ ᱯᱟᱲᱦᱟᱣ ᱛᱟᱞᱟᱛᱮ ᱢᱤᱫᱴᱟᱝ ᱦᱚᱲᱮ ᱟᱹᱠᱤᱞ ᱫᱟᱲᱮᱭᱟᱜᱼᱟ, ᱟᱹᱠᱤᱞᱮ ᱟᱨᱡᱟᱣ ᱫᱟᱲᱮᱭᱟᱜᱼᱟ, ᱥᱟᱧᱪᱟᱣ ᱫᱟᱲᱮᱭᱟᱜᱼᱟᱭ, ᱩᱱᱤ ᱦᱚᱲ ᱞᱮᱠᱟᱱ ᱦᱚᱲᱮ ᱵᱮᱱᱟᱜᱼᱟ᱾ ᱢᱤᱫᱴᱟᱝ ᱦᱚᱲ ᱚᱞᱚᱜ ᱯᱟᱲᱦᱟᱣ ᱮ ᱧᱟᱢ ᱞᱮᱠᱷᱟᱱ ᱩᱱᱤ ᱫᱚ ᱦᱚᱲ ᱞᱮᱠᱟᱱ ᱦᱚᱲᱮ ᱵᱮᱱᱟᱜᱼᱟ᱾ ᱟᱫᱚ ᱱᱚᱜᱼᱚ ᱱᱚᱰᱮ ᱜᱮ ᱠᱟᱛᱷᱟ ᱫᱚ, ᱡᱮ ᱚᱞᱚᱜ ᱯᱟᱲᱦᱟᱣ ᱵᱚ ᱪᱮᱫ ᱮᱫ ᱠᱷᱟᱱ ᱦᱚᱲ ᱞᱮᱠᱟᱱ ᱦᱚᱲ ᱵᱚᱱ ᱵᱮᱱᱟᱜ ᱠᱟᱱᱟ ᱥᱮ ᱫᱤᱠᱩ ᱞᱮᱠᱟᱱ ᱦᱚᱲ ᱵᱚᱱ ᱵᱮᱱᱟᱜ ᱠᱟᱱᱟ? ᱢᱟᱱᱮ ᱚᱞᱚᱜ ᱯᱟᱲᱦᱟᱣ ᱵᱚ ᱪᱮᱫ ᱮᱫ ᱠᱷᱟᱱ ᱟᱵᱚ ᱦᱚᱲ ᱞᱮᱠᱟ ᱵᱚ ᱦᱚᱲ ᱨᱮᱱ ᱵᱚᱸᱜᱟ ᱵᱩᱨᱩ ᱵᱚ ᱧᱟᱢᱮᱫ ᱠᱚᱣᱟ, ᱦᱚᱲᱟᱜ ᱥᱟᱶᱦᱮᱫ ᱵᱚ ᱯᱟᱲᱦᱟᱣ ᱧᱟᱢᱮᱜᱼᱟ, ᱦᱚᱲᱟᱜ ᱟᱹᱨᱤᱪᱟᱹᱞᱤ ᱵᱚ ᱯᱟᱲᱦᱟᱣ ᱧᱟᱢᱮᱜᱼᱟ, ᱥᱮ ᱦᱚᱲ ᱨᱮᱱ ᱵᱚᱸᱜᱟ ᱵᱩᱨᱩ ᱵᱚ ᱯᱟᱲᱦᱟᱣ ᱧᱟᱢᱮᱫ ᱠᱚᱣᱟ? ᱡᱟᱹᱱᱤᱡ ᱠᱷᱟᱱ ᱵᱟᱝᱟ᱾ ᱵᱟᱝᱞᱟ ᱫᱤᱥᱚᱢ ᱨᱮᱭᱟᱜ ᱡᱟᱦᱟᱸ ᱵᱟᱝᱞᱟ ᱨᱮᱭᱟᱜ ᱮᱰᱩᱠᱮᱥᱚᱱ ᱥᱤᱥᱴᱮᱢ ᱥᱮ ᱡᱟᱦᱟᱸ ᱠᱟᱨᱤᱠᱩᱞᱟᱢ ᱠᱚ ᱢᱮᱱᱟᱜᱼᱟ ᱥᱮ ᱡᱟᱦᱟᱸ ᱥᱤᱞᱮᱵᱟᱥ ᱠᱚ ᱢᱮᱱᱟᱜᱼᱟ, ᱚᱱᱟ ᱨᱮᱫᱚ ᱵᱚᱱ ᱧᱮᱞᱟ ᱡᱮ ᱥᱟᱶᱦᱮᱫ ᱡᱚᱠᱷᱚᱱ ᱵᱚᱱ ᱯᱟᱲᱦᱟᱣᱮᱫᱼᱟ, ᱥᱟᱦᱤᱛᱛᱚ ᱵᱚᱱ ᱯᱟᱲᱦᱟᱣᱮᱫ ᱠᱷᱟᱱ, ᱱᱚᱰᱮᱱ ᱚᱱᱚᱞᱤᱭᱟᱹ ᱠᱚᱣᱟᱜ ᱥᱟᱶᱦᱮᱫ ᱵᱚᱱ ᱯᱟᱲᱦᱟᱣ ᱧᱟᱢ ᱮᱫᱟ᱾ ᱱᱚᱰᱮ ᱫᱚ ᱦᱚᱭᱛᱳ ᱵᱚᱱ ᱚᱱᱠᱟ ᱵᱚ ᱡᱤᱵᱚᱱᱟᱱᱚᱱᱫᱚ ᱫᱟᱥᱟᱜ ᱯᱟᱲᱦᱟᱣ ᱵᱚᱱ ᱧᱟᱢᱮᱜᱼᱟ, ᱡᱟᱦᱟᱸᱭᱟᱜ ᱩᱱᱤᱭᱟᱜ ᱚᱞ ᱠᱚ ᱟᱞᱮ ᱚᱱᱛᱮ ᱦᱚᱸᱠᱚ ᱯᱟᱲᱦᱟᱣ ᱵᱟᱲᱟᱜ ᱠᱟᱱ ᱜᱮᱭᱟ, ᱡᱮᱢᱚᱱ ᱱᱟᱴᱳᱨᱮᱨ ᱵᱚᱱᱚᱞᱚᱛᱟ ᱥᱮᱱ, ᱥᱳᱱᱟᱞᱤ ᱪᱤᱞ, ᱱᱚᱜᱼᱚ ᱱᱚᱝᱠᱟᱱᱟᱜ ᱟᱭᱢᱟ ᱩᱛᱟᱹᱨ ᱚᱱᱚᱞ ᱠᱚ ᱢᱮᱱᱟᱜ ᱛᱟᱭᱟ, ᱩᱱᱤᱭᱟᱜ ᱵᱚ ᱯᱟᱲᱦᱟᱣ ᱧᱟᱢᱮᱜᱼᱟ᱾ ᱱᱚᱰᱮᱱ ᱟᱨᱚ ᱡᱟᱦᱟᱸᱭ ᱥᱟᱦᱤᱛᱭᱤᱠ ᱠᱚ ᱢᱮᱱᱟᱜ ᱠᱚᱣᱟ, ᱩᱱᱠᱩᱣᱟᱜ ᱵᱚ ᱯᱟᱲᱦᱟᱣ ᱧᱟᱢᱮᱜᱼᱟ᱾ ᱢᱮᱱᱠᱷᱟᱱ ᱟᱵᱚ ᱥᱟᱱᱛᱟᱲ ᱛᱮ ᱡᱟᱦᱟᱸ ᱥᱟᱦᱤᱛᱭᱤᱠ ᱢᱮᱱᱟᱜ ᱠᱚ, ᱱᱩᱠᱩᱣᱟᱜ ᱫᱚ ᱵᱟᱵᱚ ᱵᱟᱲᱟᱭ ᱡᱚᱝ ᱠᱟᱱᱟ᱾ ᱴᱷᱤᱠ ᱚᱱᱠᱟ ᱜᱮ ᱚᱱᱟ ᱥᱟᱶᱦᱮᱫ ᱛᱟᱞᱟ ᱛᱮᱜᱮ ᱵᱚ ᱯᱟᱲᱦᱟᱣ ᱧᱟᱢᱮᱜᱼᱟ ᱪᱮᱫ ᱠᱚ, ᱡᱮ ᱱᱚᱣᱟ ᱵᱟᱝᱞᱟ ᱫᱤᱥᱚᱢ ᱨᱮᱱ ᱫᱚ ᱱᱚᱰᱮ ᱢᱩᱥᱞᱟᱹ ᱠᱚᱣᱟᱜ ᱤᱫ ᱨᱮᱭᱟᱜ ᱠᱟᱛᱷᱟ ᱵᱚ ᱯᱟᱲᱦᱟᱣ ᱧᱟᱢᱮᱜᱼᱟ, ᱢᱚᱦᱚᱨᱚᱢ ᱨᱮᱭᱟᱜ ᱠᱟᱛᱷᱟ ᱵᱚ ᱯᱟᱲᱦᱟᱣ ᱧᱟᱢᱮᱜᱼᱟ᱾ ᱱᱚᱝᱠᱟ ᱠᱟᱛᱮ ᱩᱱᱠᱩᱣᱟᱜ ᱡᱟᱦᱟᱸ ᱠᱚ ᱯᱚᱨᱚᱵᱽ ᱤᱭᱟᱹ ᱠᱚ ᱢᱮᱱᱟᱜ ᱛᱟᱠᱚᱣᱟ ᱥᱮ ᱩᱛᱥᱚᱵ ᱠᱚ ᱢᱮᱱᱟᱜ ᱛᱟᱠᱚᱣᱟ, ᱱᱚᱣᱟ ᱵᱚ ᱯᱟᱲᱦᱟᱣ ᱧᱟᱢᱮᱜᱼᱟ᱾ ᱢᱮᱱᱠᱷᱟᱱ ᱱᱚᱰᱮ ᱫᱚ ᱵᱟᱵᱚ ᱯᱟᱲᱦᱟᱣ ᱧᱟᱢᱮᱜᱼᱟ ᱟᱵᱚᱣᱟᱜ ᱵᱟᱦᱟ ᱨᱮᱭᱟᱜ ᱠᱟᱛᱷᱟ ᱠᱚ, ᱵᱟᱵᱚ ᱯᱟᱲᱦᱟᱣ ᱧᱟᱢᱮᱜᱼᱟ ᱟᱵᱚᱣᱟᱜ ᱥᱚᱦᱨᱟᱭ ᱨᱮᱭᱟᱜ ᱠᱟᱛᱷᱟ ᱠᱚ, ᱵᱟᱵᱚ ᱯᱟᱲᱦᱟᱣ ᱧᱟᱢᱮᱜᱼᱟ ᱟᱵᱚᱣᱟᱜ ᱥᱮᱨᱮᱧ ᱨᱮᱭᱟᱜ ᱠᱟᱛᱷᱟ ᱠᱚ, ᱵᱟᱵᱚ ᱯᱟᱲᱦᱟᱣ ᱧᱟᱢᱮᱜᱼᱟ ᱟᱵᱚᱣᱟᱜ ᱱᱚᱣᱟ ᱮᱱᱮᱡ ᱥᱮᱨᱮᱧ ᱨᱮᱭᱟᱜ ᱠᱟᱛᱷᱟ ᱠᱚ, ᱵᱟᱵᱚ ᱯᱟᱲᱦᱟᱣ ᱧᱟᱢᱮᱜᱼᱟ᱾ ᱚᱱᱟ ᱫᱚ ᱫᱤᱠᱩ ᱠᱚᱣᱟᱜ ᱥᱮ ᱵᱟᱝᱞᱟ ᱫᱤᱥᱚᱢ ᱨᱮ ᱡᱟᱦᱟᱸ ᱵᱟᱝᱞᱟ ᱛᱮ ᱚᱞᱚᱜ ᱯᱟᱲᱦᱟᱣ ᱪᱟᱞᱟᱜ ᱠᱟᱱ, ᱚᱱᱟ ᱠᱚᱜᱮ ᱵᱚᱱ ᱯᱟᱲᱦᱟᱣ ᱧᱟᱢᱟ᱾ ᱴᱷᱤᱠ ᱚᱱᱠᱟ ᱜᱮ ᱤᱱᱟᱹ ᱚᱞᱚᱜ ᱯᱟᱲᱦᱟᱣ ᱛᱟᱞᱟ ᱛᱮᱜᱮ, ᱵᱟᱝᱞᱟ ᱛᱮ ᱚᱞᱚᱜ ᱯᱟᱲᱦᱟᱣ ᱛᱟᱞᱟ ᱛᱮᱜᱮ ᱟᱵᱚ ᱫᱤᱠᱩᱣᱟᱜ ᱥᱮ ᱢᱩᱥᱞᱟᱹ ᱠᱚᱣᱟᱜ ᱥᱮᱨᱣᱟ ᱟᱹᱨᱤᱪᱟᱹᱞᱤ, ᱩᱱᱠᱩᱣᱟᱜ ᱢᱟᱫᱽᱨᱟᱥᱟ ᱨᱮ ᱪᱮᱫ ᱞᱮᱠᱟ ᱦᱩᱭᱩᱜᱼᱟ, ᱚᱱᱟ ᱠᱚᱵᱚ ᱯᱟᱲᱦᱟᱣ ᱧᱟᱢᱮᱜᱼᱟ᱾ ᱢᱮᱱᱠᱷᱟᱱ ᱟᱵᱚᱣᱟᱜ ᱥᱮᱨᱣᱟ ᱟᱹᱨᱤᱪᱟᱹᱞᱤ ᱵᱟᱵᱚ ᱯᱟᱲᱦᱟᱣ ᱧᱟᱢᱮᱜᱼᱟ᱾ ᱵᱟᱵᱚ ᱯᱟᱲᱦᱟᱣ ᱧᱟᱢᱮᱜᱼᱟ᱾ ᱟᱵᱚᱣᱟᱜ ᱥᱮᱨᱣᱟ ᱨᱮᱫᱚ ᱯᱮᱲᱟ ᱠᱚ ᱦᱮᱡ ᱞᱮᱱᱠᱷᱟᱱ ᱞᱚᱴᱟ ᱫᱟᱜ ᱫᱟᱱ ᱟᱠᱚ ᱦᱩᱭᱩᱜᱼᱟ, ᱜᱚᱱ ᱰᱚᱵᱚᱜ ᱡᱚᱦᱟᱨ ᱟᱠᱚ ᱦᱩᱭᱩᱜᱼᱟ, ᱱᱚᱣᱟ ᱫᱚ ᱵᱟᱵᱚ ᱯᱟᱲᱦᱟᱣ ᱧᱟᱢᱮᱜᱼᱟ᱾ ᱛᱟᱦᱚᱞᱮ ᱟᱵᱚ ᱫᱚ ᱱᱚᱰᱮ ᱮᱰᱩᱠᱮᱥᱚᱱ ᱵᱚ ᱧᱟᱢᱮᱫ ᱨᱮᱦᱚᱸ ᱵᱟᱝᱞᱟ ᱫᱤᱥᱚᱢ ᱨᱮ, ᱢᱮᱱᱠᱷᱟᱱ ᱟᱵᱚᱣᱟᱜ ᱞᱮᱠᱟ ᱛᱮᱫᱚ ᱵᱟᱵᱚ ᱯᱟᱲᱦᱟᱣ ᱧᱟᱢᱮᱫᱟ᱾ ᱛᱚᱯᱷᱟᱛ ᱫᱚ ᱚᱱᱟᱜᱮ᱾ ᱛᱟᱦᱚᱞᱮ ᱱᱚᱜᱼᱚ ᱱᱚᱣᱟ ᱦᱚᱛᱮᱡ ᱛᱮᱜᱮ ᱵᱟᱝᱞᱟ ᱛᱮ ᱯᱟᱲᱦᱟᱣ ᱠᱟᱛᱮ ᱟᱢ ᱫᱚ ᱵᱟᱝᱜᱟᱞᱤ ᱞᱮᱠᱟ ᱥᱮ ᱩᱱᱠᱩ ᱢᱩᱥᱞᱟᱹ ᱞᱮᱠᱟᱱ ᱦᱚᱲᱮᱢ ᱛᱮᱭᱟᱨᱚᱜ ᱠᱟᱱᱟ, ᱥᱟᱱᱛᱟᱲ ᱞᱮᱠᱟᱱ ᱦᱚᱲ ᱫᱚ ᱵᱟᱢ ᱛᱮᱭᱟᱨᱚᱜ ᱠᱟᱱᱟ᱾ ᱢᱟᱱᱮ ᱚᱱᱟ ᱢᱩᱥᱞᱟᱹ ᱠᱚᱣᱟᱜ ᱯᱷᱟᱨᱢᱟ ᱛᱮ ᱥᱮ ᱵᱟᱝᱜᱟᱞᱤ ᱠᱚᱣᱟᱜ ᱯᱷᱟᱨᱢᱟ ᱛᱮᱢ ᱰᱷᱟᱹᱞᱟᱹᱭᱚᱜ ᱠᱟᱱᱟ, ᱥᱮ ᱚᱱᱟ ᱨᱮᱱᱟᱜ ᱤᱠᱟᱹᱢ ᱵᱮᱱᱟᱜ ᱠᱟᱱᱛᱮ ᱟᱫᱚ ᱚᱲᱟᱜ ᱫᱩᱣᱟᱹᱨ ᱚᱱᱟ ᱵᱟᱝᱜᱟᱞᱤ ᱞᱮᱠᱟ ᱜᱮᱢ ᱵᱮᱱᱟᱜ ᱠᱟᱱᱟ᱾ ᱪᱟᱦᱮ ᱱᱚᱣᱟ ᱦᱚᱛᱮᱡ ᱛᱮᱜᱮ ᱟᱵᱚ ᱵᱚᱱ ᱧᱮᱞᱟ, ᱵᱟᱝᱞᱟ ᱫᱤᱥᱚᱢ ᱨᱮᱱ ᱡᱟᱦᱟᱸᱭ ᱚᱞᱚᱜ ᱯᱟᱲᱦᱟᱣ ᱛᱮᱠᱚ ᱞᱟᱦᱟ ᱟᱠᱟᱱᱟ, ᱡᱟᱦᱟᱸ ᱚᱞᱚᱜ ᱯᱟᱲᱦᱟᱣ ᱛᱮᱠᱚ ᱪᱟᱹᱠᱨᱤ ᱵᱟᱹᱠᱨᱤᱭᱮᱫᱟ, ᱡᱟᱦᱟᱸᱭ ᱫᱚ ᱥᱚᱦᱚᱨ ᱵᱟᱡᱟᱨ ᱠᱚᱨᱮ ᱠᱚ ᱛᱟᱦᱮᱱ ᱠᱟᱱᱟ, ᱩᱱᱠᱩ ᱫᱚ ᱟᱫᱚ ᱥᱟᱱᱛᱟᱲᱤ ᱛᱮ ᱵᱟᱠᱚ ᱨᱚᱲᱟ᱾ ᱠᱟᱨᱚᱱ ᱫᱚ ᱱᱚᱣᱟ ᱵᱟᱨᱭᱟ, ᱢᱤᱫᱴᱟᱝ ᱫᱚ ᱞᱟᱡᱟᱣ, ᱢᱟᱱᱮ ᱫᱤᱠᱩ ᱛᱟᱞᱟᱨᱮ ᱨᱚᱲ ᱛᱮᱠᱚ ᱞᱟᱡᱟᱜᱼᱟ ᱥᱟᱱᱛᱟᱲ ᱛᱮ, ᱟᱨ ᱢᱤᱫᱴᱟᱝ ᱫᱚ ᱦᱩᱭᱩᱜ ᱠᱟᱱᱟ ᱦᱟᱱᱮ ᱦᱟᱱᱟ ᱫᱤᱠᱩ ᱯᱷᱟᱨᱢᱟ ᱛᱮᱠᱚ ᱰᱷᱟᱹᱞᱟᱹᱭ ᱟᱠᱟᱱ ᱫᱚ, ᱠᱚ ᱪᱮᱫ ᱟᱠᱟᱫ ᱫᱚ ᱥᱟᱱᱛᱟᱲᱤᱭᱟᱜ ᱫᱚ ᱡᱚᱛᱚ ᱠᱚ ᱦᱤᱲᱤᱧ ᱮᱫᱟ, ᱢᱟᱱᱮ ᱦᱤᱲᱤᱧ ᱦᱚᱪᱚ ᱟᱠᱟᱫ ᱠᱚᱣᱟ ᱠᱚ᱾ ᱚᱱᱟ ᱚᱞᱚᱜ ᱯᱟᱲᱦᱟᱣ ᱜᱮ ᱦᱤᱲᱤᱧ ᱦᱚᱪᱚ ᱟᱠᱟᱫ ᱠᱚᱣᱟ᱾ ᱛᱚ ᱱᱚᱝᱠᱟ ᱠᱟᱛᱮ ᱵᱚᱱ ᱧᱮᱞᱟ ᱡᱮ ᱚᱞᱚᱜ ᱯᱟᱲᱦᱟᱣ ᱜᱮ ᱟᱵᱚ ᱫᱚ ᱱᱚᱝᱠᱟᱱ ᱦᱚᱨᱮ ᱩᱫᱩᱜ ᱫᱟᱲᱮᱭᱟᱵᱚᱱᱟ, ᱡᱟᱦᱟᱸ ᱦᱚᱨ ᱛᱮᱫᱚ ᱟᱵᱚᱣᱟᱜ ᱞᱮᱠᱟ ᱵᱚ ᱯᱟᱲᱦᱟᱣ ᱧᱟᱢ ᱫᱟᱲᱮᱭᱟᱜᱼᱟ, ᱟᱵᱚ ᱞᱮᱠᱟ ᱛᱮᱵᱚ ᱥᱤᱠᱷᱱᱟᱹᱛ ᱫᱟᱲᱮᱭᱟᱜᱼᱟ, ᱟᱵᱚ ᱞᱮᱠᱟ ᱛᱮᱵᱚ ᱚᱞ ᱵᱤᱞ ᱫᱟᱲᱮᱭᱟᱜᱼᱟ, ᱟᱵᱚ ᱞᱮᱠᱟᱛᱮ ᱥᱟᱶᱦᱮᱫ ᱵᱚ ᱪᱟᱨᱪᱟ ᱫᱟᱲᱮᱭᱟᱜᱼᱟ, ᱟᱵᱚ ᱞᱮᱠᱟᱛᱮ ᱠᱩᱫᱩᱢ ᱠᱟᱹᱦᱱᱤ ᱵᱚ ᱪᱟᱨᱪᱟ ᱫᱟᱲᱮᱭᱟᱜᱼᱟ, ᱟᱵᱚ ᱞᱮᱠᱟᱛᱮ ᱵᱚ ᱵᱚᱸᱜᱟ ᱵᱩᱨᱩ ᱫᱟᱲᱮᱭᱟᱜᱼᱟ, ᱟᱵᱚ ᱞᱮᱠᱟᱛᱮ ᱵᱚ ᱮᱱᱮᱡ ᱥᱮᱨᱮᱧ ᱫᱟᱲᱮᱭᱟᱜᱼᱟ᱾ ᱱᱚᱣᱟ ᱠᱚᱵᱚ ᱧᱟᱢ ᱫᱟᱲᱮᱭᱟᱜᱼᱟ ᱡᱩᱫᱤ ᱚᱱᱠᱟᱱ ᱚᱞᱚᱜ ᱯᱟᱲᱦᱟᱣ ᱛᱮᱵᱚ ᱯᱟᱲᱦᱟᱜᱼᱟ᱾ ᱪᱟᱦᱮ ᱟᱫᱚ ᱱᱤᱛᱚᱜ ᱫᱚᱧ ᱞᱟᱹᱭ ᱞᱮᱜᱮ ᱵᱷᱟᱨᱚᱛ ᱫᱤᱥᱚᱢ ᱨᱮᱭᱟᱜ ᱠᱟᱛᱷᱟ᱾ ᱵᱷᱟᱨᱚᱛ ᱫᱤᱥᱚᱢ ᱫᱚ ᱵᱟᱝᱞᱟ ᱛᱮᱞᱮ ᱚᱞᱚᱜ ᱯᱟᱲᱦᱟᱣ ᱠᱟᱱ ᱨᱮᱦᱚᱸ ᱱᱤᱛ ᱫᱚ ᱱᱚᱝᱠᱟᱱ ᱡᱟᱭᱜᱟ ᱨᱮ ᱥᱮᱴᱮᱨ ᱟᱠᱟᱱᱟ, ᱮᱠᱵᱟᱨᱮ ᱯᱨᱟᱛᱷᱚᱢᱤᱠ ᱠᱷᱚᱱ ᱵᱤᱥᱥᱚᱵᱤᱫᱽᱫᱟᱞᱚᱭ ᱫᱷᱟᱹᱵᱤᱡ ᱥᱟᱱᱛᱟᱲᱤ ᱛᱮᱜᱮ ᱚᱞᱚᱜ ᱯᱟᱲᱦᱟᱣ ᱪᱟᱞᱟᱜ ᱠᱟᱱᱟ, ᱯᱮᱨᱟᱞᱟᱞ᱾ ᱢᱟᱱᱮ ᱵᱟᱝᱞᱟ ᱛᱮᱦᱚᱸ ᱵᱟᱝᱜᱟᱞᱤ ᱠᱚ ᱯᱟᱲᱦᱟᱜ ᱠᱟᱱᱟ, ᱟᱵᱟᱨ ᱵᱟᱝᱜᱟᱞᱤ ᱥᱟᱱᱛᱟᱲᱤ ᱛᱮᱦᱚᱸ ᱠᱚ ᱯᱟᱲᱦᱟᱜ ᱠᱟᱱᱟ᱾ ᱟᱨ ᱥᱟᱱᱛᱟᱲ ᱠᱚᱫᱚ ᱥᱟᱱᱛᱟᱲᱤ ᱛᱮᱠᱚ ᱯᱟᱲᱦᱟᱜ ᱠᱟᱱᱟ᱾ ᱡᱟᱦᱟᱸ ᱫᱚ ᱚᱱᱠᱟᱜᱮ ᱥᱟᱱᱛᱟᱲ ᱨᱮᱱ ᱢᱤᱫᱴᱟᱝ ᱯᱨᱚᱯᱷᱮᱥᱚᱨ ᱚᱸᱰᱮ ᱠᱚ ᱧᱟᱢ ᱟᱠᱟᱫᱮᱭᱟ, ᱢᱟᱱᱚᱛᱟᱱ ᱥᱨᱤᱯᱚᱛᱤ ᱴᱩᱰᱩ, ᱩᱱᱤ ᱦᱚᱸ ᱤᱭᱩᱱᱤᱵᱷᱟᱨᱥᱤᱴᱤ ᱨᱮ ᱥᱟᱱᱛᱟᱲᱤ ᱛᱮᱜᱮ ᱯᱟᱲᱦᱟᱣ ᱠᱚᱣᱟᱭ, ᱥᱟᱱᱛᱟᱲᱤ ᱵᱤᱥᱚᱭ᱾ ᱟᱫᱚ ᱱᱚᱰᱮ ᱡᱚᱠᱷᱚᱱ ᱥᱟᱱᱛᱟᱲᱤ ᱛᱮ ᱱᱤᱛᱚᱜ ᱫᱚ ᱵᱷᱟᱨᱚᱛ ᱫᱤᱥᱚᱢ ᱨᱮ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱞᱮᱵᱮᱞ ᱫᱷᱟᱹᱵᱤᱡ ᱚᱞ ᱪᱤᱠᱤ ᱟᱠᱷᱚᱨ ᱛᱟᱞᱟᱛᱮ, ᱥᱟᱱᱛᱟᱲᱤ ᱨᱚᱲ ᱛᱟᱞᱟᱛᱮ ᱡᱚᱛᱚᱣᱟᱜ ᱯᱟᱲᱦᱟᱣ ᱪᱟᱞᱟᱜ ᱠᱟᱱᱟ᱾ ᱢᱮᱱᱢᱟ ᱵᱷᱩᱜᱳᱞ, ᱵᱤᱜᱽᱜᱟᱱ, ᱤᱛᱤᱦᱟᱥ, ᱮᱞᱠᱷᱟ, ᱱᱚᱣᱟ ᱠᱚ ᱡᱚᱛᱚ ᱥᱟᱱᱛᱟᱲᱤ ᱛᱮ᱾ ᱟᱨ ᱥᱟᱶᱦᱮᱫ ᱢᱟ ᱥᱟᱱᱛᱟᱲᱤ ᱛᱮᱜᱮ ᱚᱱᱟ ᱪᱟᱨᱪᱟᱜ ᱠᱟᱱᱟ᱾ ᱟᱫᱚ ᱱᱚᱜᱼᱚᱭ ᱡᱮ ᱱᱚᱰᱮ ᱵᱚᱱ ᱧᱟᱢ ᱞᱮᱠᱷᱟᱱ, ᱱᱤᱛᱚᱜ ᱫᱚ ᱥᱤᱞᱮᱵᱟᱥ ᱠᱟᱨᱤᱠᱩᱞᱟᱢ ᱠᱚᱨᱮ ᱵᱚᱱ ᱧᱮᱞᱟ ᱡᱮ ᱟᱵᱚ ᱫᱚ ᱥᱟᱱᱛᱟᱲᱤ ᱛᱮ ᱡᱚᱠᱷᱚᱱ ᱵᱚᱱ ᱯᱟᱲᱦᱟᱜ ᱠᱟᱱᱟ, ᱥᱟᱱᱛᱟᱲᱤ ᱥᱟᱶᱦᱮᱫ ᱵᱚᱱ ᱯᱟᱲᱦᱟᱣᱮᱫᱼᱟ, ᱩᱱ ᱡᱚᱦᱚᱜ ᱫᱚ ᱥᱟᱱᱛᱟᱲᱤ ᱥᱟᱶᱦᱮᱫ ᱨᱮᱱ ᱡᱟᱦᱟᱸᱭ ᱠᱚ ᱥᱟᱦᱤᱛᱛᱤᱠ ᱠᱟᱱᱟ ᱠᱚ, ᱡᱟᱦᱟᱸᱭ ᱠᱚ ᱠᱚᱵᱤ ᱠᱟᱱᱟ ᱠᱚ ᱥᱮ ᱚᱱᱚᱬᱦᱤᱭᱟᱹ ᱠᱟᱱᱟ ᱠᱚ, ᱡᱟᱦᱟᱸᱭ ᱫᱚ ᱚᱱᱚᱞᱤᱭᱟᱹ ᱠᱟᱱᱟ ᱠᱚ, ᱩᱱᱠᱩᱣᱟᱜ ᱚᱞ ᱠᱚ ᱯᱟᱲᱦᱟᱣ ᱧᱟᱢᱚᱜ ᱠᱟᱱᱟ᱾ ᱡᱮᱢᱚᱱ ᱟᱞᱮ ᱱᱚᱛᱮ ᱫᱚ, ᱟᱞᱮ ᱵᱷᱟᱨᱚᱛ ᱫᱤᱥᱚᱢ ᱥᱮᱫ ᱫᱚ ᱩᱱᱟᱹᱜ ᱚᱱᱚᱞᱤᱭᱟᱹ ᱠᱚ ᱥᱟᱸᱜᱮ ᱠᱟᱱᱟ, ᱱᱩᱱᱟᱹᱜ ᱠᱚ ᱚᱞ ᱵᱮᱞᱮᱜᱼᱟ, ᱱᱩᱱᱟᱹᱜ ᱥᱟᱶᱦᱮᱫ ᱠᱚ ᱪᱟᱨᱪᱟᱭᱮᱜᱼᱟ, ᱡᱮ ᱚᱱᱟ ᱫᱚ ᱞᱮᱠᱷᱟ ᱛᱮ ᱵᱟᱝ ᱢᱩᱪᱟᱹᱫᱚᱜᱼᱟ᱾ ᱚᱱᱟ ᱯᱩᱛᱷᱤ ᱨᱮᱦᱚᱸ ᱚᱞ ᱛᱚᱞ ᱠᱟᱛᱮ ᱠᱚ ᱫᱚᱦᱚᱭᱮᱜᱼᱟ ᱱᱮᱛᱟᱨ ᱚᱱᱚᱞᱤᱭᱟᱹ ᱠᱚ᱾ ᱟᱫᱚ ᱱᱚᱣᱟ ᱨᱮᱫᱚ ᱡᱟᱦᱟᱸ ᱥᱤᱞᱮᱵᱟᱥ ᱨᱮᱭᱟᱜ ᱠᱟᱨᱤᱠᱩᱞᱟᱢ ᱜᱮ ᱞᱟᱹᱭᱮᱜᱼᱟ, ᱪᱮᱫ ᱠᱚ ᱯᱟᱲᱦᱟᱣ ᱧᱟᱢᱮᱜᱼᱟ? ᱚᱱᱮ ᱥᱟᱶᱦᱮᱫ ᱡᱚᱠᱷᱚᱱ ᱠᱚ ᱯᱟᱲᱦᱟᱣᱮᱜᱼᱟ, ᱩᱱ ᱡᱚᱦᱚᱜ ᱫᱚ ᱥᱟᱱᱛᱟᱲᱤ ᱨᱮᱱ ᱥᱟᱦᱤᱛᱭᱤᱠ ᱠᱚᱣᱟᱜ ᱚᱱᱟ ᱚᱱᱚᱞ ᱠᱚᱠᱚ ᱯᱟᱲᱦᱟᱣᱮᱜᱼᱟ, ᱢᱮᱱᱢᱟ ᱯᱨᱚᱵᱚᱱᱫᱷᱚ ᱠᱚ ᱯᱟᱲᱦᱟᱣᱮᱜᱼᱟ, ᱩᱯᱚᱱᱱᱟᱥ ᱠᱚ ᱯᱟᱲᱦᱟᱣᱮᱜᱼᱟ, ᱠᱚᱵᱤᱛᱟ ᱠᱚ ᱯᱟᱲᱦᱟᱣᱮᱜᱼᱟ, ᱠᱩᱫᱩᱢ ᱠᱚ ᱯᱟᱲᱦᱟᱣᱮᱜᱼᱟ, ᱠᱟᱹᱦᱱᱤ ᱠᱚ ᱯᱟᱲᱦᱟᱣᱮᱜᱼᱟ, ᱡᱚᱛᱚ ᱜᱮ ᱥᱟᱱᱛᱟᱲᱤ ᱛᱮ᱾ ᱟᱫᱚ ᱩᱱ ᱡᱚᱠᱷᱚᱡ ᱫᱚ ᱩᱱᱤ ᱫᱚ ᱥᱟᱱᱛᱟᱲᱤ ᱥᱟᱶᱦᱮᱫ ᱪᱮᱛᱟᱱ ᱨᱮ ᱡᱟᱦᱟᱸᱭ ᱚᱞᱚᱜ ᱯᱟᱲᱦᱟᱣ ᱪᱮᱫ ᱫᱚ ᱩᱱᱤᱭᱟᱜ ᱢᱤᱫᱴᱟᱝ ᱫᱟᱭᱟ ᱫᱩᱞᱟᱹᱲ ᱥᱤᱨᱡᱟᱹᱜ ᱠᱟᱱ ᱛᱟᱭᱟ, ᱢᱚᱱᱮᱨᱮ ᱢᱤᱫᱴᱟᱝ ᱫᱟᱲᱮ ᱟᱴᱠᱟᱨᱮᱜᱼᱟᱭ ᱡᱮ ᱟᱞᱮᱭᱟᱜ ᱨᱮᱱ ᱦᱚᱸ ᱚᱱᱚᱞᱤᱭᱟᱹ ᱫᱚ ᱵᱟᱠᱚ ᱠᱚᱢᱟ, ᱟᱞᱮᱨᱮᱱ ᱥᱟᱦᱤᱛᱭᱤᱠ ᱦᱚᱸ ᱚᱠᱟ ᱥᱮᱫ ᱛᱮ ᱵᱟᱠᱚ ᱠᱚᱢᱟ, ᱡᱮ ᱫᱷᱟᱹᱨᱛᱤ ᱨᱮᱱ ᱮᱴᱟᱜ ᱮᱴᱟᱜ ᱥᱟᱦᱤᱛᱭᱤᱠ ᱡᱟᱦᱟᱸ ᱞᱮᱠᱟᱱ ᱚᱞ ᱠᱚ ᱥᱤᱨᱡᱟᱹᱣ ᱠᱟᱜᱼᱟ, ᱚᱱᱟ ᱞᱮᱠᱟᱱ ᱚᱞ ᱠᱚᱠᱚ ᱚᱞ ᱫᱟᱲᱮᱭᱟᱜ ᱠᱟᱱᱟ᱾ ᱡᱮᱢᱚᱱ ᱱᱚᱰᱮ ᱟᱵᱚ ᱱᱤᱛᱚᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱵᱟᱝ ᱞᱟᱹᱭ ᱞᱮᱠᱷᱟᱱ ᱵᱟᱝ ᱜᱮ ᱜᱟᱱᱚᱜᱼᱟ᱾ ᱩᱱᱤ ᱯᱷᱮᱰᱟᱛ ᱠᱷᱚᱱ ᱥᱤᱠᱷᱱᱟᱹᱛ ᱞᱟᱹᱜᱤᱫ ᱱᱚᱣᱟ ᱠᱟᱛᱷᱟ ᱠᱚᱭ ᱢᱮᱱ ᱟᱠᱟᱫᱼᱟ ᱡᱮ ᱥᱤᱠᱷᱱᱟᱹᱛ ᱫᱚ ᱪᱮᱫ? ᱥᱟᱱᱛᱟᱲᱤ ᱛᱮ ᱟᱢᱟᱜ ᱨᱚᱲ ᱛᱮ ᱥᱤᱠᱷᱱᱟᱹᱛᱚᱜ ᱦᱩᱭᱩᱜᱼᱟ᱾ ᱚᱱᱟ ᱦᱚᱛᱮᱡ ᱛᱮ ᱢᱤᱫᱴᱟᱝ ᱠᱟᱛᱷᱟᱭ ᱞᱟᱹᱭ ᱠᱮᱜᱼᱟ ᱡᱮ ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱦᱟᱨᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱛᱟᱦᱞᱮ ᱡᱟᱱᱟᱢ ᱨᱚᱲ ᱛᱟᱞᱟᱛᱮ ᱟᱢ ᱡᱩᱫᱤᱢ ᱥᱤᱠᱷᱱᱟᱹᱛᱚᱜᱼᱟ, ᱟᱢ ᱦᱚᱸ ᱢᱤᱫᱴᱟᱝ ᱢᱟᱨᱟᱝ ᱦᱚᱲᱮᱢ ᱦᱩᱭ ᱫᱟᱲᱮᱭᱟᱜᱼᱟ᱾ ᱚᱱᱠᱟᱜᱮ ᱠᱚᱵᱤ ᱥᱟᱨᱚᱫᱟ ᱯᱨᱚᱥᱟᱫᱽ ᱠᱤᱥᱠᱩ ᱦᱚᱸ ᱚᱱᱠᱟᱱ ᱠᱟᱛᱷᱟ ᱞᱟᱹᱭ ᱠᱟᱜᱼᱟ, ᱢᱮᱱᱫᱟᱭ, ᱡᱟᱱᱟᱢ ᱨᱚᱲ ᱛᱮ ᱨᱚᱲ ᱫᱚ ᱡᱩᱫᱟᱹ ᱜᱮᱭᱟ᱾ ᱮᱴᱟᱜ ᱛᱮ ᱡᱟᱦᱟᱸ ᱞᱮᱠᱟᱢ ᱨᱚᱲ ᱨᱮᱦᱚᱸ, ᱡᱟᱱᱟᱢ ᱨᱚᱲ ᱛᱮᱢ ᱨᱚᱲ ᱞᱮᱠᱷᱟᱱ ᱚᱱᱟ ᱫᱚ ᱡᱩᱫᱟᱹ ᱜᱮ ᱟᱸᱡᱚᱢᱚᱜᱼᱟ, ᱟᱹᱰᱤ ᱥᱤᱵᱤᱞ ᱜᱮ ᱟᱸᱡᱚᱢᱚᱜᱼᱟ, ᱟᱹᱰᱤ ᱥᱚᱵᱚᱨ ᱥᱚᱲᱚᱢ ᱜᱮ ᱟᱸᱡᱚᱢᱚᱜᱼᱟ᱾ ᱛᱟᱨ ᱢᱟᱱᱮ ᱟᱢᱟᱜ ᱜᱚ ᱯᱟᱹᱨᱥᱤ ᱛᱮᱢ ᱨᱚᱲ ᱠᱟᱱᱟ, ᱢᱟᱱᱮ ᱛᱤᱱᱟᱹᱜ ᱨᱟᱹᱥᱠᱟᱹ ᱨᱮᱭᱟᱜ ᱠᱟᱛᱷᱟ᱾ ᱡᱟᱦᱟᱸ ᱫᱚ ᱟᱭᱳᱣᱟᱜ ᱢᱚᱪᱟ ᱠᱷᱚᱱ ᱯᱳᱭᱞᱳ ᱜᱚ ᱯᱟᱹᱨᱥᱤᱢ ᱟᱸᱡᱚᱢ ᱠᱮᱜᱼᱟ, ᱚᱱᱟ ᱯᱟᱹᱨᱥᱤ ᱛᱮᱜᱮᱢ ᱪᱮᱨᱮᱡ ᱦᱟᱨᱟ ᱟᱠᱟᱱᱟ, ᱚᱱᱟ ᱯᱟᱹᱨᱥᱤ ᱛᱮᱜᱮ ᱡᱩᱫᱤᱢ ᱥᱮᱪᱮᱫᱚᱜᱼᱟ ᱥᱮᱢ ᱥᱤᱠᱷᱱᱟᱹᱛᱚᱜᱼᱟ, ᱛᱟᱦᱞᱮ ᱮᱸᱰᱮᱠᱷᱟᱱ ᱟᱹᱰᱤ ᱞᱚᱜᱚᱱᱮᱢ ᱪᱮᱫ ᱫᱟᱲᱮᱭᱟᱜᱼᱟ ᱡᱟᱦᱟᱱᱟᱜ ᱜᱮ᱾ ᱚᱱᱟ ᱦᱚᱛᱮᱡ ᱛᱮ ᱜᱩᱨᱩ ᱜᱚᱢᱠᱮ ᱢᱮᱱ ᱟᱠᱟᱫᱼᱟᱭ ᱡᱮ ᱚᱞᱚᱜ ᱯᱟᱲᱦᱟᱣ ᱵᱟᱠᱷᱨᱟ ᱨᱮ ᱡᱮ ᱡᱩᱫᱟᱹ ᱡᱩᱫᱟᱹ ᱯᱚᱱᱚᱛ ᱨᱮᱦᱚᱸ ᱥᱮ ᱡᱩᱫᱟᱹ ᱡᱩᱫᱟᱹ ᱫᱤᱥᱚᱢ ᱨᱮᱦᱚᱸ ᱟᱵᱚ ᱢᱮᱱᱟᱜ ᱵᱚᱱ ᱫᱟᱫᱟ ᱟᱵᱚ ᱞᱮᱠᱟᱜᱮ᱾ ᱨᱚᱲ ᱦᱚᱸ ᱛᱟᱵᱚ ᱢᱤᱫ ᱜᱮ, ᱨᱟᱹᱲ ᱦᱚᱸ ᱛᱟᱵᱚ ᱢᱤᱫ ᱜᱮ, ᱪᱮᱫᱟᱜ ᱵᱟᱵᱚ ᱢᱤᱫᱚᱜ ᱫᱟᱫᱟ ᱚᱞᱚᱜ ᱯᱚᱲᱦᱚᱱ ᱨᱮ? ᱛᱟᱦᱚᱞᱮ ᱱᱤᱛᱚᱜ ᱫᱚ ᱟᱵᱚ ᱫᱚ ᱥᱟᱱᱛᱟᱲᱤ ᱡᱩᱫᱤ ᱯᱟᱹᱨᱥᱤ ᱠᱟᱱ ᱛᱟᱵᱚᱱᱟ, ᱥᱟᱱᱛᱟᱲᱤ ᱨᱚᱲ ᱠᱟᱱ ᱛᱟᱵᱚᱱᱟ, ᱮᱸᱰᱮᱠᱷᱟᱱ ᱥᱟᱱᱛᱟᱲᱤ ᱨᱚᱲ ᱛᱮ ᱟᱵᱚ ᱚᱞᱚᱜ ᱯᱟᱲᱦᱟᱣ ᱵᱚ ᱪᱮᱫᱟ, ᱚᱞᱚᱜ ᱯᱟᱲᱦᱟᱣ ᱵᱚ ᱥᱮᱬᱟᱭᱟ, ᱚᱱᱟ ᱛᱮᱜᱮ ᱵᱚ ᱦᱚᱲ ᱞᱮᱠᱟᱱ ᱦᱚᱲ ᱵᱚ ᱵᱮᱱᱟᱜᱼᱟ᱾ ᱥᱟᱱᱛᱟᱲᱤ ᱛᱮ ᱚᱞᱚᱜ ᱯᱟᱲᱦᱟᱣ ᱥᱮᱬᱟ ᱡᱚᱠᱷᱚᱱ ᱥᱟᱶᱦᱮᱫ ᱨᱮᱵᱚ ᱧᱟᱢᱟ, ᱡᱮ ᱠᱩᱫᱩᱢ ᱠᱚᱵᱚ ᱧᱟᱢᱟ, ᱠᱟᱹᱦᱱᱤ ᱠᱚᱵᱚ ᱧᱟᱢᱟ, ᱵᱷᱮᱱᱛᱟ ᱨᱚᱲ ᱵᱚ ᱧᱟᱢᱟ, ᱢᱟᱱᱮ ᱡᱟᱦᱟᱸ ᱫᱚ ᱱᱚᱜᱼᱚ ᱱᱚᱝᱠᱟᱱ ᱵᱷᱮᱱᱛᱟ ᱨᱚᱲ ᱥᱚᱡᱷᱮ ᱥᱚᱡᱷᱮ ᱵᱟᱠᱚ ᱨᱚᱲᱟ, ᱡᱟᱦᱟᱸ ᱫᱚ ᱠᱚ ᱢᱮᱱᱟ ᱡᱮ ᱵᱟᱞᱟᱭᱟ ᱨᱚᱲ ᱥᱚᱢᱚᱭ ᱜᱮ ᱚᱱᱟ ᱨᱚᱲ ᱫᱚ ᱵᱮᱥᱤ ᱠᱚ ᱵᱮᱣᱦᱟᱨᱟ, ᱚᱱᱟ ᱫᱚ ᱢᱮᱛᱟᱜᱼᱟ ᱵᱷᱮᱱᱛᱟ ᱠᱟᱛᱷᱟ᱾ ᱛᱚ ᱱᱚᱝᱠᱟᱱᱟᱜ ᱨᱚᱲ ᱠᱚ ᱚᱱᱟ ᱯᱟᱲᱦᱟᱣ ᱨᱮᱵᱚ ᱨᱚᱲ ᱧᱟᱢᱟ ᱥᱮ ᱵᱚ ᱵᱟᱰᱟᱭ ᱧᱟᱢ ᱫᱟᱲᱮᱭᱟᱜᱼᱟ ᱡᱮ ᱟᱵᱚᱣᱟᱜ ᱨᱚᱲ ᱨᱮ ᱪᱮᱫ ᱞᱮᱠᱟᱱ ᱵᱷᱮᱱᱛᱟ ᱠᱟᱛᱷᱟ ᱠᱚ ᱢᱮᱱᱟᱜᱼᱟ᱾ ᱴᱷᱤᱠ ᱚᱱᱠᱟ ᱜᱮ ᱟᱵᱚᱣᱟᱜ ᱛᱮ ᱚᱞᱚᱜ ᱯᱟᱲᱦᱟᱣ ᱡᱚᱦᱚᱜ ᱱᱤᱛᱚᱜ ᱫᱚ ᱟᱞᱮ ᱥᱮᱫ ᱡᱮᱢᱚᱱ ᱵᱟᱝᱜᱟᱞᱤ ᱠᱚ ᱥᱟᱸᱜᱮᱭᱟ, ᱢᱩᱥᱚᱞᱢᱟᱱ ᱦᱚᱸ ᱢᱮᱱᱟᱜ ᱠᱚᱣᱟ, ᱩᱱᱠᱩ ᱦᱚᱸ ᱚᱱᱟ ᱠᱚᱨᱮ ᱦᱚᱸ ᱤᱫ ᱦᱩᱭᱩᱜᱼᱟ, ᱢᱚᱦᱚᱨᱚᱢ ᱦᱩᱭᱩᱜᱼᱟ, ᱫᱩᱨᱜᱟᱹ ᱯᱩᱡᱟᱹ ᱦᱩᱭᱩᱜᱼᱟ, ᱠᱟᱹᱞᱤ ᱯᱩᱡᱟᱹ ᱦᱩᱭᱩᱜᱼᱟ, ᱱᱚᱣᱟ ᱠᱚ ᱩᱱᱠᱩᱣᱟᱜ ᱩᱛᱥᱚᱵ ᱛᱟᱠᱚ᱾ ᱴᱷᱤᱠ ᱥᱟᱱᱛᱟᱲᱤ ᱛᱮ ᱚᱞᱚᱜ ᱯᱟᱲᱦᱟᱣ ᱡᱚᱦᱚᱜ ᱚᱸᱰᱮ ᱦᱚᱸ ᱥᱟᱱᱛᱟᱲᱤ ᱫᱚ ᱟᱞᱮ ᱯᱟᱲᱦᱟᱣ ᱧᱟᱢᱟ, ᱟᱢ ᱫᱚ ᱵᱟᱦᱟ ᱨᱮᱭᱟᱜ ᱠᱟᱛᱷᱟᱢ ᱯᱟᱲᱦᱟᱣ ᱧᱟᱢᱟ, ᱥᱚᱨᱦᱟᱭ ᱨᱮᱭᱟᱜ ᱠᱟᱛᱷᱟᱢ ᱯᱟᱲᱦᱟᱣ ᱧᱟᱢᱟ, ᱢᱟᱜᱽ ᱥᱤᱢ ᱨᱮᱭᱟᱜ ᱠᱟᱛᱷᱟᱢ ᱯᱟᱲᱦᱟᱣ ᱧᱟᱢᱟ, ᱮᱨᱚᱜ ᱥᱤᱢ ᱨᱮᱭᱟᱜ ᱠᱟᱛᱷᱟᱢ ᱯᱟᱲᱦᱟᱣ ᱧᱟᱢᱟ, ᱟᱸᱜᱷᱟᱲ ᱥᱤᱢ ᱨᱮᱭᱟᱜ ᱠᱟᱛᱷᱟᱢ ᱯᱟᱲᱦᱟᱣ ᱧᱟᱢᱟ, ᱥᱟᱠᱨᱟᱛ ᱨᱮᱭᱟᱜ ᱠᱟᱛᱷᱟᱢ ᱯᱟᱲᱦᱟᱣ ᱧᱟᱢᱟ, ᱡᱮ ᱥᱟᱱᱛᱟᱲᱟᱜ ᱥᱟᱶᱛᱟ ᱨᱮ ᱱᱚᱣᱟ ᱠᱚᱫᱚ ᱪᱮᱫ ᱠᱟᱱᱟ᱾ ᱟᱵᱚ ᱫᱚᱵᱚ ᱵᱟᱲᱟᱭ ᱜᱮᱭᱟ ᱵᱟᱦᱟ ᱟᱨ ᱥᱚᱨᱦᱟᱭ ᱫᱚ ᱱᱤᱛ ᱦᱚᱸ ᱟᱵᱚ ᱴᱷᱮᱱ ᱡᱤᱣᱮᱫ ᱢᱮᱱᱟᱜ ᱜᱮᱭᱟ, ᱢᱮᱱᱠᱷᱟᱱ ᱵᱟᱝᱞᱟ ᱫᱤᱥᱚᱢ ᱨᱮᱦᱚᱸ ᱢᱮᱱᱟᱜ ᱜᱮᱭᱟ᱾ ᱟᱨ ᱮᱴᱟᱜ ᱵᱚᱸᱜᱟ ᱵᱩᱨᱩ ᱫᱚ ᱩᱱᱟᱹᱜ ᱜᱟᱱ ᱫᱚ ᱦᱚᱭᱛᱳ ᱵᱟᱵᱚ ᱵᱟᱰᱟᱭ ᱟᱠᱟᱫᱼᱟ ᱥᱮ ᱵᱟᱵᱚ ᱫᱤᱥᱟᱹ ᱫᱚᱦᱚ ᱟᱠᱟᱫᱼᱟ᱾ ᱟᱞᱮ ᱥᱮᱫ ᱫᱚ ᱚᱱᱟ ᱫᱚ ᱱᱤᱛᱚᱜ ᱫᱚ ᱴᱷᱟᱢ ᱴᱷᱟᱢ ᱞᱮ ᱫᱤᱥᱟᱹ ᱟᱠᱟᱫᱼᱟ ᱡᱮ ᱪᱤᱞᱤ ᱪᱤᱞᱤ ᱵᱚᱸᱜᱟ ᱵᱩᱨᱩ ᱵᱚ ᱵᱮᱨᱮᱫ ᱠᱚᱣᱟ ᱥᱮ ᱵᱚᱱ ᱵᱚᱸᱜᱟ ᱟᱠᱚᱣᱟ᱾ ᱟᱫᱚ ᱵᱟᱦᱟ ᱥᱚᱦᱨᱟᱭ ᱨᱮᱭᱟᱜ ᱡᱟᱦᱟᱸ ᱵᱚᱸᱜᱟ ᱵᱩᱨᱩ ᱠᱚ ᱢᱮᱱᱟᱜ ᱛᱟᱵᱚᱱᱟ, ᱵᱟᱦᱟ ᱨᱮ ᱚᱠᱚᱭ ᱚᱠᱚᱭ ᱵᱚᱸᱜᱟ ᱠᱚ ᱯᱮᱨᱮᱡ ᱠᱚᱣᱟ, ᱯᱮᱨᱮᱡ ᱢᱟᱱᱮ ᱵᱚᱸᱜᱟ ᱵᱚᱱ ᱮᱢᱟ ᱠᱚᱣᱟ ᱡᱟᱦᱮᱨ ᱨᱮ᱾ ᱥᱚᱦᱨᱟᱭ ᱨᱮᱫᱚ ᱟᱵᱚ ᱟᱵᱜᱮ ᱵᱚ ᱵᱚᱸᱜᱟ ᱵᱩᱨᱩᱜᱼᱟ, ᱟᱵᱚᱨᱮᱱ ᱚᱲᱟᱜ ᱵᱚᱸᱜᱟ ᱵᱚ ᱯᱮᱨᱮᱡ ᱠᱚᱣᱟ᱾ ᱟᱨ ᱥᱚᱦᱨᱟᱭ ᱵᱚ ᱮᱱᱮᱡ ᱥᱮᱨᱮᱧᱟ, ᱵᱟᱦᱟ ᱥᱚᱢᱚᱭ ᱫᱚ ᱵᱟᱦᱟ ᱠᱚᱵᱚ ᱮᱱᱮᱡ ᱥᱮᱨᱮᱧᱟ᱾ ᱟᱫᱚ ᱱᱚᱣᱟ ᱨᱮᱭᱟᱜ ᱯᱷᱮᱰᱟᱛ ᱫᱚ ᱪᱮᱫ ᱠᱟᱱᱟ? ᱱᱚᱣᱟ ᱨᱮᱫᱚ ᱪᱮᱫ ᱦᱩᱭᱩᱜ ᱠᱟᱱ ᱛᱟᱵᱚᱱᱟ? ᱡᱚᱛᱚ ᱠᱷᱚᱱ ᱟᱞᱮ ᱥᱮᱱᱟᱜ ᱢᱟᱨᱟᱝ ᱚᱱᱟ ᱫᱟᱢᱟᱱ ᱠᱟᱛᱷᱟ ᱫᱚ ᱱᱚᱣᱟ ᱠᱟᱱᱟ ᱡᱮ ᱵᱟᱦᱟ ᱟᱨ ᱥᱚᱦᱨᱟᱭ ᱫᱚ ᱥᱟᱱᱛᱟᱲᱟᱜ ᱢᱟᱨᱟᱝ ᱩᱛᱟᱹᱨ ᱯᱚᱨᱚᱵᱽ ᱠᱟᱱᱟ ᱥᱮ ᱩᱛᱥᱚᱵ ᱠᱟᱱᱟ᱾ ᱱᱚᱣᱟ ᱦᱚᱛᱮᱡ ᱛᱮ ᱡᱮ ᱟᱞᱮ ᱵᱟᱦᱟ ᱟᱨ ᱥᱚᱦᱨᱟᱭ ᱠᱚᱨᱮ ᱫᱚ ᱡᱟᱦᱟᱸᱭ ᱢᱤᱥᱨᱟ ᱠᱚ ᱢᱮᱱᱟᱜ ᱠᱚᱣᱟ ᱥᱮ ᱠᱩᱲᱤ ᱜᱤᱫᱽᱨᱟᱹ ᱠᱚ ᱢᱮᱱᱟᱜ ᱠᱚᱣᱟ, ᱩᱱᱠᱩ ᱡᱟᱦᱟᱸᱭ ᱠᱚ ᱜᱚᱝ ᱦᱩᱭ ᱟᱠᱟᱱ ᱫᱚ, ᱡᱟᱦᱟᱸᱭ ᱠᱚᱫᱚᱞᱮ ᱡᱟᱶᱟᱭ ᱟᱠᱟᱫ ᱠᱚᱣᱟ, ᱩᱱᱠᱩ ᱮᱱ ᱦᱤᱞᱳᱜ ᱫᱚᱞᱮ ᱱᱮᱣᱛᱟ ᱟᱹᱜᱩ ᱠᱚᱣᱟ᱾ ᱢᱟᱱᱮ ᱚᱱᱟ ᱥᱚᱦᱨᱟᱭ ᱥᱮᱨᱮᱧ ᱨᱮᱦᱚᱸ ᱢᱮᱱᱟᱜᱼᱟ ᱡᱮ ᱵᱩᱨᱩ ᱵᱩᱨᱩ ᱯᱟᱨᱚᱢ ᱠᱷᱚᱱ, ᱜᱮᱞᱵᱟᱨ ᱵᱩᱨᱩ ᱯᱟᱨᱚᱢ ᱠᱷᱚᱱ ᱢᱟᱨᱟᱝ ᱫᱟᱫᱟᱭ ᱱᱮᱣᱛᱟ ᱟᱠᱟᱫᱤᱧ᱾ ᱢᱟᱱᱮ ᱥᱚᱦᱨᱟᱭ ᱨᱮ᱾ ᱛᱟᱦᱚᱞᱮ ᱡᱩᱫᱤ ᱥᱚᱦᱨᱟᱭ ᱟᱵᱚ ᱴᱷᱮᱱ ᱵᱟᱝ ᱛᱟᱦᱮᱱᱟ, ᱵᱟᱦᱟ ᱵᱚᱸᱜᱟ ᱡᱩᱫᱤ ᱟᱵᱚ ᱴᱷᱮᱱ ᱵᱟᱝ ᱛᱟᱦᱮᱱᱟ, ᱛᱟᱦᱚᱞᱮ ᱟᱵᱚᱣᱟᱜ ᱢᱤᱫᱴᱟᱝ ᱥᱟᱹᱜᱟᱹᱭ ᱛᱚᱯᱟᱜᱚᱜᱼᱟ᱾ ᱡᱮᱱᱚ ᱵᱚᱭᱦᱟ ᱥᱟᱹᱜᱟᱹᱭ ᱛᱚᱯᱟᱜᱚᱜᱼᱟ᱾ ᱡᱟᱦᱟᱸᱭ ᱵᱚᱱ ᱜᱚᱝ ᱜᱤᱰᱤ ᱠᱟᱫᱮᱭᱟ, ᱟᱫᱚ ᱩᱱᱤ ᱫᱚ ᱟᱡᱛᱮ ᱦᱮᱡ ᱮᱱ ᱠᱷᱟᱱᱮ ᱦᱮᱡ ᱮᱱᱟᱭ, ᱢᱮᱱᱠᱷᱟᱱ ᱱᱮᱣᱛᱟ ᱠᱟᱛᱮ ᱵᱚᱱ ᱟᱹᱜᱩᱭᱮᱭᱟ᱾ ᱱᱚᱜᱼᱚ ᱱᱚᱣᱟ ᱡᱮ ᱢᱤᱫᱴᱟᱝ ᱥᱚᱦᱟᱜᱽ ᱨᱮᱭᱟᱜ, ᱫᱩᱞᱟᱹᱲ ᱨᱮᱭᱟᱜ ᱠᱟᱛᱷᱟ, ᱥᱟᱹᱜᱟᱹᱭ ᱨᱮᱭᱟᱜ ᱠᱟᱛᱷᱟ, ᱱᱚᱣᱟ ᱫᱚ ᱵᱟᱝ ᱛᱟᱦᱮᱱᱟ᱾ ᱛᱟᱦᱞᱮ ᱱᱚᱝᱠᱟ ᱠᱟᱛᱮ ᱵᱚᱱ ᱧᱮᱞ ᱮᱫᱟ, ᱚᱱᱟ ᱯᱟᱲᱦᱟᱣ ᱛᱟᱞᱟ ᱛᱮᱜᱮ ᱵᱟᱦᱟ ᱟᱨ ᱥᱚᱦᱨᱟᱭ ᱨᱮᱭᱟᱜ ᱛᱮᱛᱮᱫ ᱪᱮᱫ ᱠᱟᱱᱟ, ᱪᱤᱞᱤ ᱵᱚᱸᱜᱟ ᱵᱩᱨᱩ ᱵᱚᱱ ᱟᱵᱚ ᱵᱚᱱ ᱱᱚᱰᱮ ᱵᱚᱱ ᱵᱚᱸᱜᱟ ᱵᱩᱨᱩ ᱟᱠᱚ ᱠᱟᱱᱟ, ᱚᱱᱟ ᱠᱚᱵᱚ ᱧᱟᱢᱟ᱾ ᱚᱱᱟ ᱯᱟᱲᱦᱟᱣ ᱛᱟᱞᱟ ᱛᱮᱜᱮ ᱟᱵᱚᱣᱟᱜ ᱫᱷᱚᱨᱚᱢ ᱨᱮᱭᱟᱜ ᱠᱟᱛᱷᱟ ᱵᱚ ᱯᱟᱲᱦᱟᱣ ᱧᱟᱢᱟ, ᱟᱵᱚᱣᱟᱜ ᱥᱤᱨᱡᱚᱱ ᱨᱮᱭᱟᱜ ᱠᱟᱛᱷᱟ ᱵᱚ ᱯᱟᱲᱦᱟᱣ ᱧᱟᱢᱟ᱾ ᱡᱟᱦᱟᱸ ᱥᱤᱨᱡᱚᱱ ᱨᱮᱭᱟᱜ ᱠᱟᱛᱷᱟ ᱫᱚ ᱟᱵᱚᱣᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱢᱮᱱᱟᱜᱼᱟ, ᱡᱟᱦᱟᱸ ᱨᱮᱫᱚ ᱫᱷᱟᱹᱨᱛᱤ ᱥᱤᱨᱡᱚᱱ ᱨᱮᱭᱟᱜ ᱠᱟᱛᱷᱟ, ᱢᱟᱹᱱᱢᱤ ᱥᱤᱨᱡᱚᱱ ᱨᱮᱭᱟᱜ ᱠᱟᱛᱷᱟ, ᱱᱚᱣᱟ ᱠᱚ ᱯᱟᱲᱦᱟᱣ ᱧᱟᱢᱚᱜᱼᱟ᱾ ᱟᱨ ᱮᱸᱰᱮᱠᱷᱟᱱ ᱵᱚᱱ ᱵᱩᱡᱽ ᱫᱟᱲᱮᱭᱟᱜᱼᱟ ᱡᱮ ᱟᱵᱚ ᱫᱚ ᱚᱠᱚᱭ ᱠᱟᱱᱟ ᱵᱚᱱ, ᱫᱷᱟᱹᱨᱛᱤ ᱚᱠᱚᱭ ᱥᱤᱨᱡᱟᱹᱣ ᱞᱮᱫ ᱛᱟᱵᱚᱱᱟ, ᱟᱨ ᱱᱚᱣᱟ ᱫᱷᱩᱲᱤ ᱫᱷᱟᱹᱨᱛᱤ ᱨᱮ ᱟᱵᱚ ᱚᱠᱚᱭ ᱱᱚᱰᱮ ᱯᱳᱭᱞᱳᱭ ᱟᱵᱚ ᱱᱚᱰᱮ ᱵᱷᱮᱡᱟ ᱞᱮᱫ ᱵᱚᱱᱟ᱾ ᱢᱮᱱᱢᱟ ᱟᱵᱚ ᱫᱚ ᱵᱚᱸᱜᱟ ᱠᱚ ᱵᱷᱮᱡᱟ ᱟᱠᱟᱫ ᱵᱚᱱᱟ, ᱵᱚᱸᱜᱟ ᱦᱚᱯᱚᱱ ᱠᱟᱱᱟ ᱵᱚᱱ᱾ ᱟᱵᱚ ᱫᱚ ᱵᱚᱸᱜᱟ ᱥᱟᱶ ᱵᱚ ᱨᱚᱲᱟ, ᱨᱚᱯᱚᱲᱟ ᱵᱚ᱾ ᱱᱤᱛᱚᱜ ᱫᱚ ᱥᱟᱢᱟᱝ ᱥᱟᱢᱟᱝ ᱵᱟᱵᱚ ᱨᱚᱯᱚᱲ ᱠᱟᱱ ᱨᱮᱦᱚᱸ, ᱡᱚᱠᱷᱚᱱ ᱠᱚ ᱥᱤᱨᱡᱚᱱ ᱞᱟᱜᱼᱟ, ᱩᱱ ᱥᱚᱢᱚᱭ ᱫᱚ ᱵᱚᱸᱜᱟ ᱠᱚ ᱥᱟᱶ ᱠᱚ ᱫᱩᱲᱩᱵ ᱛᱤᱸᱜᱩ ᱟᱠᱟᱱᱟ, ᱢᱟᱱᱮ ᱢᱟᱨᱟᱝ ᱵᱩᱨᱩ ᱥᱟᱶ ᱠᱚ ᱫᱩᱲᱩᱵ ᱛᱤᱸᱜᱩ ᱟᱠᱟᱱᱟ᱾ ᱡᱟᱦᱟᱸᱭ ᱫᱚᱵᱚᱱ ᱢᱮᱛᱟᱭ ᱠᱟᱱᱟ ᱞᱤᱴᱟᱹ ᱜᱚᱰᱮᱛ, ᱩᱱᱤ ᱥᱤᱠᱷᱟᱹᱣ ᱟᱠᱟᱫ ᱠᱚᱣᱟᱭ, ᱯᱟᱲᱦᱟᱣ ᱟᱠᱟᱫ ᱠᱚᱣᱟᱭ, ᱢᱟᱹᱱᱢᱤ ᱠᱚ ᱱᱚᱝᱠᱟ ᱟᱪᱟᱨ ᱯᱮ, ᱵᱮᱵᱚᱦᱟᱨ ᱯᱮ, ᱱᱚᱝᱠᱟ ᱵᱚᱸᱜᱟ ᱵᱩᱨᱩᱭ ᱯᱮ, ᱱᱚᱝᱠᱟ ᱠᱚ ᱠᱟᱹᱢᱤ ᱠᱚ ᱪᱮᱫ ᱯᱮ, ᱪᱮᱫ ᱠᱟᱛᱮ ᱟᱯᱮ ᱱᱚᱣᱟ ᱫᱷᱩᱲᱤ ᱫᱷᱟᱹᱨᱛᱤ ᱨᱮ ᱛᱟᱦᱮᱱ ᱦᱩᱭᱩᱜ ᱛᱟᱯᱮᱭᱟ᱾ ᱛᱚ ᱱᱚᱜᱼᱚ ᱱᱚᱝᱠᱟ ᱠᱟᱛᱮ ᱟᱵᱚ ᱚᱞᱚᱜ ᱯᱟᱲᱦᱟᱣ ᱛᱟᱞᱟᱛᱮ ᱢᱤᱫᱴᱟᱝ ᱥᱤᱞᱮᱵᱟᱥ ᱥᱮ ᱠᱟᱨᱤᱠᱩᱞᱟᱢ ᱨᱮ ᱟᱵᱚ ᱵᱟᱲᱟᱭ ᱦᱚᱪᱚ ᱫᱟᱲᱮᱭᱟᱵᱚᱱᱟ ᱟᱵᱚᱣᱟᱜ ᱫᱷᱚᱨᱚᱢ ᱨᱮᱭᱟᱜ ᱠᱟᱛᱷᱟ ᱠᱚ, ᱡᱮ ᱟᱵᱚ ᱫᱚ ᱚᱠᱟ ᱫᱷᱚᱨᱚᱢ ᱨᱮᱱ ᱦᱚᱲ ᱠᱟᱱᱟ ᱵᱚᱱ᱾ ᱴᱷᱤᱠ ᱚᱱᱠᱟ ᱜᱮ ᱱᱚᱣᱟ ᱯᱟᱲᱦᱟᱣ ᱛᱟᱞᱟ ᱛᱮᱜᱮ ᱟᱵᱚ ᱵᱚ ᱧᱟᱢᱮᱜᱼᱟ ᱡᱮ ᱟᱵᱚᱣᱟᱜ ᱟᱹᱨᱤᱪᱟᱹᱞᱤ ᱨᱮᱭᱟᱜ ᱠᱟᱛᱷᱟ ᱵᱚ ᱯᱟᱲᱦᱟᱣ ᱧᱟᱢᱟ, ᱟᱵᱚᱣᱟᱜ ᱥᱮᱨᱣᱟ ᱨᱮᱭᱟᱜ ᱠᱟᱛᱷᱟ ᱵᱚ ᱯᱟᱲᱦᱟᱣ ᱧᱟᱢᱟ᱾ ᱟᱵᱚᱣᱟᱜ ᱟᱹᱨᱤᱪᱟᱹᱞᱤ ᱨᱮᱭᱟᱜ ᱢᱤᱫ ᱵᱟᱨ ᱠᱟᱛᱷᱟ ᱫᱚ ᱪᱮᱫ ᱠᱟᱱᱟ? ᱠᱷᱟᱴᱚ ᱢᱟᱪᱷᱟ ᱛᱤᱧ ᱞᱟᱹᱭᱮᱜᱼᱟ, ᱟᱹᱰᱤ ᱵᱟᱹᱧ ᱡᱮᱞᱮᱧᱮᱜᱼᱟ᱾ ᱱᱚᱣᱟ ᱫᱚ ᱦᱩᱭᱩᱜ ᱠᱟᱱᱟ ᱱᱚᱝᱠᱟᱱᱟᱜ, ᱡᱮ ᱮᱱᱟᱝ ᱨᱤᱧ ᱞᱟᱹᱭ ᱠᱮᱫ ᱫᱚ, ᱟᱵᱚᱨᱮᱱ ᱯᱮᱲᱟ ᱯᱟᱹᱲᱦᱟᱹ ᱠᱚ ᱦᱮᱡ ᱞᱮᱱᱠᱷᱟᱱ ᱞᱚᱴᱟ ᱫᱟᱜ ᱠᱚ ᱥᱟᱢᱟᱝ ᱟᱠᱚᱣᱟ᱾ ᱛᱚᱵᱮ ᱱᱚᱰᱮ ᱢᱤᱫᱴᱟᱝ ᱤᱧ ᱪᱮᱫ ᱠᱮᱜᱼᱟ ᱵᱟᱨ ᱴᱷᱮᱱ ᱜᱮ, ᱟᱯᱮ ᱱᱚᱛᱮ ᱥᱮᱫ ᱫᱚ ᱡᱟᱹᱱᱤᱡ ᱞᱚᱴᱟ ᱫᱚ ᱵᱟᱹᱱᱩᱜᱼᱟ, ᱦᱮᱸ ᱥᱮ? ᱱᱚᱣᱟ ᱜᱮ ᱵᱳᱫᱷᱚᱭ ᱛᱚᱯᱷᱟᱛ ᱠᱟᱱᱟ᱾ ᱞᱚᱴᱟ ᱢᱤᱱᱥ ᱫᱚ ᱚᱱᱟ ᱜᱟᱹᱰᱩ ᱞᱚᱴᱟ ᱢᱮᱱᱟᱜᱼᱟ, ᱦᱮᱸ ᱥᱮ? ᱚᱱᱟ ᱦᱚᱴᱚᱜ ᱟᱹᱱᱤᱡ ᱞᱚᱴᱟ ᱢᱮᱱᱟᱜᱼᱟ ᱱᱚᱛᱮ ᱫᱚ, ᱦᱮᱸ ᱵᱟᱝ? ᱢᱮᱱᱠᱷᱟᱱ ᱟᱞᱮ ᱥᱮᱫ ᱫᱚ ᱚᱱᱠᱟ ᱜᱮ ᱚᱱᱟ ᱤᱭᱟᱹ ᱛᱮᱫ ᱫᱚ ᱵᱟᱹᱱᱩᱜᱼᱟ, ᱚᱱᱟ ᱴᱩᱱᱴᱤᱭᱟᱜ ᱛᱮᱫ ᱫᱚ ᱵᱟᱹᱱᱩᱜᱼᱟ, ᱯᱩᱨᱟᱹ ᱜᱮ ᱚᱱᱮ ᱚᱱᱠᱟ ᱜᱮᱭᱟ, ᱚᱱᱟ ᱜᱟᱹᱰᱩ ᱞᱚᱴᱟ ᱞᱮᱠᱟᱱ ᱜᱮ᱾ ᱚᱱᱟᱨᱮ ᱯᱮᱨᱮᱡ ᱞᱚᱴᱟ ᱫᱟᱜ ᱯᱮᱲᱟ ᱠᱚ ᱥᱟᱢᱟᱝ ᱟᱠᱚ ᱛᱮᱠᱚ ᱜᱚᱸᱰ ᱰᱚᱵᱚᱜ ᱟᱠᱚ᱾ ᱟᱵᱚ ᱫᱚ ᱡᱟᱸᱜᱟ ᱨᱮ ᱡᱚᱴᱮᱫ ᱠᱟᱛᱮ ᱵᱟᱵᱚ ᱡᱚᱦᱟᱨ ᱟᱠᱚᱣᱟ ᱥᱮ ᱵᱟᱵᱚ ᱜᱚᱸᱰ ᱟᱠᱚᱣᱟ᱾ ᱟᱵᱚᱣᱟᱜ ᱥᱮᱨᱣᱟ ᱨᱮᱭᱟᱜ ᱱᱚᱣᱟ ᱜᱮ ᱢᱟᱨᱟᱝ ᱩᱛᱟᱹᱨ ᱫᱟᱢᱟᱱ ᱠᱟᱱᱟ, ᱫᱟᱢᱟᱱ ᱡᱤᱱᱤᱥ ᱠᱟᱱᱟ᱾ ᱱᱚᱣᱟ ᱦᱚᱛᱮᱡ ᱛᱮ ᱫᱟᱢᱟᱱ ᱡᱤᱱᱤᱥ ᱠᱟᱱᱟ᱾ ᱫᱷᱟᱹᱨᱛᱤ ᱡᱟᱠᱟᱛ ᱦᱚᱲ ᱡᱚᱠᱷᱚᱱ ᱠᱳᱨᱳᱱᱟ ᱛᱮᱠᱚ ᱜᱩᱡᱩᱜ ᱠᱟᱱ ᱛᱟᱦᱮᱸᱫ, ᱡᱚᱠᱷᱚᱱ ᱠᱚ ᱢᱮᱱᱮᱫ ᱛᱟᱦᱮᱸᱫ ᱡᱮ ᱥᱳᱥᱟᱞ ᱰᱤᱥᱴᱮᱱᱥ ᱫᱚᱦᱚᱭ ᱦᱩᱭᱩᱜᱼᱟ, ᱦᱮᱸ ᱥᱮ? ᱦᱚᱲ ᱦᱚᱲ ᱡᱚᱯᱚᱴᱮᱫᱚᱜ ᱵᱟᱝ ᱜᱟᱱᱚᱜᱼᱟ, ᱮᱢᱚᱱ ᱪᱮᱫ ᱥᱟᱦᱮᱫ ᱦᱚᱸ ᱥᱟᱦᱮᱫ ᱟᱞᱚ ᱵᱷᱤᱲᱟᱹᱜ ᱢᱟ᱾ ᱩᱱ ᱥᱚᱢᱚᱭ ᱵᱳᱜᱮ ᱛᱮ ᱢᱚᱪᱟ ᱠᱚ ᱦᱩᱸ ᱠᱚ ᱜᱮᱫ ᱵᱟᱲᱟ ᱠᱮᱫ ᱛᱟᱵᱚᱱᱟ᱾ ᱟᱨ ᱡᱚᱴᱮᱫ ᱢᱟ ᱵᱟᱝᱜᱮ ᱜᱟᱱᱚᱜᱼᱟ, ᱛᱟᱦᱚᱞᱮ ᱩᱱᱠᱩᱣᱟᱜ ᱡᱚᱴᱮᱫ ᱫᱚ ᱦᱩᱭᱩᱜ ᱠᱟᱱᱟ, ᱫᱤᱠᱩ ᱠᱚᱣᱟᱜ ᱜᱚᱸᱰ ᱫᱚ ᱦᱩᱭᱩᱜ ᱠᱟᱱᱟ ᱡᱟᱸᱜᱟ ᱨᱮ, ᱡᱟᱸᱜᱟ ᱡᱚᱴᱮᱫ ᱠᱷᱟᱡ ᱛᱮ ᱜᱚᱸᱰᱟᱭᱟ᱾ ᱢᱩᱥᱞᱟᱹ ᱠᱚᱣᱟᱜ ᱜᱚᱸᱰ ᱫᱚ ᱦᱩᱭᱩᱜ ᱠᱟᱱᱟ ᱦᱟᱯᱟ ᱩᱰᱩᱠᱚᱜᱼᱟ ᱠᱚ, ᱦᱮᱸ ᱥᱮ? ᱢᱮᱱᱠᱷᱟᱱ ᱟᱵᱚᱣᱟᱜ ᱨᱮᱫᱚ ᱚᱱᱟ ᱫᱚ ᱵᱟᱝ᱾ ᱟᱵᱚᱣᱟᱜ ᱫᱚ ᱥᱟᱦᱟ ᱠᱷᱚᱱ ᱜᱮᱵᱚ ᱰᱚᱵᱚᱜ ᱡᱚᱦᱟᱨ ᱟᱠᱚᱣᱟ᱾ ᱟᱭᱳ ᱦᱚᱲ ᱠᱚ, ᱜᱚᱜᱚ ᱦᱚᱲ ᱠᱚᱦᱚᱸ ᱠᱚ ᱚᱛ ᱡᱟᱯᱟᱜ ᱠᱚ ᱜᱚᱸᱰ ᱡᱚᱦᱟᱨ ᱟᱠᱚᱣᱟ, ᱡᱚᱴᱮᱫ ᱠᱟᱛᱮ ᱫᱚ ᱵᱟᱝ᱾ ᱛᱟᱦᱞᱮ ᱱᱚᱜᱼᱚᱭ ᱡᱮ ᱟᱵᱚᱣᱟᱜ ᱥᱮᱨᱣᱟ, ᱱᱚᱣᱟ ᱥᱮᱨᱣᱟ ᱨᱮᱭᱟᱜ ᱠᱟᱛᱷᱟ ᱟᱵᱚ ᱚᱸᱰᱮ ᱵᱚ ᱯᱟᱲᱦᱟᱣ ᱧᱟᱢ ᱫᱟᱲᱮᱭᱟᱜᱼᱟ᱾ ᱱᱚᱣᱟ ᱫᱚ ᱟᱵᱚᱣᱟᱜ ᱥᱮᱨᱣᱟ, ᱡᱮ ᱟᱵᱚ ᱫᱚ ᱱᱚᱝᱠᱟ ᱠᱟᱛᱮ ᱯᱮᱲᱟ ᱠᱚ ᱵᱮᱣᱦᱟᱨ ᱠᱚ᱾ ᱛᱚ ᱧᱮᱞᱚᱜᱚᱜ ᱠᱟᱱᱟ ᱡᱮ ᱢᱤᱫᱴᱟᱝ ᱥᱟᱛᱟᱢ ᱥᱮ ᱢᱤᱫᱴᱟᱝ ᱵᱤᱥᱚᱭ ᱡᱟᱦᱟᱸ ᱫᱚ ᱥᱟᱱᱛᱟᱲᱤ ᱜᱮ ᱠᱚ ᱢᱮᱛᱟᱜᱼᱟ, ᱥᱟᱶᱦᱮᱫ ᱠᱚ ᱢᱮᱱᱟ, ᱱᱚᱣᱟ ᱡᱩᱫᱤ ᱵᱚ ᱯᱟᱲᱦᱟᱣ ᱧᱟᱢᱟ, ᱮᱸᱰᱮᱠᱷᱟᱱ ᱱᱩᱱᱟᱹᱜ ᱜᱟᱱ ᱠᱚ ᱟᱵᱚ ᱵᱚ ᱯᱟᱲᱦᱟᱣ ᱧᱟᱢ ᱫᱟᱲᱮᱭᱟᱜᱼᱟ᱾ ᱤᱱᱟᱹ ᱯᱚᱨᱮᱱᱟᱜ ᱠᱚᱨᱮ ᱫᱚ ᱡᱟᱦᱟᱸ ᱫᱚ ᱤᱛᱤᱦᱟᱥ, ᱵᱷᱩᱜᱳᱞ, ᱵᱤᱜᱽᱜᱟᱱ, ᱢᱟᱱᱮ ᱢᱮᱛᱷ, ᱚᱝᱠᱚ, ᱱᱚᱣᱟ ᱠᱚᱢᱟ ᱡᱚᱛᱚ ᱜᱮ ᱢᱤᱫ ᱜᱮᱭᱟ᱾ ᱢᱟᱱᱮ ᱵᱷᱩᱜᱳᱞ ᱦᱚᱸ ᱚᱱᱠᱟᱱ ᱜᱮᱭᱟ, ᱵᱟᱝᱞᱟ ᱛᱮᱦᱚᱸ ᱚᱱᱠᱟᱱ ᱜᱮᱭᱟ, ᱤᱝᱞᱤᱥ ᱛᱮᱦᱚᱸ ᱚᱱᱠᱟᱱ ᱜᱮᱭᱟ, ᱥᱟᱱᱛᱟᱲᱤ ᱛᱮᱦᱚᱸ ᱤᱱᱠᱟᱹ ᱜᱮ ᱛᱟᱦᱮᱱᱟ᱾ ᱡᱤᱭᱳᱜᱨᱟᱯᱷᱤ ᱢᱮᱯ ᱫᱚ ᱵᱟᱝ ᱯᱟᱞᱟᱴᱚᱜᱼᱟ᱾ ᱛᱚ ᱴᱷᱤᱠ ᱚᱱᱠᱟ ᱜᱮ ᱟᱵᱚ ᱵᱤᱜᱽᱜᱟᱱ ᱦᱚᱸ ᱱᱤᱛᱚᱜ ᱡᱟᱦᱟᱸ ᱠᱚ ᱟᱵᱤᱥᱠᱟᱨ ᱠᱟᱫᱟ, ᱪᱟᱦᱮ ᱵᱟᱝᱞᱟ ᱛᱮᱢ ᱯᱟᱲᱦᱟᱜ, ᱪᱟᱦᱮ ᱤᱝᱞᱤᱥ ᱛᱮᱢ ᱯᱟᱲᱦᱟᱜ, ᱟᱨ ᱪᱟᱦᱮ ᱥᱟᱱᱛᱟᱲᱤ ᱛᱮᱢ ᱯᱟᱲᱦᱟᱜ, ᱢᱤᱫ ᱜᱮ ᱛᱟᱦᱮᱱᱟ᱾ ᱚᱱᱟ ᱵᱤᱜᱽᱜᱟᱱ ᱨᱮᱭᱟᱜ ᱠᱟᱛᱷᱟ ᱫᱚ ᱢᱤᱫ ᱞᱮᱠᱟ ᱜᱮ ᱛᱟᱦᱮᱱᱟ᱾ ᱚᱸᱰᱮ ᱫᱚ ᱚᱠᱥᱤᱡᱮᱱ, ᱦᱟᱭᱰᱨᱳᱡᱮᱱ, ᱱᱚᱣᱟ ᱠᱚᱨᱮᱱᱟᱜ ᱠᱟᱛᱷᱟ ᱜᱮ ᱛᱟᱦᱮᱱᱟ, ᱮᱴᱟᱜ ᱠᱟᱛᱷᱟ ᱫᱚ ᱵᱟᱝ ᱛᱟᱦᱮᱱᱟ ᱥᱮ᱾ ᱛᱚ ᱥᱟᱱᱛᱟᱲᱤ ᱛᱮ ᱟᱢ ᱚᱠᱥᱤᱡᱮᱱ, ᱦᱟᱭᱰᱨᱳᱡᱮᱱ ᱮᱢ ᱯᱟᱲᱦᱟᱣ ᱧᱟᱢᱟ᱾ ᱢᱮᱱᱢᱟ ᱥᱟᱱᱛᱟᱲᱤ ᱛᱮ ᱱᱚᱝᱠᱟ ᱵᱚᱱ ᱯᱟᱲᱦᱟᱣᱟ, ᱵᱟᱨ ᱵᱷᱟᱜᱽ ᱦᱟᱭᱰᱨᱳᱡᱮᱱ ᱟᱨ ᱢᱤᱫ ᱵᱷᱟᱜᱽ ᱚᱠᱥᱤᱡᱮᱱ ᱢᱤᱫ ᱴᱷᱮᱱ ᱞᱮᱠᱷᱟᱱ ᱫᱟᱜ ᱛᱮᱭᱟᱨᱚᱜᱼᱟ ᱥᱮ ᱫᱟᱜ ᱥᱤᱛᱤᱧᱚᱜᱼᱟ᱾ ᱱᱚᱜᱼᱚᱭ ᱛᱚ ᱥᱟᱱᱛᱟᱲᱤ ᱛᱮᱢ ᱞᱟᱹᱭ ᱠᱮᱫᱟ᱾ ᱡᱟᱦᱟᱸ ᱫᱚ ᱵᱟᱝᱞᱟ ᱛᱮᱢ ᱞᱟᱹᱭ ᱛᱟᱦᱮᱸᱫ ᱫᱩᱭ ᱵᱷᱟᱜᱽ ᱦᱟᱭᱰᱨᱳᱡᱮᱱ ᱟᱨ ᱮᱠ ᱵᱷᱟᱜᱽ ᱚᱠᱥᱤᱡᱮᱱ ᱢᱤᱞᱤᱛ ᱦᱚᱭᱮ ᱡᱚᱞ ᱩᱯᱚᱥᱛᱷᱤᱛ ᱠᱚᱨᱮ᱾ ᱱᱚᱣᱟ ᱠᱟᱛᱷᱟ ᱠᱚ᱾ ᱛᱚ ᱱᱮᱜᱼᱮ ᱱᱤᱭᱟᱹ ᱜᱮ ᱥᱟᱱᱛᱟᱲᱤ ᱛᱮ ᱵᱚᱱ ᱯᱟᱲᱦᱟᱜ ᱠᱟᱱᱟ, ᱱᱚᱣᱟ ᱠᱚᱨᱮᱱᱟᱜ ᱫᱚ ᱵᱷᱮᱜᱟᱨ ᱫᱚ ᱪᱮᱫ ᱦᱚᱸ ᱵᱟᱝ᱾ ᱟᱫᱚ ᱚᱸᱰᱮ ᱠᱚ ᱞᱟᱹᱭ ᱠᱟᱫ ᱫᱚ ᱡᱮ ᱡᱟᱱᱟᱢ ᱨᱚᱲ ᱛᱮ ᱡᱩᱫᱤ ᱡᱟᱦᱟᱱᱟᱜ ᱮᱢ ᱥᱮᱪᱮᱫᱚᱜᱼᱟ, ᱡᱟᱦᱟᱱᱟᱜ ᱮᱢ ᱥᱮᱬᱟᱭᱟ, ᱟᱹᱰᱤ ᱞᱚᱜᱚᱱ ᱮᱢ ᱪᱮᱫ ᱫᱟᱲᱮᱭᱟᱜᱼᱟ᱾ ᱮᱴᱟᱜ ᱨᱚᱲ ᱛᱮᱫᱚ ᱵᱟᱢ ᱪᱮᱫ ᱫᱟᱲᱮᱭᱟᱜᱼᱟ᱾ ᱮᱴᱟᱜ ᱨᱚᱲ ᱛᱮᱫᱚ ᱟᱢ ᱫᱚ ᱥᱟᱱᱛᱟᱲ ᱠᱟᱱᱟᱢ, ᱪᱟᱦᱮ ᱵᱟᱝᱞᱟ ᱛᱮ ᱯᱟᱲᱦᱟᱜ ᱦᱩᱭᱩᱜ ᱛᱟᱢ ᱠᱷᱟᱱ ᱵᱟᱝᱞᱟ ᱵᱷᱟᱥᱟ ᱪᱮᱫ ᱦᱩᱭᱩᱜ ᱛᱟᱢᱟ, ᱛᱟᱨᱯᱚᱨᱮ ᱵᱟᱝᱞᱟ ᱨᱮᱭᱟᱜ ᱚ ᱟ ᱠᱷᱚᱱ ᱠᱚ ᱠᱷᱚᱱ ᱮᱦᱚᱵ ᱠᱟᱛᱮ ᱟᱢᱟᱜ ᱤᱛᱤᱦᱟᱥ, ᱵᱷᱩᱜᱳᱞ, ᱵᱤᱜᱽᱜᱟᱱ ᱮᱢ ᱯᱟᱲᱦᱟᱣᱟ᱾ ᱟᱨ ᱥᱟᱱᱛᱟᱲᱤ ᱛᱮ ᱟᱢ ᱫᱚ ᱡᱩᱫᱤ ᱟᱢᱟᱜ ᱨᱚᱲᱮᱢ ᱪᱮᱫ ᱠᱮᱭᱟ, ᱚᱱᱟ ᱨᱚᱲ ᱨᱮᱭᱟᱜ ᱚᱞᱮᱢ ᱪᱮᱫ ᱠᱮᱭᱟ, ᱚᱞ ᱪᱤᱠᱤ ᱟᱠᱷᱚᱨᱮᱢ ᱪᱮᱫ ᱠᱮᱭᱟ, ᱥᱟᱱᱛᱟᱲᱤ ᱛᱮᱜᱮᱢ ᱚᱞ ᱫᱟᱲᱮᱭᱟᱜ ᱠᱟᱱᱟ, ᱥᱟᱱᱛᱟᱲᱤ ᱛᱮᱜᱮᱢ ᱨᱚᱲ ᱫᱟᱲᱮᱭᱟᱜ ᱠᱟᱱᱟ, ᱪᱟᱦᱮ ᱟᱢ ᱫᱚ ᱴᱷᱟᱢ ᱴᱷᱟᱢ ᱟᱹᱰᱤ ᱞᱚᱜᱚᱱᱮᱢ ᱪᱮᱫ ᱫᱟᱲᱮᱭᱟᱜᱼᱟ᱾ ᱡᱮᱢᱚᱱ ᱤᱝᱞᱤᱥ ᱛᱮ, ᱤᱝᱨᱮᱡᱤ ᱥᱮᱬᱟ ᱨᱮᱭᱟᱜ ᱟᱵᱚ ᱴᱷᱮᱱ ᱛᱤᱱᱟᱹᱜ ᱟᱱᱟᱴᱟ, ᱥᱮᱪᱮᱫ ᱨᱮᱭᱟᱜ ᱠᱟᱛᱷᱟ ᱞᱟᱹᱭᱛᱮ ᱚᱱᱟ ᱠᱟᱛᱷᱟ ᱠᱚᱫᱚ ᱦᱤᱡᱩᱜ ᱠᱟᱱ ᱜᱮᱭᱟ, ᱠᱷᱟᱴᱚ ᱠᱷᱟᱴᱚ ᱠᱟᱛᱷᱟᱧ ᱢᱮᱱᱮᱫᱼᱟ᱾ ᱤᱝᱞᱤᱥ ᱛᱮ ᱟᱵᱚ ᱫᱚ ᱥᱟᱱᱛᱟᱲ ᱜᱤᱫᱽᱨᱟᱹ ᱠᱟᱱᱟᱭ, ᱢᱤᱫᱴᱟᱝ ᱜᱤᱫᱽᱨᱟᱹ ᱤᱝᱞᱤᱥ ᱵᱚ ᱪᱮᱫ ᱟᱭ ᱠᱟᱱᱟ᱾ ᱟᱫᱚ ᱩᱱᱤ ᱫᱚ ᱜᱳᱴ ᱵᱚ ᱞᱟᱹᱭᱮᱜᱼᱟ, ᱜᱳᱴ ᱥᱮ ᱠᱟᱣ ᱵᱚ ᱞᱟᱹᱭ ᱠᱮᱭᱟ᱾ ᱟᱫᱚᱢ ᱢᱮᱛᱟᱭ ᱠᱟᱱᱟ, ᱠᱟᱣ ᱢᱟᱱᱮ ᱪᱮᱫ? ᱢᱮᱛᱟᱭ ᱠᱟᱱᱟᱢ ᱜᱳᱨᱩ᱾ ᱜᱳᱴ ᱢᱟᱱᱮ ᱪᱮᱫ? ᱢᱮᱛᱟᱭ ᱠᱟᱱᱟᱢ ᱪᱷᱟᱜᱚᱞ᱾ ᱱᱤᱛ ᱫᱷᱟᱹᱵᱤᱡ ᱦᱚᱸ ᱩᱱᱤ ᱴᱷᱮᱱ ᱫᱚ ᱢᱤᱫ ᱜᱮᱭᱟ, ᱜᱳᱴ ᱦᱚᱸ ᱡᱟ ᱟᱨ ᱪᱷᱟᱜᱚᱞ ᱦᱚᱸ ᱤᱱᱟᱹ᱾ ᱛᱟᱨ ᱢᱟᱱᱮ ᱵᱟᱱᱟᱨ ᱜᱮ ᱩᱱᱤ ᱴᱷᱮᱱᱟᱜ ᱫᱚ ᱟᱭᱟᱜ ᱨᱚᱲ ᱫᱚ ᱵᱟᱝ ᱠᱟᱱ ᱛᱟᱭᱟ, ᱟᱭᱟᱜ ᱵᱷᱟᱥᱟ ᱫᱚ ᱵᱟᱝ ᱠᱟᱱ ᱛᱟᱭᱟ᱾ ᱢᱮᱱᱠᱷᱟᱱ ᱩᱱᱤ ᱜᱤᱫᱽᱨᱟᱹ ᱡᱩᱫᱤ ᱟᱢ ᱤᱝᱨᱮᱡᱤᱢ ᱪᱮᱫ ᱟᱭᱟ, ᱡᱚᱠᱷᱚᱱᱮᱢ ᱢᱮᱛᱟᱭᱟ ᱜᱳᱴ ᱢᱟᱱᱮ ᱢᱮᱨᱚᱢ, ᱥᱚᱸᱜᱮ ᱛᱮ ᱞᱟᱸᱫᱟ ᱠᱟᱛᱮ ᱞᱟᱹᱭᱟᱭ, "ᱟᱞᱮ ᱨᱮᱱ ᱵᱟᱨᱭᱟ ᱢᱮᱱᱟᱜ ᱠᱤᱱᱟ᱾" ᱢᱟᱱᱮ ᱱᱩᱱᱟᱹᱜ ᱜᱟᱱ ᱮᱰᱵᱷᱟᱱᱥ ᱩᱱᱤᱭᱟᱜ ᱮᱰᱩᱠᱮᱥᱚᱱ ᱦᱩᱭᱩᱜ ᱛᱟᱭᱟ᱾ ᱩᱱᱤ ᱡᱩᱫᱤᱢ ᱢᱮᱛᱟᱭᱟ ᱠᱟᱣ ᱢᱟᱱᱮ ᱰᱟᱝᱨᱤ ᱠᱚ ᱢᱮᱛᱟ ᱠᱚᱣᱟ, ᱢᱮᱱᱟᱭ, "ᱦᱮᱸ, ᱟᱞᱮ ᱨᱮᱱ ᱦᱚᱸ ᱢᱮᱱᱟᱜ ᱠᱚᱣᱟ, ᱥᱤᱭᱳᱜ ᱠᱚᱞᱮ ᱡᱚᱲᱟᱣ ᱵᱟᱲᱟ ᱠᱚᱣᱟ᱾" ᱱᱚᱜᱼᱚᱭ ᱡᱮ ᱮᱰᱵᱷᱟᱱᱥ ᱮᱰᱩᱠᱮᱥᱚᱱ ᱦᱩᱭᱩᱜ ᱠᱟᱱ ᱛᱟᱭ ᱫᱚ, ᱢᱟᱱᱮ ᱤᱝᱞᱤᱥ ᱥᱟᱱᱛᱟᱲᱤ, ᱵᱟᱠᱷᱟᱱ ᱫᱚ ᱟᱹᱪᱩᱨ ᱠᱟᱛᱮ ᱥᱮᱬᱟ ᱦᱩᱭᱩᱜ ᱠᱟᱱ ᱛᱟᱭ ᱤᱝᱞᱤᱥ, ᱛᱟᱨᱯᱚᱨᱮ ᱵᱟᱝᱞᱟ, ᱛᱟᱨᱯᱚᱨᱮ ᱟᱨᱚ ᱟᱭᱟᱜ ᱥᱟᱱᱛᱟᱲᱤ ᱛᱮ ᱢᱮᱱᱫᱟ, "ᱚ, ᱜᱳᱨᱩ ᱫᱚ ᱰᱟᱝᱨᱟᱭᱟ, ᱱᱚᱣᱟ ᱜᱮᱛᱚ ᱵᱟᱹᱧ ᱵᱩᱡᱽ ᱫᱟᱲᱮᱭᱟᱜ ᱠᱟᱱ ᱛᱟᱦᱮᱸᱫ᱾" ᱢᱮᱱᱫᱟ, "ᱚ, ᱜᱳᱴ ᱫᱚ ᱢᱮᱨᱚᱢ, ᱪᱷᱟᱜᱚᱞ, ᱪᱷᱟᱜᱚᱞ ᱢᱟᱱᱮ ᱢᱮᱨᱚᱢᱮᱭᱟ, ᱦᱚᱸᱜᱼᱚ ᱱᱚᱣᱟ ᱜᱮ ᱵᱟᱹᱧ ᱵᱩᱡᱽ ᱫᱟᱲᱮᱭᱟᱜ ᱠᱟᱱ ᱛᱟᱦᱮᱸᱫ᱾" ᱛᱟᱨ ᱢᱟᱱᱮ ᱩᱱᱤ ᱴᱷᱮᱱ ᱛᱤᱱᱟᱹᱜ ᱟᱱᱟᱴ ᱦᱩᱭᱩᱜ ᱠᱟᱱᱟ᱾ ᱱᱚᱣᱟ ᱠᱚᱠᱚ ᱢᱮᱛᱟᱜᱼᱟ ᱥᱟᱭᱠᱳᱞᱚᱡᱤ, ᱮᱰᱩᱠᱮᱥᱚᱱ ᱚᱯᱷ ᱥᱟᱭᱠᱳᱞᱚᱡᱤ᱾ ᱛᱚ ᱱᱚᱜᱼᱚ ᱱᱚᱝᱠᱟ ᱟᱱᱟᱴᱟ, ᱤᱱᱟᱹ ᱛᱮᱠᱚ ᱢᱮᱱᱟ ᱡᱟᱱᱟᱢ ᱨᱚᱲ ᱛᱮ ᱥᱤᱠᱷᱱᱟᱹᱛ ᱫᱚ ᱟᱹᱰᱤ ᱥᱚᱞᱦᱮ ᱜᱮᱭᱟ᱾ ᱟᱞᱮ ᱫᱤᱥᱚᱢ ᱨᱮ ᱨᱚᱵᱤᱱᱫᱨᱚᱱᱟᱛᱷ ᱴᱷᱟᱠᱩᱨ, ᱮᱠᱵᱟᱨ ᱩᱱᱤ ᱫᱚ ᱵᱤᱥᱥᱚ ᱠᱚᱵᱤ ᱦᱚᱸᱠᱚ ᱢᱮᱛᱟᱭ ᱠᱟᱱᱟ, ᱱᱚᱣᱟ ᱫᱤᱥᱚᱢ ᱦᱚᱲ ᱦᱚᱸᱵᱚᱱ ᱵᱟᱲᱟᱭ ᱜᱮᱭᱟ᱾ ᱩᱱᱤ ᱫᱚᱭ ᱞᱟᱹᱭ ᱟᱠᱟᱫ ᱜᱮᱭᱟ, ᱵᱟঙᱟᱞᱤ ᱠᱚ ᱞᱟᱹᱜᱤᱫ ᱜᱮ ᱞᱟᱹᱭ ᱞᱮᱫᱟᱭ ᱡᱮ ᱢᱟᱛᱨᱤᱵᱷᱟᱥᱟ ᱢᱟᱛᱨᱤᱫᱩᱜᱽᱫᱷᱚ ᱥᱚᱢ, ᱢᱟᱱᱮ ᱡᱟᱱᱟᱢ ᱨᱚᱲ ᱫᱚ ᱟᱭᱳ ᱛᱚᱣᱟ ᱥᱚᱢᱟᱱᱟ᱾ ᱟᱭᱳ ᱛᱚᱣᱟᱢ ᱧᱩ ᱞᱮᱠᱷᱟᱱ ᱡᱮᱢᱚᱱ ᱚᱞᱨᱟᱣᱩᱱᱰ ᱰᱮᱵᱷᱞᱚᱯᱢᱮᱱᱴ ᱦᱩᱭᱩᱜᱼᱟ, ᱢᱮᱱᱮᱫᱼᱟ ᱠᱚ ᱠᱟᱹᱴᱤᱡ ᱜᱤᱫᱽᱨᱟᱹ ᱮᱴᱟᱜ ᱛᱚᱣᱟ ᱪᱮᱫ ᱦᱚᱸ, ᱠᱳᱢᱯᱟᱱᱤᱭᱟᱜ ᱛᱚᱣᱟ ᱟᱞᱚᱢ ᱧᱩ ᱦᱚᱪᱚᱭᱮᱭᱟ, ᱜᱟᱹᱭ ᱢᱟᱹᱭ ᱛᱚᱣᱟ ᱪᱮᱫ ᱦᱚᱸ ᱟᱞᱚᱢ ᱧᱩ ᱦᱚᱪᱚ ᱫᱟᱲᱮᱭᱟ᱾ ᱩᱱᱤ ᱡᱩᱫᱤ 6 ᱪᱟᱸᱫᱚ ᱟᱭᱳᱣᱟᱜ ᱛᱚᱣᱟᱢ ᱧᱩ ᱦᱚᱪᱚ ᱫᱟᱲᱮᱭᱟᱭᱟ, ᱛᱟᱦᱞᱮ ᱩᱱᱤ ᱡᱚᱛᱚ ᱥᱮᱫ ᱛᱮ ᱚᱞᱨᱟᱣᱩᱱᱰ ᱰᱮᱵᱷᱞᱚᱯᱢᱮᱱᱴ ᱦᱩᱭᱩᱜ ᱛᱟᱭᱟ, ᱮᱢᱚᱱ ᱪᱮᱫ ᱩᱱᱤᱭᱟᱜ ᱢᱟᱱᱮ ᱴᱮᱠᱟᱣ ᱫᱟᱲᱮ, ᱱᱚᱣᱟ ᱦᱚᱸ ᱩᱱᱤ ᱟᱡ ᱟᱡᱛᱮ ᱧᱟᱢᱟᱭ᱾ ᱱᱚᱣᱟ ᱜᱮ ᱥᱟᱭᱮᱱᱥ ᱮ ᱢᱮᱱᱟ᱾ ᱛᱟᱦᱞᱮ ᱵᱚ ᱧᱮᱞᱮᱫᱼᱟ ᱡᱮ ᱡᱟᱱᱟᱢ ᱨᱚᱲ ᱛᱮ ᱥᱤᱠᱷᱱᱟᱹᱛ ᱨᱮᱭᱟᱜ ᱢᱤᱫᱴᱟᱝ ᱟᱞᱟᱫᱟ ᱜᱩᱱ ᱜᱮ ᱢᱮᱱᱟᱜᱼᱟ᱾ ᱟᱞᱮ ᱵᱷᱟᱨᱚᱛ ᱫᱤᱥᱚᱢ ᱨᱮ ᱥᱟᱱᱛᱟᱲᱤ ᱛᱮ, ᱮᱠᱵᱟᱨᱮ ᱥᱟᱱᱛᱟᱲᱤ ᱢᱤᱰᱤᱭᱟᱢ ᱛᱮ ᱱᱤᱛᱚᱜ ᱫᱚᱞᱮ ᱚᱞᱚᱜ ᱯᱟᱲᱦᱟᱣ ᱠᱟᱱᱟ᱾ ᱢᱮᱱᱢᱟ ᱥᱟᱶᱦᱮᱫ ᱦᱚᱸ ᱥᱟᱱᱛᱟᱲᱤ ᱛᱮᱜᱮ ᱛᱚ, ᱢᱮᱱᱢᱟ ᱤᱛᱤᱦᱟᱥ ᱵᱷᱩᱜᱳᱞ ᱡᱚᱛᱚ ᱜᱮ ᱥᱟᱱᱛᱟᱲᱤ ᱛᱮ᱾ ᱟᱞᱮ ᱨᱮᱱ ᱜᱤᱫᱽᱨᱟᱹ 2018 ᱥᱟᱞ ᱠᱷᱚᱱ ᱢᱟᱫᱽᱫᱷᱚᱢᱤᱠ ᱵᱤᱱᱤᱰ ᱠᱚ ᱮᱢᱮᱜᱼᱟ ᱥᱟᱱᱛᱟᱲᱤ ᱛᱮᱜᱮ, ᱩᱪᱪᱚ ᱢᱟᱫᱽᱫᱷᱚᱢᱤᱠ ᱵᱤᱱᱤᱰ ᱠᱚ ᱮᱢᱮᱜᱼᱟ ᱥᱟᱱᱛᱟᱲᱤ ᱛᱮᱜᱮ, ᱜᱨᱮᱡᱩᱭᱮᱥᱚᱱ ᱮᱱᱟ ᱠᱚ ᱱᱚᱣᱟ ᱥᱟᱱᱛᱟᱲᱤ ᱛᱮᱜᱮ᱾ ᱟᱨ ᱱᱤᱛᱚᱜ ᱱᱩᱠᱩ ᱠᱚ MA, MSc ᱮᱜᱼᱟ ᱠᱚ, MPhil ᱮᱜᱼᱟ ᱠᱚ ᱥᱟᱱᱛᱟᱲᱤ ᱛᱮᱜᱮ᱾ ᱱᱤᱛᱚᱜ ᱱᱚᱜᱼᱚᱭ 27 ᱚᱠᱴᱳᱵᱚᱨ ᱠᱷᱚᱱ 9 ᱱᱚᱵᱷᱮᱢᱵᱚᱨ ᱫᱷᱟᱹᱵᱤᱡ ᱯᱩᱨᱩᱞᱤᱭᱟᱹ ᱡᱮᱞᱟ ᱨᱮᱭᱟᱜ ᱡᱚᱱᱟᱯᱚᱞᱞᱤ ᱦᱟᱭ ᱥᱠᱩᱞ ᱨᱮ 572 ᱡᱚᱱ ᱜᱤᱫᱽᱨᱟᱹᱣᱟᱜ ᱠᱳᱪᱤᱝ ᱦᱩᱭᱩᱜ ᱠᱟᱱᱟ ᱯᱷᱨᱤ ᱛᱮ, ᱢᱟᱱᱮ ᱵᱤᱱ ᱯᱚᱭᱥᱟ ᱛᱮ ᱩᱱᱠᱩ ᱞᱮ ᱯᱟᱲᱦᱟᱣᱮᱫ ᱠᱚᱣᱟ ᱚᱸᱰᱮ᱾ ᱪᱟᱦᱮ ᱩᱱᱠᱩ ᱫᱚ ᱠᱳᱪᱤᱝ ᱮᱢ ᱠᱟᱛᱮ ᱢᱟᱫᱽᱫᱷᱚᱢᱤᱠ ᱵᱤᱱᱤᱰ ᱨᱮ ᱟᱨ ᱩᱪᱪᱚ ᱢᱟᱫᱽᱫᱷᱚᱢᱤᱠ ᱵᱤᱱᱤᱰ ᱨᱮ ᱵᱷᱟᱜᱮ ᱢᱚᱡᱽ ᱠᱚ ᱨᱮᱡᱟᱞᱴ ᱫᱟᱲᱮᱭᱟᱜᱼᱟ᱾ ᱢᱟᱱᱮ ᱱᱚᱝᱠᱟᱱ ᱯᱨᱳᱜᱨᱟᱢ ᱠᱚ ᱱᱤᱛᱚᱜ ᱚᱸᱰᱮ ᱥᱮᱱᱚᱜ ᱠᱟᱱᱟ᱾ ᱟᱫᱚ ᱟᱯᱮ ᱴᱷᱮᱱ ᱱᱮᱦᱚᱨ, ᱱᱮᱦᱚᱨ ᱫᱚ ᱱᱚᱣᱟ ᱠᱟᱱᱟ ᱡᱮ ᱵᱟᱝᱞᱟᱫᱮᱥ ᱨᱮᱦᱚᱸ ᱟᱯᱮ ᱡᱮᱢᱚᱱ ᱱᱤᱛᱚᱜ ᱚᱞᱚᱜ ᱯᱟᱲᱦᱟᱣ ᱥᱟᱱᱛᱟᱲᱤ ᱛᱮᱯᱮ ᱞᱟᱦᱟ, ᱮᱭ ᱵᱟᱝᱞᱟ ᱛᱮᱯᱮ ᱞᱟᱦᱟ ᱟᱠᱟᱱᱟ, ᱡᱟᱦᱟᱸᱭ ᱠᱚᱵᱚᱱ ᱞᱟᱦᱟ ᱟᱠᱟᱱᱟ, ᱩᱭᱦᱟᱹᱨ ᱠᱟᱜ ᱢᱟᱵᱚ ᱡᱮ ᱚᱞᱚᱜ ᱯᱟᱲᱦᱟᱣ ᱟᱵᱚ ᱥᱟᱱᱛᱟᱲᱤ ᱛᱮᱦᱚᱸ ᱵᱚ ᱯᱟᱥᱱᱟᱣ ᱢᱟ, ᱥᱟᱱᱛᱟᱲᱤ ᱛᱮ ᱚᱞᱚᱜ ᱯᱟᱲᱦᱟᱣ ᱵᱚ ᱪᱮᱫᱟ᱾ ᱱᱚᱜᱼᱚ ᱱᱚᱣᱟ ᱵᱟᱨᱭᱟ ᱳᱭᱮ ᱛᱮᱵᱚ ᱠᱚᱨᱟᱣ ᱫᱟᱲᱮᱭᱟᱜᱼᱟ, ᱵᱟᱨᱭᱟ ᱦᱚᱨᱟ ᱛᱮᱵᱚ ᱠᱚᱨᱟᱣ ᱫᱟᱲᱮᱭᱟᱜᱼᱟ᱾ ᱢᱤᱫᱴᱟᱝ ᱫᱚ ᱦᱩᱭᱩᱜ ᱠᱟᱱᱟ ᱥᱚᱨᱠᱟᱨᱤ ᱵᱷᱟᱵᱽᱛᱮ ᱟᱨ ᱢᱤᱫᱴᱟᱝ ᱫᱚ ᱦᱩᱭᱩᱜ ᱠᱟᱱᱟ ᱵᱮᱥᱚᱨᱠᱟᱨᱤ ᱵᱷᱟᱵᱽᱛᱮ᱾ ᱵᱮᱥᱚᱨᱠᱟᱨᱤ ᱵᱷᱟᱵᱽ ᱛᱮᱦᱚᱸ ᱟᱵᱚ ᱥᱠᱩᱞ ᱠᱚᱞᱮᱡᱽ ᱠᱚ ᱥᱛᱷᱟᱯᱚᱱ ᱠᱟᱛᱮ ᱵᱚ ᱚᱞᱚᱜ ᱯᱟᱲᱦᱟᱣ ᱪᱮᱫ ᱦᱚᱪᱚ ᱫᱟᱲᱮᱭᱟᱠᱚᱣᱟ, ᱟᱨ ᱵᱟᱠᱷᱟᱱ ᱥᱚᱨᱠᱟᱨᱟᱜ ᱡᱟᱦᱟᱸ ᱯᱚᱨᱤᱠᱟᱴᱷᱟᱢᱳ ᱢᱮᱱᱟᱜᱼᱟ, ᱡᱟᱦᱟᱸ ᱯᱨᱟᱛᱷᱚᱢᱤᱠ ᱵᱤᱫᱽᱫᱟᱞᱚᱭ ᱠᱚ ᱢᱮᱱᱟᱜᱼᱟ, ᱡᱟᱦᱟᱸ ᱢᱟᱫᱽᱫᱷᱚᱢᱤᱠ ᱵᱤᱫᱽᱫᱟᱞᱚᱭ, ᱩᱪᱪᱚ ᱢᱟᱫᱽᱫᱷᱚᱢᱤᱠ ᱵᱤᱫᱽᱫᱟᱞᱚᱭ ᱠᱚ ᱢᱮᱱᱟᱜᱼᱟ, ᱡᱟᱦᱟᱸ ᱠᱚᱞᱮᱡᱽ ᱠᱚ ᱢᱮᱱᱟᱜᱼᱟ, ᱚᱱᱟ ᱠᱚᱨᱮ ᱥᱟᱱᱛᱟᱲᱤ ᱟᱵᱚ ᱱᱚᱣᱟ ᱵᱷᱟᱥᱟ ᱱᱚᱣᱟ ᱵᱚᱱ ᱤᱱᱠᱞᱩᱰ ᱦᱚᱪᱚ ᱫᱟᱲᱮᱭᱟᱜᱼᱟ᱾ ᱚᱱᱟ ᱠᱚᱨᱮ ᱵᱚ ᱯᱟᱲᱦᱟᱣ ᱦᱚᱪᱚ ᱫᱟᱲᱮᱭᱟᱠᱚᱣᱟ᱾ ᱮᱸᱰᱮᱠᱷᱟᱱ ᱪᱮᱫ ᱦᱩᱭᱩᱜᱼᱟ? ᱟᱵᱚᱣᱟᱜ ᱦᱚᱸ ᱱᱚᱣᱟ ᱡᱚᱢᱟᱜ ᱧᱩᱣᱟᱜ ᱨᱮᱭᱟᱜ ᱢᱤᱫᱴᱟᱝ ᱟᱱᱟᱴ ᱦᱚᱸ ᱥᱚᱞᱦᱮᱜᱼᱟ, ᱢᱟᱱᱮ ᱡᱚᱵ ᱚᱯᱚᱨᱪᱩᱱᱤᱴᱤ ᱦᱤᱡᱩᱜᱼᱟ, ᱪᱟᱹᱠᱨᱤ ᱨᱮᱭᱟᱜ ᱥᱩᱡᱳᱜᱽ ᱛᱮᱭᱟᱨ ᱫᱟᱲᱮᱭᱟᱜᱼᱟ᱾ ᱢᱮᱱᱢᱟ ᱥᱟᱱᱛᱟᱲᱤ ᱛᱮ ᱡᱩᱫᱤ ᱟᱵᱚ ᱚᱞᱚᱜ ᱯᱟᱲᱦᱟᱣ ᱪᱟᱞᱟᱜᱼᱟ, ᱥᱟᱱᱛᱟᱲᱤ ᱢᱟᱪᱮᱫ ᱠᱚ ᱞᱟᱹᱠᱛᱤᱜᱼᱟ, ᱥᱟᱱᱛᱟᱲᱤ ᱢᱟᱪᱮᱫ ᱢᱟᱪᱮᱛᱟᱹᱱᱤ ᱠᱚ ᱞᱟᱹᱠᱛᱤᱜᱼᱟ, ᱴᱤᱪᱟᱨ ᱠᱚ ᱞᱟᱹᱠᱛᱤᱜᱼᱟ᱾ ᱩᱱᱠᱩ ᱴᱤᱪᱟᱨ ᱥᱚᱨᱠᱟᱨ ᱯᱚᱭᱥᱟᱭ ᱮᱢᱟ ᱠᱚᱣᱟ, ᱚᱸᱰᱮ ᱟᱵᱚ ᱚᱱᱟ ᱪᱟᱹᱠᱨᱤ ᱵᱟᱹᱠᱨᱤ ᱵᱚ ᱧᱟᱢ ᱫᱟᱲᱮᱭᱟᱜᱼᱟ᱾ ᱟᱨ ᱵᱟᱠᱷᱟᱱ ᱵᱮᱥᱚᱨᱠᱟᱨᱤ ᱵᱷᱟᱵᱽᱛᱮ ᱟᱵᱚᱣᱟᱜ ᱜᱚᱲᱚ ᱛᱮᱜᱮ ᱟᱵᱚ ᱴᱤᱪᱟᱨ ᱵᱚ ᱱᱤᱭᱳᱜᱽ ᱫᱟᱲᱮᱭᱟᱠᱚᱣᱟ, ᱩᱱᱠᱩ ᱴᱤᱪᱟᱨ ᱚᱸᱰᱮ ᱠᱷᱚᱱ ᱯᱚᱭᱥᱟ ᱠᱚ ᱧᱟᱢᱟ ᱟᱨ ᱚᱞᱚᱜ ᱯᱟᱲᱦᱟᱣ ᱠᱚ ᱞᱟᱦᱟᱭᱟ᱾ ᱱᱚᱝᱠᱟ ᱠᱟᱛᱮ ᱟᱵᱚ ᱵᱚ ᱞᱟᱦᱟ ᱫᱟᱲᱮᱭᱟᱜᱼᱟ᱾ ᱟᱫᱚ ᱵᱮᱥᱤ ᱚᱠᱛᱚ ᱵᱟᱹᱱᱩᱜᱼᱟ, ᱟᱨᱦᱚᱸ ᱟᱭᱢᱟ ᱜᱚᱢᱠᱮ ᱠᱚ ᱢᱮᱱᱟᱜ ᱠᱚᱣᱟ᱾ ᱢᱩᱪᱟᱹᱫ ᱨᱮ ᱱᱤᱛᱚᱜ ᱫᱚ ᱢᱤᱫᱴᱟᱝ ᱫᱷᱚᱨᱚᱢ ᱨᱮᱭᱟᱜ ᱠᱟᱛᱷᱟᱧ ᱞᱟᱹᱭᱟ᱾ ᱮᱰᱩᱠᱮᱥᱚᱱ ᱨᱮᱭᱟᱜ ᱠᱟᱛᱷᱟ ᱫᱚᱧ ᱢᱮᱱ ᱠᱮᱜᱼᱟ, ᱛᱤᱱᱟᱹᱜ ᱜᱟᱱ ᱵᱚᱱ ᱟᱸᱜᱚᱪ ᱫᱟᱲᱮᱭᱟᱜᱼᱟ ᱥᱮ ᱛᱤᱱᱟᱹᱜ ᱜᱟᱱ ᱵᱚᱱ ᱵᱩᱡᱽ ᱫᱟᱲᱮᱭᱟᱫᱟ ᱥᱮ ᱵᱟᱝᱟ, ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱱᱤᱛᱚᱜ ᱫᱚ ᱟᱹᱰᱤ ᱠᱷᱟᱴᱚ ᱢᱟᱪᱷᱟᱛᱮ ᱟᱵᱚᱣᱟᱜ ᱫᱷᱚᱨᱚᱢ ᱨᱮᱭᱟᱜ ᱠᱟᱛᱷᱟ ᱠᱟᱹᱴᱤᱡ ᱤᱧ ᱢᱮᱱᱟ᱾ ᱚᱱᱟ ᱫᱚ ᱦᱩᱭᱩᱜ ᱠᱟᱱᱟ ᱡᱮ ᱟᱵᱚ ᱱᱚᱣᱟ ᱫᱷᱩᱲᱤ ᱫᱷᱟᱹᱨᱛᱤ ᱨᱮ, ᱱᱚᱜᱼᱚ ᱱᱚᱣᱟ ᱢᱚᱧᱪᱚᱯᱩᱨᱤ ᱨᱮ ᱟᱵᱚᱣᱟᱜ ᱫᱚ ᱯᱮᱭᱟ ᱯᱩᱨᱤ ᱠᱚ ᱢᱮᱛᱟᱜᱼᱟ᱾ ᱟᱵᱚᱣᱟᱜ ᱡᱚᱢᱥᱤᱢ ᱵᱤᱱᱛᱤ ᱨᱮ ᱢᱮᱱᱟᱜᱼᱟ, ᱢᱤᱫᱴᱟᱝ ᱫᱚ ᱥᱮᱨᱢᱟᱯᱩᱨᱤ, ᱢᱤᱫᱴᱟᱝ ᱫᱚ ᱢᱚᱧᱪᱚᱯᱩᱨᱤ, ᱢᱤᱫᱴᱟᱝ ᱫᱚ ᱯᱟᱛᱟᱞᱯᱩᱨᱤ᱾ ᱟᱫᱚ ᱱᱚᱜᱼᱚ ᱱᱚᱣᱟ ᱯᱮᱭᱟ ᱯᱩᱨᱤ ᱨᱮ ᱥᱮᱨᱢᱟ ᱨᱮᱱ ᱵᱚᱸᱜᱟ ᱵᱩᱨᱩ ᱠᱚ, ᱫᱮᱵᱟᱞᱳᱠ ᱠᱚ, ᱫᱮᱵ ᱫᱮᱵᱟᱞᱳᱠ ᱠᱚ, ᱱᱩᱠᱩ ᱠᱚ ᱪᱟᱹᱣᱨᱤᱭᱟᱹ ᱢᱮᱞᱟ ᱨᱮᱠᱚ ᱟᱪᱟᱨ ᱠᱮᱜᱼᱟ ᱠᱚ, ᱵᱤᱪᱟᱹᱨ ᱠᱮᱜᱼᱟ ᱠᱚ ᱡᱮ ᱱᱚᱣᱟ ᱫᱷᱩᱲᱤ ᱫᱷᱟᱹᱨᱛᱤ ᱠᱚ ᱥᱤᱨᱡᱚᱱ ᱠᱮᱜᱼᱟ᱾ ᱫᱷᱩᱲᱤ ᱫᱷᱟᱹᱨᱛᱤ ᱨᱮ ᱚᱛ, ᱦᱟᱥᱟ, ᱫᱟᱜ, ᱫᱟᱨᱮ ᱠᱚ, ᱱᱚᱣᱟ ᱠᱚᱠᱚ ᱥᱤᱨᱡᱚᱱ ᱠᱮᱜᱼᱟ᱾ ᱢᱮᱱᱠᱷᱟᱱ ᱢᱮᱱ ᱮᱫᱟ ᱠᱚ, ᱱᱚᱣᱟ ᱫᱷᱩᱲᱤ ᱫᱷᱟᱹᱨᱛᱤ ᱨᱮ ᱡᱩᱫᱤ ᱢᱟᱹᱱᱢᱤ ᱵᱟᱠᱚ ᱛᱟᱦᱮᱱᱟ, ᱛᱟᱦᱞᱮ ᱟᱵᱚᱣᱟᱜ ᱱᱚᱣᱟ ᱫᱷᱩᱲᱤ ᱫᱷᱟᱹᱨᱛᱤ ᱚᱠᱚᱭᱮ ᱡᱚᱜᱟᱣ ᱡᱚᱛᱚᱱᱟ? ᱛᱟᱦᱞᱮ ᱢᱟᱹᱱᱢᱤ ᱵᱚ ᱥᱤᱨᱡᱟᱹᱣ ᱠᱚᱣᱟ᱾ ᱟᱫᱚ ᱢᱟᱹᱱᱢᱤ ᱡᱟᱦᱟᱸ ᱞᱮᱠᱟ ᱛᱮᱠᱚ ᱥᱤᱨᱡᱟᱹᱣ ᱠᱮᱫ ᱠᱚᱣᱟ, ᱚᱱᱟ ᱫᱚᱵᱚᱱ ᱵᱟᱰᱟᱭ ᱜᱮᱭᱟ ᱠᱷᱟᱴᱚ ᱢᱟᱪᱷᱟᱛᱮ᱾ ᱚᱱᱟ ᱫᱚ ᱴᱷᱟᱹᱠᱩᱨ ᱡᱤᱣᱟᱜ ᱢᱟᱹᱭᱞᱟᱹ ᱠᱷᱚᱱ ᱵᱟᱨᱭᱟ ᱪᱮᱬᱮ ᱠᱚ ᱵᱮᱱᱟᱣ ᱠᱮᱫ ᱠᱤᱱᱟ, ᱡᱟᱦᱟᱸ ᱫᱚᱵᱚᱱ ᱢᱮᱛᱟ ᱠᱤᱱ ᱠᱟᱱᱟ ᱦᱟᱸᱥ ᱦᱟᱸᱥᱞᱤ᱾ ᱩᱱᱠᱤᱱ ᱪᱮᱬᱮ ᱠᱤᱱ ᱵᱤᱞᱤ ᱠᱮᱜᱼᱟ᱾ ᱚᱱᱟ ᱵᱤᱞᱤ ᱠᱷᱚᱱ ᱵᱟᱨᱭᱟ ᱢᱟᱹᱱᱢᱤ ᱠᱤᱱ ᱥᱤᱨᱡᱟᱹᱣ ᱮᱱᱟ, ᱡᱟᱦᱟᱸ ᱫᱚᱵᱚᱱ ᱢᱮᱛᱟ ᱠᱤᱱ ᱠᱟᱱᱟ ᱯᱤᱞᱪᱩ ᱦᱟᱲᱟᱢ, ᱯᱤᱞᱪᱩ ᱵᱩᱰᱷᱤ᱾ ᱟᱨ ᱩᱱᱠᱩ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱮᱭᱟᱭ ᱠᱚᱲᱟ ᱮᱭᱟᱭ ᱠᱩᱲᱤ ᱠᱚ ᱦᱩᱭᱮᱱᱟ᱾ ᱚᱱᱟ ᱠᱷᱚᱱ ᱟᱨᱚ ᱩᱱᱠᱩ ᱠᱚ ᱵᱤᱦᱟᱹ ᱵᱟᱯᱞᱟᱭᱮᱱᱟ᱾ ᱵᱚᱭᱦᱟ ᱵᱚᱭᱦᱟ ᱵᱟᱯᱞᱟ ᱦᱩᱭ ᱞᱮᱱᱟ ᱯᱩᱭᱞᱩ᱾ ᱚᱱᱟ ᱫᱚ ᱦᱩᱭᱩᱜ ᱠᱟᱱᱟ ᱡᱮ ᱢᱟᱹᱱᱢᱤ ᱵᱟᱹᱰ ᱠᱚ ᱞᱟᱹᱜᱤᱫ ᱛᱮ᱾ ᱢᱮᱱᱠᱷᱟᱱ ᱱᱮᱛᱟᱨ ᱫᱚ ᱵᱚᱭᱦᱟ ᱵᱟᱯᱞᱟ ᱫᱚ ᱟᱫᱚ ᱠᱚ ᱵᱚᱱᱫᱚ ᱟᱠᱟᱫᱼᱟ᱾ ᱟᱫᱚ ᱵᱚᱭᱦᱟ ᱵᱟᱯᱞᱟ ᱫᱚ ᱵᱟᱝ ᱜᱟᱱᱚᱜᱼᱟ᱾ ᱚᱱᱟᱛᱮ ᱯᱟᱹᱨᱤᱥ ᱠᱚ ᱦᱟᱹᱴᱤᱧ ᱟᱠᱟᱫ ᱛᱮ ᱱᱚᱝᱠᱟ ᱠᱚ ᱞᱟᱹᱭ ᱟᱠᱟᱫᱼᱟ, ᱱᱚᱝᱠᱟ ᱜᱮ ᱵᱚᱸᱜᱟ ᱵᱩᱨᱩ ᱠᱚ ᱢᱮᱱ ᱟᱠᱟᱫᱼᱟ, ᱢᱤᱫ ᱯᱟᱹᱨᱤᱥ ᱦᱚᱲ ᱡᱮᱢᱚᱱ ᱟᱞᱚ ᱠᱚ ᱵᱤᱦᱟᱹ ᱵᱟᱯᱞᱟᱜ ᱢᱟ᱾ ᱠᱟᱨᱚᱱ ᱢᱤᱫ ᱯᱟᱹᱨᱤᱥ ᱦᱚᱲ ᱫᱚ ᱟᱠᱚ ᱵᱷᱟᱭᱟᱛ ᱠᱟᱱ ᱜᱮᱭᱟ ᱠᱚ, ᱟᱠᱚ ᱢᱤᱫ ᱜᱩᱴ ᱨᱮᱱ ᱦᱚᱲ ᱠᱟᱱᱟ ᱠᱚ, ᱚᱱᱟᱛᱮ ᱢᱤᱫ ᱯᱟᱹᱨᱤᱥ ᱨᱮᱱ ᱦᱚᱲ ᱫᱚ ᱵᱟᱠᱚ ᱵᱤᱦᱟᱹ ᱵᱟᱯᱞᱟ ᱞᱮᱱᱠᱷᱟᱱ ᱱᱟᱯᱟᱭ ᱠᱚ ᱛᱟᱦᱮᱱᱟ᱾ ᱟᱫᱚ ᱱᱚᱜᱼᱚᱭ ᱡᱮ ᱢᱟᱹᱱᱢᱤ ᱠᱚ ᱥᱤᱨᱡᱟᱹᱣ ᱠᱮᱫ ᱵᱚᱱᱟ, ᱱᱚᱣᱟ ᱨᱮᱭᱟᱜ ᱞᱟᱹᱠᱛᱤ ᱪᱮᱫ ᱦᱩᱭ ᱞᱮᱱᱟ? ᱵᱚᱸᱜᱟ ᱵᱩᱨᱩ ᱯᱮᱭᱟ ᱞᱟᱹᱠᱛᱤ ᱞᱟᱹᱜᱤᱫ ᱛᱮ ᱟᱵᱚ ᱢᱟᱹᱱᱢᱤ ᱠᱚ ᱥᱤᱨᱡᱟᱹᱣ ᱞᱮᱱ ᱵᱚᱱᱟ, ᱯᱮᱭᱟ ᱠᱟᱹᱢᱤ ᱦᱚᱪᱚ ᱞᱟᱹᱜᱤᱫ ᱛᱮ ᱟᱵᱚ ᱯᱮᱭᱟ ᱠᱚ ᱠᱟᱹᱢᱤ ᱦᱚᱪᱚᱭᱮᱫ ᱵᱚᱱᱟ᱾ ᱟᱵᱚ ᱡᱮ ᱱᱚᱜᱼᱚᱭ ᱱᱩᱱᱟᱹᱜ ᱵᱚᱱ ᱠᱟᱹᱢᱤ ᱠᱟᱱ, ᱱᱚᱜᱼᱚᱭ ᱱᱩᱱᱟᱹᱜ ᱵᱚᱱ ᱨᱚᱲᱮᱫ ᱞᱟᱸᱫᱟᱭᱮᱫ ᱵᱚᱱ, ᱯᱮᱭᱟ ᱞᱟᱹᱜᱤᱫ᱾ ᱵᱚᱸᱜᱟ ᱵᱩᱨᱩ ᱠᱚ ᱞᱟᱹᱭ ᱠᱮᱜᱼᱟ, ᱟᱯᱮ ᱢᱟᱹᱱᱢᱤ ᱛᱮᱞᱮ ᱥᱤᱨᱡᱟᱹᱣᱮᱫ ᱯᱮᱭᱟ, ᱟᱯᱮ ᱯᱮ ᱞᱮᱠᱟᱱᱟᱜ ᱠᱟᱹᱢᱤ ᱦᱩᱭᱩᱜ ᱛᱟᱯᱮᱭᱟ᱾ ᱢᱤᱫᱴᱟᱝ ᱠᱟᱹᱢᱤ ᱫᱚ ᱦᱩᱭᱩᱜ ᱠᱟᱱᱟ ᱱᱚᱣᱟ, ᱡᱮ ᱱᱚᱣᱟ ᱫᱷᱩᱲᱤ ᱫᱷᱟᱹᱨᱛᱤ ᱡᱟᱦᱟᱸ ᱞᱮ ᱵᱮᱱᱟᱣ ᱟᱠᱟᱫ ᱫᱚ, ᱯᱚᱧᱪᱚᱯᱩᱨᱤ ᱡᱟᱦᱟᱸ ᱞᱮ ᱵᱮᱱᱟᱣ ᱟᱠᱟᱫ ᱫᱚ, ᱱᱚᱣᱟ ᱫᱚᱦᱚᱭ ᱦᱩᱭᱩᱜ ᱛᱟᱯᱮᱭᱟ᱾ ᱫᱚᱥᱟᱨ ᱠᱟᱹᱢᱤ ᱫᱚ ᱦᱩᱭᱩᱜ ᱠᱟᱱᱟ ᱡᱮ ᱟᱞᱮ ᱡᱟᱦᱟᱸᱭ ᱵᱚᱸᱜᱟ ᱵᱩᱨᱩ ᱟᱯᱮ ᱞᱮ ᱵᱮᱱᱟᱣ ᱠᱮᱫ ᱠᱚᱫᱚ, ᱟᱞᱮ ᱵᱚᱸᱜᱟ ᱵᱩᱨᱩ ᱟᱞᱮ ᱦᱩᱭᱩᱜ ᱛᱟᱯᱮᱭᱟ᱾ ᱛᱮᱥᱟᱨᱟᱜ ᱫᱚ ᱦᱩᱭᱩᱜ ᱠᱟᱱᱟ ᱡᱮ ᱟᱯᱮ ᱡᱮ ᱱᱩᱱᱟᱹᱜ ᱢᱟᱹᱱᱢᱤ ᱯᱮ ᱛᱟᱦᱮᱱᱟ, ᱥᱟᱱᱟᱢ ᱢᱟᱹᱱᱢᱤ ᱜᱮ ᱢᱟᱹᱱᱢᱤ ᱞᱟᱹᱜᱤᱫ ᱠᱟᱹᱢᱤ ᱦᱩᱭᱩᱜ ᱛᱟᱯᱮᱭᱟ᱾ ᱱᱮᱜᱼᱮ ᱱᱤᱭᱟᱹ ᱯᱮᱭᱟ ᱠᱟᱹᱢᱤ ᱞᱟᱹᱜᱤᱫ ᱟᱵᱚ ᱢᱟᱹᱱᱢᱤ ᱠᱚ ᱵᱮᱱᱟᱣ ᱟᱠᱟᱫ ᱵᱚᱱᱟ᱾ ᱟᱫᱚ ᱚᱱᱟ ᱯᱮᱭᱟ ᱠᱟᱹᱢᱤ ᱨᱮᱭᱟᱜ ᱢᱤᱫᱴᱟᱝ ᱠᱟᱛᱮ ᱩᱫᱟᱦᱚᱨᱚᱱ ᱤᱧ ᱮᱢᱟ᱾ ᱯᱳᱭᱞᱳ ᱡᱟᱦᱟᱸᱧ ᱞᱟᱹᱭ ᱠᱮᱫ ᱫᱚ, ᱫᱷᱟᱹᱨᱛᱤ ᱱᱚᱣᱟ ᱥᱤᱨᱡᱚᱱ, ᱱᱚᱣᱟ ᱫᱷᱟᱹᱨᱛᱤ ᱵᱚ ᱫᱩᱜ ᱫᱚᱦᱚᱭᱟ, ᱟᱵᱚ ᱵᱚ ᱱᱤᱛ ᱦᱚᱸᱵᱚ ᱫᱩᱜ ᱫᱚᱦᱚᱭᱮᱫ ᱜᱮᱭᱟ᱾ ᱢᱟᱱᱮ ᱵᱤᱜᱽᱜᱟᱱ ᱨᱮᱭᱟᱜ ᱵᱷᱟᱥᱟ ᱛᱮᱵᱚ ᱞᱟᱹᱭᱫᱟ, ᱵᱟᱵᱚ ᱯᱚᱞᱤᱭᱩᱥᱚᱱ ᱦᱚᱪᱚᱣᱟᱜᱼᱟ᱾ ᱯᱚᱞᱤᱭᱩᱥᱚᱱ ᱵᱟᱵᱚ ᱠᱚᱨᱟᱣ ᱦᱚᱪᱚᱣᱟᱜᱼᱟ᱾ ᱵᱚᱸᱜᱟ ᱵᱩᱨᱩ ᱠᱚ ᱞᱟᱹᱭ ᱠᱟᱫᱟ, ᱯᱚᱞᱤᱭᱩᱥᱚᱱ ᱠᱷᱚᱱ ᱱᱚᱣᱟ ᱫᱚ ᱫᱩᱜ ᱫᱚᱦᱚᱭ ᱯᱮ᱾ ᱪᱮᱫ ᱞᱮᱠᱟ ᱵᱚ ᱫᱩᱜ ᱫᱚᱦᱚᱭᱮᱫᱟ? ᱡᱮ ᱡᱟᱦᱟᱸ ᱫᱟᱨᱮ ᱠᱚ ᱢᱮᱱᱟᱜᱼᱟ, ᱚᱱᱟ ᱫᱟᱨᱮ ᱵᱩᱴᱟᱹ ᱨᱮ ᱵᱚᱸᱜᱟ ᱵᱩᱨᱩᱜ ᱠᱟᱱᱟ ᱵᱚ, ᱚᱱᱟ ᱫᱟᱨᱮ ᱠᱚ ᱵᱟᱵᱚ ᱢᱟᱜ ᱮᱫᱟ᱾ ᱡᱮᱢᱚᱱ ᱥᱟᱨᱡᱚᱢ ᱫᱟᱨᱮ, ᱢᱟᱛᱠᱚᱢ ᱫᱟᱨᱮ, ᱱᱚᱣᱟ ᱠᱚᱨᱮ ᱵᱚ ᱵᱚᱸᱜᱟ ᱵᱩᱨᱩᱜ ᱠᱟᱱᱟ᱾ ᱟᱵᱟᱨ ᱪᱮᱫ, ᱚᱱᱟ ᱫᱟᱨᱮ ᱡᱩᱫᱤ ᱞᱟᱹᱠᱛᱤ ᱡᱟᱹᱱᱤᱡ ᱵᱚ ᱢᱟᱜᱟ, ᱡᱟᱦᱟᱸᱭ ᱵᱤᱨ ᱫᱤᱥᱚᱢ ᱦᱚᱲ ᱫᱚ ᱵᱷᱟᱜᱮ ᱴᱷᱤᱠ ᱠᱚ ᱵᱟᱲᱟᱭᱟ, ᱫᱟᱨᱮ ᱢᱟᱜ ᱢᱟᱲᱟᱝ ᱨᱮᱠᱚ ᱜᱚᱰ ᱡᱚᱦᱟᱨᱟ᱾ ᱜᱚᱰ ᱡᱚᱦᱟᱨ ᱠᱟᱛᱮ ᱚᱱᱟ ᱫᱟᱨᱮ ᱨᱮᱠᱚ ᱪᱚᱯᱚᱜᱼᱟ ᱟᱨ ᱵᱟᱠᱷᱟᱱ ᱠᱚ ᱢᱟᱜᱟ᱾ ᱚᱱᱟ ᱞᱟᱦᱟᱨᱮ ᱵᱟᱠᱚ ᱢᱟᱜᱟ᱾ ᱛᱟᱦᱞᱮ ᱚᱱᱟ ᱫᱟᱨᱮ ᱵᱚ ᱫᱩᱜ ᱫᱚᱦᱚᱭᱮᱫᱟ᱾ ᱟᱨ ᱚᱠᱚᱭ ᱴᱷᱮᱱ ᱱᱚᱣᱟ ᱯᱟᱨᱢᱤᱥᱚᱱ ᱵᱚ ᱦᱟᱛᱟᱣᱮᱫᱼᱟ? ᱵᱚᱸᱜᱟ ᱵᱩᱨᱩ ᱴᱷᱮᱱ ᱯᱟᱨᱢᱤᱥᱚᱱ ᱵᱚ ᱦᱟᱛᱟᱣ ᱮᱫᱟ ᱡᱮ ᱟᱢᱟᱜ ᱥᱤᱨᱡᱚᱱ ᱱᱚᱣᱟ ᱫᱟᱨᱮ ᱠᱚ, ᱱᱟᱹᱲᱤ ᱠᱚ ᱞᱟᱹᱠᱛᱤ ᱡᱟᱹᱱᱤᱡ ᱛᱤᱧ ᱢᱟᱜ ᱮᱫᱟ, ᱱᱚᱣᱟ ᱞᱟᱹᱜᱤᱫ ᱛᱮ ᱤᱧ ᱯᱟᱨᱢᱤᱥᱚᱱ ᱤᱢᱟᱹᱧ ᱢᱮ᱾ ᱱᱚᱣᱟ ᱞᱟᱹᱜᱤᱫ ᱫᱟᱭ ᱫᱚᱥ ᱫᱚ ᱟᱞᱚᱢ ᱤᱢᱟᱹᱧᱟ, ᱱᱚᱣᱟ ᱞᱟᱹᱜᱤᱫ ᱯᱟᱯ ᱪᱤᱱ ᱫᱚ ᱟᱞᱚᱢ ᱤᱢᱟᱹᱧᱟ᱾ ᱴᱷᱤᱠ ᱚᱱᱠᱟᱜᱮ ᱟᱵᱚ ᱚᱛ ᱦᱟᱥᱟ ᱠᱚ ᱪᱮᱫ ᱞᱮᱠᱟ ᱵᱚ ᱫᱩᱜ ᱫᱚᱦᱚᱭᱮᱫᱟ? ᱟᱵᱚ ᱫᱚ ᱚᱛ ᱦᱟᱥᱟ ᱡᱚᱠᱷᱚᱱ ᱵᱚ ᱢᱟᱜᱟ, ᱧᱮᱞ ᱟᱵᱚ ᱯᱩᱭᱞᱩ ᱨᱮ ᱡᱚᱠᱷᱚᱱ ᱵᱚᱱ ᱠᱚᱵᱟᱜᱟ, ᱦᱮᱸ ᱥᱮ, ᱮᱠᱫᱚᱢ ᱵᱟᱵᱚ ᱢᱟᱜᱟ ᱯᱩᱭᱞᱩ ᱫᱚ, ᱜᱚᱸᱰ ᱠᱟᱛᱮ ᱵᱚ ᱠᱚᱵᱟᱜᱼᱟ᱾ ᱠᱚᱵᱟᱜ ᱠᱟᱛᱮ ᱜᱮ ᱟᱫᱚ ᱵᱚ ᱢᱟᱜ ᱵᱚ ᱫᱷᱩᱨᱟᱹᱜᱼᱟ᱾ ᱢᱟᱱᱮ ᱠᱚᱵᱟᱜ ᱢᱟᱱᱮ ᱯᱩᱭᱞᱩ ᱵᱚ ᱢᱟᱜᱟ, ᱚᱱᱟ ᱞᱟᱦᱟ ᱨᱮᱵᱚ ᱜᱚᱸᱰᱟ᱾ ᱫᱟᱜ ᱪᱮᱫ ᱞᱮᱠᱟᱛᱮ ᱟᱵᱚ ᱵᱚ ᱯᱚᱞᱤᱭᱩᱥᱚᱱ ᱠᱷᱚᱱ ᱵᱚ ᱫᱩᱜ ᱫᱚᱦᱚᱭᱮᱫᱟ? ᱡᱮ ᱫᱟᱜ ᱫᱚ ᱟᱵᱚ ᱫᱚ ᱵᱟᱵᱚ ᱵᱚᱰᱮᱭᱟ᱾ ᱫᱟᱜ ᱵᱟᱵᱚ ᱵᱚᱰᱮᱭᱟ ᱢᱟᱱᱮ ᱥᱮᱫᱟᱭ ᱫᱚ ᱥᱩᱨ ᱫᱟᱜ, ᱰᱟᱹᱰᱤ ᱫᱟᱜ ᱛᱟᱦᱮᱸ ᱠᱟᱱᱟ ᱥᱮ, ᱱᱮᱛᱟᱨ ᱢᱟ ᱮᱴᱟᱜ ᱨᱚᱠᱚᱢ ᱫᱟᱜ ᱦᱮᱡ ᱟᱠᱟᱱᱟ, ᱚᱱᱟ ᱠᱚ ᱱᱤᱛ ᱦᱚᱸ ᱵᱟᱵᱚ ᱵᱚᱰᱮᱭᱟ᱾ ᱪᱮᱫ ᱞᱮᱠᱟᱛᱮ? ᱵᱟᱸᱫᱷ ᱯᱩᱠᱷᱨᱤ ᱠᱚᱨᱮ ᱟᱵᱚ ᱫᱚ ᱡᱟᱦᱟᱸ ᱢᱟᱱ ᱛᱟᱦᱟᱸ ᱛᱤ ᱡᱟᱸᱜᱟ ᱵᱟᱵᱚ ᱟᱹᱨᱩᱵᱚᱜᱼᱟ, ᱢᱤᱫᱴᱟᱝ ᱱᱤᱨᱫᱤᱥᱴᱚ ᱡᱟᱭᱜᱟ ᱨᱮᱵᱚ ᱟᱹᱨᱩᱵᱚᱜᱼᱟ᱾ ᱩᱱ ᱥᱚᱢᱚᱭ ᱚᱱᱟ ᱜᱷᱟᱴ ᱵᱚ ᱠᱤᱨᱤᱧ ᱛᱮ ᱛᱟᱨᱯᱚᱨᱮ ᱫᱟᱜ ᱨᱮᱵᱚ ᱵᱚᱦᱮᱞᱟ᱾ ᱢᱮᱱᱢᱟ ᱚᱱᱟ ᱨᱮᱦᱚᱸ ᱱᱩᱱᱟᱹᱜ ᱜᱟᱱ ᱟᱵᱚ ᱵᱚ ᱢᱮᱱᱟ ᱡᱮ ᱡᱟᱦᱟᱸᱭ ᱥᱤᱨᱡᱚᱱ ᱟᱠᱟᱫᱟ ᱫᱟᱜ, ᱚᱱᱟ ᱫᱟᱜ ᱟᱹᱛᱷᱟᱹᱣᱲᱤ ᱫᱚ ᱵᱟᱞᱮ ᱵᱮᱣᱦᱟᱨᱮᱜᱼᱟ, ᱞᱟᱹᱠᱛᱤ ᱡᱟᱹᱱᱤᱡ ᱜᱮᱞᱮ ᱟᱬᱜᱚᱱ ᱠᱟᱱᱟ, ᱟᱹᱨᱩᱵᱚᱜ ᱠᱟᱱᱟᱞᱮ, ᱰᱟᱹᱵᱽᱨᱟᱹᱜ ᱠᱟᱱᱟᱞᱮ ᱥᱮ ᱱᱟᱲᱠᱟᱜ ᱠᱟᱱᱟ, ᱩᱢ ᱱᱟᱲᱠᱟᱜ ᱠᱟᱱᱟᱞᱮ᱾ ᱱᱚᱣᱟ ᱡᱩᱫᱤ ᱵᱟᱹᱲᱤᱡᱚᱜ ᱠᱷᱟᱱ ᱟᱢ ᱫᱚ ᱤᱠᱟᱹ ᱠᱟᱞᱮ ᱢᱮ᱾ ᱱᱚᱜᱼᱚᱭ ᱦᱩᱭᱩᱜ ᱠᱟᱱᱟ ᱫᱷᱩᱲᱤ ᱫᱷᱟᱹᱨᱛᱤ ᱟᱵᱚ ᱱᱚᱝᱠᱟ ᱠᱟᱛᱮ ᱵᱚ ᱫᱩᱜ ᱫᱚᱦᱚᱭᱮᱫᱟ᱾ ᱱᱚᱣᱟ ᱨᱮᱭᱟᱜ ᱢᱤᱫᱴᱟᱝ ᱟᱵᱚᱣᱟᱜ ᱥᱟᱹᱲᱭᱟᱹᱲ ᱛᱟᱵᱚ, ᱱᱚᱣᱟ ᱫᱚᱠᱚ ᱢᱮᱛᱟᱜ ᱠᱟᱱᱟ ᱟᱵᱚᱣᱟᱜ ᱫᱚᱨᱥᱚᱱ ᱠᱟᱱᱟ ᱱᱚᱣᱟ᱾ ᱟᱵᱚ ᱵᱚᱸᱜᱟ ᱵᱩᱨᱩ ᱵᱚ ᱯᱮᱨᱮᱡ ᱠᱚᱣᱟ, ᱵᱚᱸᱜᱟ ᱵᱩᱨᱩ ᱠᱚ ᱞᱟᱹᱭ ᱠᱮᱫᱟ, "ᱟᱞᱮ ᱯᱮᱨᱮᱡ ᱞᱮᱯᱮ, ᱟᱞᱮ ᱨᱟᱹᱥᱠᱟᱹ ᱦᱚᱪᱚ ᱞᱮᱯᱮ, ᱟᱯᱮ ᱢᱟᱹᱱᱢᱤ ᱦᱚᱸ ᱥᱩᱠ ᱨᱮ ᱥᱟᱶᱟᱨ ᱛᱮᱞᱮ ᱫᱚᱦᱚ ᱠᱟᱯᱮᱭᱟ, ᱦᱮᱥᱮᱡ ᱥᱮᱠᱮᱡ ᱞᱮ ᱫᱚᱦᱚ ᱠᱟᱯᱮᱭᱟ, ᱫᱩᱠ ᱯᱟᱯ ᱵᱟᱞᱮ ᱮᱢᱟ ᱯᱮᱭᱟ ᱡᱩᱫᱤ ᱟᱞᱮ ᱯᱮ ᱨᱟᱹᱥᱠᱟᱹ ᱦᱚᱪᱚ ᱞᱮᱭᱟ᱾" ᱟᱫᱚ ᱩᱱᱠᱩ ᱨᱟᱹᱥᱠᱟᱹ ᱦᱚᱪᱚ ᱞᱟᱹᱜᱤᱫ ᱵᱚᱸᱜᱟ ᱵᱩᱨᱩ ᱠᱚ ᱠᱟᱱᱟ ᱵᱚᱱ᱾ ᱵᱚᱸᱜᱟ ᱵᱩᱨᱩ ᱥᱟᱶ ᱥᱟᱶ ᱛᱮᱵᱚ ᱪᱤᱠᱟᱹᱭᱮᱫᱼᱟ? ᱡᱟᱦᱟᱸ ᱞᱮᱠᱟ ᱵᱚ ᱵᱚᱸᱜᱟ ᱵᱩᱨᱩᱭᱮᱫᱼᱟ, ᱥᱩᱱᱩᱢ ᱥᱤᱸᱫᱩᱨ ᱟᱛᱮ ᱮᱢᱟᱱ ᱠᱚ ᱟᱛᱮ, ᱥᱮᱨᱮᱧᱮᱜᱼᱟ ᱵᱚ, ᱮᱱᱮᱡᱮᱜᱼᱟ ᱵᱚ, ᱥᱮᱨᱮᱧ ᱮᱱᱮᱡ ᱛᱟᱞᱟ ᱛᱮᱵᱚ ᱨᱟᱹᱥᱠᱟᱹ ᱦᱚᱪᱚᱭᱮᱫ ᱠᱚᱣᱟ᱾ ᱢᱟ ᱯᱟᱪᱷᱮ ᱵᱟᱦᱟ ᱨᱮ ᱧᱮᱞ ᱛᱟᱵᱚᱱ ᱯᱮ, ᱢᱟ ᱯᱟᱪᱷᱮ ᱥᱚᱨᱦᱟᱭ ᱨᱮ ᱧᱮᱞ ᱛᱟᱵᱚᱱ ᱯᱮ, ᱟᱵᱚ ᱫᱚ ᱵᱚᱸᱜᱟ ᱵᱩᱨᱩ ᱠᱷᱟᱱ ᱜᱮ ᱮᱱᱮᱡ ᱥᱮᱨᱮᱧ ᱡᱚᱯᱲᱟᱣ ᱢᱮᱱᱟᱜ ᱛᱟᱵᱚᱱᱟ᱾ ᱢᱟᱱᱮ ᱟᱵᱚᱣᱟᱜ ᱠᱟᱞᱪᱟᱨ ᱥᱮ ᱟᱵᱚᱣᱟᱜ ᱥᱚᱝᱥᱠᱨᱤᱛᱤ ᱚᱸᱰᱮ ᱡᱚᱯᱲᱟᱣ ᱢᱮᱱᱟᱜᱼᱟ᱾ ᱛᱟᱦᱚᱞᱮ ᱧᱮᱞᱚᱜᱚᱜ ᱠᱟᱱᱟ ᱡᱮ ᱵᱚᱸᱜᱟ ᱵᱩᱨᱩ ᱯᱮᱨᱮᱡ ᱥᱟᱶ ᱥᱟᱶᱛᱮ ᱟᱵᱚ ᱢᱤᱫᱴᱟᱝ ᱢᱟᱨᱟᱝ ᱥᱚᱝᱥᱠᱨᱤᱛᱤ ᱛᱟᱵᱚᱱᱟ, ᱥᱚᱨᱦᱟᱭ ᱢᱮᱱᱟᱜ ᱛᱟᱵᱚᱱᱟ, ᱰᱟᱱᱴᱟ ᱢᱮᱱᱟᱜ ᱛᱟᱵᱚᱱᱟ, ᱡᱷᱤᱠᱟᱹ ᱢᱮᱱᱟᱜ ᱛᱟᱵᱚᱱᱟ, ᱱᱩᱱᱟᱹᱜ ᱜᱟᱱ ᱫᱟᱸᱥᱟᱭ ᱢᱮᱱᱟᱜ ᱛᱟᱵᱚᱱᱟ, ᱱᱩᱱᱟᱹᱜ ᱜᱟᱱ ᱮᱱᱮᱡ ᱥᱮᱨᱮᱧ ᱢᱮᱱᱟᱜᱼᱟ, ᱡᱟᱦᱟᱸ ᱮᱱᱮᱡ ᱥᱮᱨᱮᱧ ᱛᱟᱞᱟᱛᱮ ᱟᱵᱚ ᱞᱟᱠᱪᱟᱨ ᱵᱚ ᱡᱤᱭᱟᱹᱣ ᱫᱚᱦᱚᱭᱮᱫᱼᱟ, ᱵᱚᱸᱜᱟ ᱵᱩᱨᱩ ᱵᱚ ᱯᱮᱨᱮᱡ ᱫᱚᱦᱚᱭᱮᱫᱼᱟ᱾ ᱚᱱᱟ ᱦᱚᱛᱮᱡ ᱛᱮᱠᱚ ᱞᱟᱹᱭ ᱠᱮᱫᱟ, ᱵᱚᱸᱜᱟ ᱵᱩᱨᱩ ᱠᱚ ᱞᱟᱹᱭ ᱠᱮᱫᱟ, ᱢᱟᱹᱱᱢᱤ ᱠᱚ ᱟᱯᱮ ᱟᱞᱮ ᱯᱮ ᱨᱟᱹᱥᱠᱟᱹ ᱦᱚᱪᱚ ᱞᱮᱠᱷᱟᱱ ᱟᱯᱮ ᱦᱚᱸᱞᱮ ᱨᱟᱹᱥᱠᱟᱹ ᱦᱚᱪᱚ ᱯᱮᱭᱟ, ᱟᱯᱮ ᱦᱚᱸ ᱱᱟᱭᱛᱮ ᱱᱟᱯᱟᱭ ᱛᱮᱞᱮ ᱫᱚᱦᱚᱭ ᱯᱮᱭᱟ᱾ ᱱᱚᱰᱮ ᱡᱮᱢᱚᱱ ᱮᱱᱟᱝ ᱵᱚᱱ ᱵᱟᱠᱷᱮᱲ ᱠᱮᱫ ᱞᱮᱠᱟ ᱡᱮ ᱡᱟᱦᱟᱸᱭ ᱱᱚᱰᱮ ᱵᱚ ᱥᱮᱞᱮᱫ ᱟᱠᱟᱱ ᱫᱚ ᱱᱚᱣᱟ ᱥᱮᱱᱮᱞᱮᱫ ᱨᱮ, ᱱᱚᱰᱮ ᱡᱟᱦᱟᱸ ᱞᱮᱠᱟ ᱛᱮᱞᱮ ᱦᱮᱡ ᱟᱠᱟᱱ ᱫᱚ, ᱟᱞᱮ ᱱᱟᱭᱛᱮ ᱱᱟᱯᱟᱭ ᱛᱮᱞᱮ ᱟᱨ ᱚᱲᱟᱜ ᱞᱮ ᱨᱩᱣᱟᱹᱲ ᱫᱟᱲᱮᱭᱟᱜ ᱢᱟ᱾ ᱢᱮᱱ ᱫᱚᱠᱚ ᱢᱮᱱᱟ, ᱢᱮᱲᱦᱮᱫ ᱛᱤ ᱢᱮᱲᱦᱮᱫ ᱡᱟᱸᱜᱟ ᱛᱮᱞᱮ ᱨᱩᱣᱟᱹᱲ ᱫᱟᱲᱮᱭᱟᱜ ᱢᱟ, ᱟᱞᱚ ᱞᱮ ᱛᱚᱦᱚᱫᱚᱜ ᱢᱟ, ᱟᱞᱚ ᱞᱮ ᱦᱟᱲᱟᱜᱚᱜ ᱢᱟ, ᱫᱩᱠ ᱠᱚ ᱯᱟᱯ ᱠᱚ ᱟᱞᱚ ᱞᱮ ᱧᱟᱢ ᱢᱟ, ᱱᱚᱝᱠᱟ ᱦᱚᱸᱵᱚ ᱵᱟᱠᱷᱮᱲ ᱠᱮᱫ ᱜᱮᱭᱟ᱾ ᱛᱚ ᱚᱱᱟ ᱫᱚ ᱵᱚᱸᱜᱟ ᱵᱩᱨᱩ ᱴᱷᱮᱱ ᱚᱱᱟ ᱫᱚ ᱟᱠᱚ ᱵᱚ ᱯᱮᱨᱮᱡᱮᱫ ᱠᱚᱣᱟ, ᱮᱸᱰᱮᱠᱷᱟᱱ ᱟᱠᱚ ᱠᱚ ᱨᱟᱹᱥᱠᱟᱹ ᱦᱚᱪᱚᱭᱮᱫ ᱠᱚᱣᱟ ᱵᱚ, ᱮᱸᱰᱮᱠᱷᱟᱱ ᱟᱵᱚ ᱱᱟᱭᱛᱮ ᱱᱟᱯᱟᱭ ᱛᱮᱵᱚ ᱫᱚᱦᱚᱭᱮᱫ ᱠᱚᱣᱟ᱾ ᱢᱩᱪᱟᱹᱫ ᱨᱮᱭᱟᱜ ᱡᱟᱦᱟᱸ ᱠᱟᱛᱷᱟᱧ ᱞᱟᱹᱭ ᱞᱮᱜᱼᱟ, ᱚᱱᱟ ᱫᱚ ᱢᱟᱹᱱᱢᱤ ᱞᱟᱹᱜᱤᱫ ᱵᱚ ᱠᱟᱹᱢᱤᱭᱟ᱾ ᱵᱟᱝᱞᱟ ᱛᱮ ᱢᱤᱫᱴᱟᱝ ᱠᱟᱛᱷᱟ ᱢᱮᱱᱟᱜᱼᱟ, ᱢᱟᱱᱩᱥ ᱢᱟᱱᱩᱥᱮᱨ ᱡᱚᱱᱱᱚ᱾ ᱦᱚᱲ ᱫᱚ ᱦᱚᱲ ᱞᱟᱹᱜᱤᱫ ᱜᱮ᱾ ᱟᱫᱚ ᱢᱟᱱᱩᱥ ᱢᱟᱱᱩᱥᱮᱨ ᱡᱚᱱᱱᱚ ᱵᱟᱝᱜᱟᱞᱤ ᱠᱚᱴᱷᱮᱱ ᱥᱮ ᱢᱩᱥᱞᱟᱹ ᱠᱚᱴᱷᱮᱱ ᱛᱤᱱᱟᱹᱜ ᱜᱟᱱ ᱥᱟᱹᱨᱤᱭᱟ, ᱢᱮᱱᱠᱷᱟᱱ ᱥᱟᱱᱛᱟᱲ ᱠᱚᱴᱷᱮᱱ ᱫᱚ ᱟᱹᱰᱤ ᱵᱮᱥᱤ ᱥᱟᱹᱨᱤᱭᱟ᱾ ᱪᱮᱫ ᱞᱮᱠᱟ ᱡᱟᱱᱟᱢ ᱠᱷᱚᱱ ᱜᱩᱡᱩᱜ ᱫᱷᱟᱹᱵᱤᱡ ᱛᱤᱱᱟᱹᱜ ᱜᱟᱱ ᱠᱟᱹᱢᱤ ᱢᱮᱱᱟᱜ ᱢᱟᱹᱱᱢᱤ ᱵᱟᱠᱷᱨᱟ ᱛᱮ, ᱡᱟᱱᱟᱢᱚᱜ ᱨᱮ ᱦᱚᱭᱚ ᱨᱩᱣᱟᱹᱲ, ᱱᱚᱣᱟ ᱠᱚᱵᱚ ᱠᱟᱹᱢᱤᱭᱮᱫᱼᱟ᱾ ᱢᱟᱹᱡᱷᱤ ᱵᱟᱵᱟᱭ ᱛᱟᱦᱮᱱ ᱠᱟᱱ ᱛᱟᱵᱚᱱᱟ, ᱢᱟᱹᱡᱷᱤ ᱟᱭᱳᱭ ᱛᱟᱦᱮᱱ ᱠᱟᱱ ᱛᱟᱵᱚᱱᱟ, ᱢᱚᱬᱮ ᱦᱚᱲ ᱠᱚ ᱛᱟᱦᱮᱱ ᱠᱟᱱ ᱛᱟᱵᱚᱱᱟ᱾ ᱪᱷᱟᱹᱴᱭᱟᱹᱨ ᱨᱮᱦᱚᱸ ᱚᱱᱠᱟᱜᱮ ᱢᱟᱹᱡᱷᱤ ᱵᱟᱵᱟ ᱠᱚ ᱛᱟᱦᱮᱱ ᱠᱟᱱᱟ, ᱟᱛᱳ ᱦᱚᱲ ᱠᱚ ᱛᱟᱦᱮᱱ ᱠᱟᱱᱟ᱾ ᱪᱷᱟᱹᱴᱭᱟᱹᱨ ᱠᱷᱚᱱ ᱟᱵᱚᱣᱟᱜ ᱮᱱᱮᱡ ᱥᱮᱨᱮᱧ ᱠᱚ ᱮᱦᱚᱵᱮᱫ ᱠᱟᱱᱟ, ᱪᱷᱟᱹᱴᱭᱟᱹᱨ ᱫᱚᱝ ᱵᱚ ᱥᱮᱨᱮᱧᱮᱫᱼᱟ᱾ ᱛᱟᱦᱞᱮ ᱪᱷᱟᱹᱴᱭᱟᱹᱨ ᱨᱮ ᱡᱟᱦᱟᱸ ᱠᱟᱛᱷᱟ ᱵᱚ ᱵᱟᱠᱷᱮᱲᱟ, ᱚᱱᱟ ᱠᱟᱛᱷᱟ ᱠᱟᱹᱴᱤᱡ ᱤᱧ ᱢᱮᱱᱟᱜ ᱜᱮ᱾ ᱟᱯᱮ ᱱᱚᱣᱟ ᱠᱚᱨᱮ ᱯᱮ ᱪᱷᱟᱹᱴᱭᱟᱹᱨᱚᱜ ᱠᱟᱱᱟ ᱥᱮ ᱵᱟᱝᱟ? ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱪᱷᱟᱹᱴᱭᱟᱹᱨ ᱨᱮ, ᱪᱷᱟᱹᱴᱭᱟᱹᱨ ᱦᱩᱭᱩᱜ ᱠᱟᱱᱟ ᱛᱚ, ᱪᱷᱟᱹᱴᱭᱟᱹᱨ ᱦᱩᱭᱩᱜ ᱠᱟᱱᱟ᱾ ᱪᱷᱟᱹᱴᱭᱟᱹᱨ ᱨᱮᱭᱟᱜ ᱡᱟᱦᱟᱸ ᱥᱟᱹᱲᱭᱟᱹᱨ ᱫᱚ ᱦᱩᱭᱩᱜ ᱠᱟᱱᱟ ᱱᱚᱣᱟ, ᱡᱮ ᱠᱚᱲᱟ ᱜᱤᱫᱽᱨᱟᱹ ᱵᱚ ᱪᱷᱟᱹᱴᱭᱟᱹᱨᱮ ᱠᱟᱱ ᱫᱚ ᱩᱱᱤ ᱫᱚᱵᱚ ᱢᱮᱛᱟᱭᱟ ᱥᱮᱸᱫᱽᱨᱟ ᱠᱟᱨᱠᱟ, ᱱᱚᱣᱟ ᱠᱚᱨᱮ ᱵᱚ ᱜᱚᱲᱚᱣᱟᱭ ᱯᱮ, ᱱᱚᱣᱟ ᱧᱩᱛᱩᱢ ᱛᱮ ᱦᱚᱦᱚᱣᱟᱭ ᱯᱮ, ᱱᱚᱣᱟ ᱧᱩᱛᱩᱢ ᱛᱮ ᱫᱳ ᱫᱮᱞᱟᱭ ᱯᱮ᱾ ᱟᱨ ᱠᱩᱲᱤ ᱜᱤᱫᱽᱨᱟᱹ ᱵᱚ ᱪᱷᱟᱹᱴᱭᱟᱹᱨᱮ ᱠᱷᱟᱱ ᱵᱚ ᱢᱮᱱᱟ, ᱟᱲᱟᱜ ᱥᱤᱫ ᱥᱟᱠᱟᱢ ᱦᱮᱡ ᱠᱚ, ᱱᱩᱭ ᱫᱚ ᱜᱚᱲᱚᱣᱟᱭ ᱯᱮ, ᱟᱹᱭᱩᱨᱮ ᱯᱮ, ᱥᱩᱛᱩᱜᱮ ᱯᱮ, ᱱᱚᱣᱟ ᱧᱩᱛᱩᱢ ᱛᱮ ᱦᱚᱦᱚᱣᱟᱭ ᱯᱮ᱾ ᱱᱚᱝᱠᱟ ᱵᱚ ᱵᱟᱠᱷᱮᱲᱟ᱾ ᱟᱨᱚ ᱮᱢᱟᱱ ᱵᱟᱠᱷᱮᱲ ᱠᱚ ᱢᱮᱱᱟᱜᱼᱟ, ᱤᱧ ᱫᱚ ᱩᱱᱟᱹᱜ ᱜᱟᱱ ᱵᱟᱹᱧ ᱵᱟᱠᱷᱮᱲᱮᱜᱼᱟ᱾ ᱟᱫᱚ ᱱᱚᱜᱼᱚᱭ ᱡᱮ ᱥᱮᱸᱫᱽᱨᱟ ᱠᱟᱨᱠᱟ ᱨᱮᱭᱟᱜ ᱢᱮᱱᱮᱫ ᱫᱚ ᱪᱮᱫ? ᱥᱮᱸᱫᱽᱨᱟ ᱠᱟᱨᱠᱟ ᱢᱟᱱᱮ ᱡᱤᱵᱤᱠᱟ ᱥᱚᱝᱜᱨᱚᱦᱚ ᱞᱟᱹᱜᱤᱫ, ᱡᱤᱭᱚᱱ ᱠᱷᱟᱸᱰᱟᱣ ᱞᱟᱹᱜᱤᱫ ᱡᱟᱦᱟᱸ ᱠᱟᱹᱢᱤ, ᱚᱱᱟ ᱠᱟᱹᱢᱤ ᱨᱮ ᱫᱳ ᱫᱮᱞᱟᱭ ᱦᱩᱭᱩᱜᱼᱟ᱾ ᱚᱱᱠᱟ ᱦᱩᱭᱩᱜᱼᱟ᱾ ᱩᱱᱤ ᱠᱩᱲᱤ ᱜᱤᱫᱽᱨᱟᱹ ᱦᱚᱸ ᱟᱹᱭᱩᱨ ᱥᱩᱛᱩᱜᱮ ᱦᱩᱭᱩᱜᱼᱟ, ᱮᱥᱠᱟᱨ ᱫᱚ ᱩᱱᱤ ᱫᱚ ᱠᱚᱭᱚᱜ ᱫᱚ ᱵᱟᱭ ᱜᱟᱱᱚᱜᱼᱟ᱾ ᱱᱚᱜᱼᱚ ᱱᱚᱣᱟ ᱫᱚ ᱦᱩᱭᱩᱜ ᱠᱟᱱᱟ ᱥᱟᱹᱲᱭᱟᱹᱨ, ᱟᱵᱚᱣᱟᱜ ᱥᱟᱹᱲᱭᱟᱹᱨ᱾ ᱵᱟᱯᱞᱟ ᱨᱮᱦᱚᱸ ᱚᱱᱠᱟᱱ ᱠᱟᱛᱷᱟ ᱜᱮ ᱢᱮᱱᱟᱜᱼᱟ᱾ ᱵᱟᱯᱞᱟ ᱨᱮᱦᱚᱸ ᱟᱵᱚ ᱵᱟᱹᱨᱭᱟᱹᱛᱚᱜ ᱠᱟᱱᱟ ᱟᱨ ᱠᱚ ᱵᱟᱨᱮᱛᱚᱜ ᱠᱟᱱᱟ᱾ ᱵᱟᱹᱨᱭᱟᱹᱛ ᱨᱮᱭᱟᱜ ᱥᱟᱹᱲᱭᱟᱹᱨ ᱫᱚ ᱦᱩᱭᱩᱜ ᱠᱟᱱᱟ ᱱᱚᱣᱟ ᱡᱮ ᱩᱱᱤ ᱠᱚᱲᱟ ᱜᱤᱫᱽᱨᱟᱹ ᱮᱥᱠᱟᱨ ᱫᱚ ᱵᱟᱹᱦᱩ ᱟᱹᱜᱩ ᱵᱟᱵᱚ ᱠᱩᱞᱮᱭᱟ, ᱫᱩ ᱪᱟᱞᱟᱜ ᱢᱮ ᱟᱨ ᱟᱹᱜᱩ ᱡᱚᱝ ᱢᱮ, ᱱᱚᱝᱠᱟ ᱫᱚ ᱵᱟᱵᱚ ᱢᱮᱱᱟ ᱥᱮ᱾ ᱪᱤᱠᱟᱹᱭᱟᱵᱚ, ᱵᱟᱹᱨᱭᱟᱹᱛ ᱠᱚᱵᱚ ᱥᱮᱱᱚᱜᱼᱟ ᱥᱚᱸᱜᱮ ᱛᱮ, ᱦᱟᱸᱰᱮ ᱵᱟᱹᱦᱩ ᱵᱚ ᱛᱩᱞᱮᱭᱟ, ᱵᱟᱹᱦᱩ ᱛᱩᱞ ᱠᱟᱛᱮ ᱵᱚ ᱤᱛᱩᱫ ᱥᱤᱸᱫᱩᱨ ᱦᱚᱪᱚᱭᱮᱭᱟ, ᱛᱟᱨᱯᱚᱨᱮ ᱵᱚ ᱟᱹᱜᱩᱭᱮᱭᱟ, ᱦᱮᱸ ᱥᱮ? ᱛᱟᱦᱞᱮ ᱚᱱᱟ ᱫᱚ ᱚᱠᱚᱭ ᱠᱚ ᱞᱟᱹᱠᱛᱤᱜᱼᱟ? ᱵᱟᱹᱨᱭᱟᱹᱛ ᱠᱚ, ᱮᱥᱠᱟᱨ ᱫᱚ ᱵᱟᱝ᱾ ᱚᱱᱠᱟ ᱜᱮ ᱴᱷᱤᱠ ᱠᱩᱲᱤ ᱜᱤᱫᱽᱨᱟᱹ ᱦᱚᱸ ᱡᱚᱠᱷᱚᱱ ᱠᱚ ᱜᱚᱝᱮᱫ ᱠᱚᱣᱟ, ᱟᱫᱚ ᱱᱚᱣᱟ ᱟᱛᱳ ᱨᱮᱱ ᱠᱩᱲᱤ ᱜᱤᱫᱽᱨᱟᱹ ᱦᱟᱱᱟ ᱟᱛᱳ ᱨᱮᱵᱚᱱ ᱜᱚᱝᱮᱫ ᱠᱚᱣᱟ, ᱢᱮᱱᱟᱠᱚ ᱠᱩᱲᱤ ᱜᱤᱫᱽᱨᱟᱹ ᱜᱚᱝ ᱨᱮᱫᱚ ᱢᱟᱛᱠᱚᱢ ᱵᱩᱴᱟᱹ ᱨᱮᱠᱚ ᱜᱟᱞᱢᱟᱨᱟᱣᱟ ᱡᱮ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱛᱮᱦᱮᱧ ᱫᱚ ᱢᱟᱹᱡᱷᱤ ᱵᱟᱵᱟ ᱢᱟ ᱟᱢᱟᱜ ᱴᱮᱱᱟ ᱨᱮᱞᱮ ᱞᱟᱫᱮ ᱜᱚᱫ ᱠᱮᱫᱟ, ᱟᱢ ᱵᱟᱲᱮ ᱱᱚᱣᱟ ᱫᱚ ᱡᱚᱜᱟᱣ ᱢᱮ, ᱡᱚᱛᱚᱱ ᱢᱮ, ᱱᱚᱝᱠᱟ ᱵᱚ ᱵᱟᱠᱷᱮᱲᱟ ᱥᱮ᱾ ᱟᱫᱚ ᱩᱱᱤ ᱠᱩᱲᱤ ᱜᱤᱫᱽᱨᱟᱹ ᱦᱚᱸ ᱦᱟᱱᱟ ᱟᱛᱳ ᱨᱮ ᱤᱫᱤ ᱥᱮᱴᱮᱨ, ᱦᱟᱹᱱᱤ ᱢᱟᱹᱡᱷᱤ ᱵᱟᱵᱟ ᱴᱷᱮᱱ ᱤᱫᱤ ᱥᱮᱴᱮᱨ ᱦᱚᱴᱚ ᱠᱟᱜ ᱞᱟᱹᱜᱤᱫ ᱜᱮ ᱵᱟᱨᱮᱛ ᱠᱚᱠᱚ ᱥᱮᱱᱚᱜᱼᱟ᱾ ᱮᱥᱠᱟᱨ ᱫᱚ ᱵᱟᱵᱚ ᱠᱚᱭᱚᱜ ᱜᱚᱫ ᱠᱟᱭᱟ᱾ ᱢᱟᱱᱮ ᱵᱟᱯᱞᱟ ᱠᱮᱫᱮᱭᱟ, ᱢᱟ ᱡᱟᱶᱟᱭ ᱥᱟᱶ ᱪᱟᱞᱟᱣ ᱦᱚᱪᱚᱣᱟᱱᱮ, ᱟᱵᱚᱣᱟᱜ ᱫᱚ ᱫᱟᱭ ᱪᱮᱫ ᱦᱚᱸ ᱵᱟᱹᱱᱩᱜᱼᱟ, ᱱᱚᱣᱟ ᱫᱚ ᱵᱟᱝᱟ᱾ ᱢᱟᱱᱮ ᱢᱟᱹᱱᱢᱤ ᱞᱟᱹᱜᱤᱫ ᱢᱟᱹᱱᱢᱤ ᱠᱟᱹᱢᱤ ᱦᱩᱭᱩᱜᱼᱟ, ᱡᱮ ᱟᱵᱚ ᱚᱸᱰᱮ ᱦᱚᱸ ᱢᱚᱬᱮ ᱦᱚᱲ ᱠᱚ ᱞᱟᱹᱠᱛᱤᱜᱼᱟ᱾ ᱡᱟᱦᱟᱸᱭ ᱛᱟᱱᱟᱜ ᱡᱩᱫᱤ ᱜᱚᱡ ᱜᱩᱨᱚᱜ ᱟᱭ, ᱡᱟᱦᱟᱸᱭ ᱚᱲᱟᱜ ᱨᱮᱠᱚ ᱜᱚᱡ ᱜᱩᱨ ᱠᱟᱱᱟ, ᱡᱚᱠᱷᱚᱱ ᱠᱚ ᱜᱚᱜ ᱜᱤᱰᱤᱭᱮᱭᱟ, ᱜᱚᱜ ᱜᱤᱰᱤ ᱡᱚᱦᱚᱜ ᱯᱮᱭᱟ ᱠᱚᱴᱷᱮ ᱟᱠᱚ ᱚᱲᱟᱜ ᱦᱚᱲ ᱠᱚ ᱜᱚᱜ ᱫᱟᱲᱮᱭᱟᱜᱼᱟ, ᱟᱨ ᱢᱤᱫᱴᱟᱝ ᱠᱚᱴᱷᱮ ᱫᱚ ᱟᱛᱳ ᱦᱚᱲ ᱨᱤᱱᱤᱡ ᱡᱟᱦᱟᱸᱭ ᱜᱮ ᱢᱤᱫ ᱦᱚᱲᱮ ᱜᱚᱜᱟ᱾ ᱛᱟᱨ ᱢᱟᱱᱮ ᱟᱛᱳ ᱦᱚᱲ ᱛᱮᱵᱚ ᱜᱚᱜ ᱜᱤᱰᱤᱭᱮᱭᱟ, ᱮᱥᱠᱟᱨ ᱛᱮᱫᱚ ᱵᱟᱝ᱾ ᱟᱠᱚᱭᱤᱡ ᱢᱚᱲᱟᱭ ᱜᱚᱡ ᱟᱠᱟᱱᱟ, ᱢᱟ ᱚᱸᱰᱮ ᱜᱚᱦᱚᱲ ᱜᱤᱰᱤ ᱠᱟᱭ ᱢᱮ, ᱚᱱᱠᱟ ᱫᱚ ᱵᱟᱝ᱾ ᱩᱱᱤ ᱫᱚ ᱟᱛᱳ ᱦᱚᱲ ᱛᱮᱠᱚ ᱜᱚᱜ ᱜᱤᱰᱤᱭᱮᱭᱟ, ᱚᱸᱰᱮ ᱠᱚ ᱛᱚᱯᱟᱭᱮᱭᱟ᱾ ᱤᱱᱟᱹ ᱥᱩᱢᱩᱝ ᱨᱮᱦᱚᱸ ᱵᱟᱝ, ᱩᱱᱤ ᱫᱚ ᱵᱚᱸᱜᱟ ᱵᱩᱨᱩ ᱥᱟᱶ ᱜᱟᱛᱮ ᱠᱚᱜ, ᱜᱚᱴᱮ ᱠᱚᱜ, ᱢᱮᱞᱮ ᱠᱚᱜ ᱞᱟᱹᱜᱤᱫ, ᱵᱚᱸᱜᱟ ᱵᱩᱨᱩ ᱴᱷᱮᱱ ᱱᱮᱦᱚᱨ ᱡᱚᱦᱟᱨᱚᱜ ᱞᱟᱹᱜᱤᱫ, ᱵᱚᱸᱜᱟ ᱵᱩᱨᱩ ᱩᱱᱠᱩ ᱤᱭᱟᱹ ᱠᱚ ᱞᱟᱹᱜᱤᱫ, ᱵᱚᱸᱜᱟ ᱟᱠᱚ ᱞᱟᱹᱜᱤᱫ ᱡᱚᱠᱷᱚᱱ ᱠᱚ ᱩᱢ ᱱᱟᱲᱠᱟ ᱦᱤᱡᱩᱜᱼᱟ, ᱩᱢ ᱱᱟᱲᱠᱟ ᱡᱚᱦᱚᱜ ᱦᱚᱸ ᱩᱱᱠᱩ ᱡᱟᱦᱟᱸᱭ ᱠᱚ ᱜᱚᱡ ᱜᱩᱨ ᱟᱠᱟᱱ, ᱡᱟᱦᱟᱸᱭ ᱠᱚ ᱪᱷᱩᱣᱟᱹᱛ ᱟᱠᱟᱱ, ᱩᱱᱠᱩ ᱥᱩᱢᱩᱝ ᱫᱚ ᱵᱟᱠᱚ ᱩᱢ ᱱᱟᱲᱠᱟᱜᱼᱟ᱾ ᱚᱸᱰᱮ ᱫᱚ ᱵᱟᱵᱟ ᱦᱚᱲ ᱠᱚ ᱩᱢ ᱱᱟᱲᱠᱟᱜᱼᱟ, ᱵᱟᱵᱟ ᱦᱚᱲ ᱠᱚ ᱜᱚᱲᱚᱜᱼᱟ ᱵᱟᱵᱟ ᱦᱚᱲ ᱥᱮᱫ, ᱟᱨ ᱜᱚ ᱦᱚᱲ ᱠᱚ ᱩᱢ ᱱᱟᱲᱠᱟᱜᱼᱟ, ᱜᱚ ᱦᱚᱲ ᱠᱚ ᱜᱚᱲᱚᱜᱼᱟ᱾ ᱮᱥᱠᱟᱨ ᱫᱚ ᱵᱟᱠᱚ ᱠᱚᱭᱚᱜᱚᱜ ᱠᱟᱱᱟ᱾ ᱟᱫᱚ ᱱᱟᱹᱭ ᱜᱷᱟᱴ ᱨᱮ ᱚᱠᱟ ᱞᱮᱠᱟ ᱠᱚ, ᱥᱮ ᱛᱩᱯᱩᱱ ᱜᱷᱟᱴ ᱨᱮ ᱚᱠᱟ ᱞᱮᱠᱟ ᱠᱚ ᱱᱟᱲᱠᱟᱜᱼᱟ, ᱪᱮᱫ ᱠᱚᱛᱮ ᱠᱚ ᱱᱟᱲᱠᱟᱜᱼᱟ, ᱪᱮᱫ ᱦᱟᱥᱟ ᱠᱚ ᱤᱫᱤᱭᱟ, ᱪᱮᱫ ᱠᱟᱲᱮ ᱠᱚᱠᱚ ᱤᱫᱤᱭᱟ, ᱱᱚᱣᱟ ᱠᱚᱫᱚ ᱵᱚ ᱵᱟᱰᱟᱭ ᱜᱮᱭᱟ, ᱚᱱᱛᱮ ᱫᱚ ᱵᱟᱹᱧ ᱞᱟᱹᱭᱮᱫᱼᱟ᱾ ᱛᱟ ᱱᱚᱜᱼᱚᱭ ᱛᱟᱵᱚ ᱟᱵᱚ ᱡᱟᱱᱟᱢ ᱠᱷᱚᱱ ᱜᱚᱡ ᱜᱩᱨ ᱫᱷᱟᱹᱵᱤᱡ ᱦᱚᱲ ᱞᱟᱹᱜᱤᱫ ᱦᱚᱲ ᱞᱮᱠᱟᱱ ᱠᱟᱹᱢᱤ, ᱢᱟᱱᱩᱥ ᱢᱟᱱᱩᱥ ᱡᱚᱱᱱᱚ ᱟᱹᱰᱤ ᱵᱟᱹᱲᱛᱤ ᱠᱟᱭᱛᱮ ᱡᱚᱣᱟ᱾ ᱱᱚᱣᱟ ᱠᱟᱛᱷᱟ ᱫᱚ ᱮᱴᱟᱜ ᱡᱟᱹᱛ ᱠᱚ ᱴᱷᱮᱱ ᱫᱚ ᱵᱟᱝ ᱡᱚᱣᱟ, ᱦᱮᱸᱥᱮ? ᱡᱩᱫᱤᱭᱳ ᱛᱩᱲᱩᱠ ᱴᱷᱮᱱ ᱠᱟᱹᱴᱤᱡ ᱡᱚᱣᱟᱜ ᱜᱮᱭᱟ, ᱧᱮᱞ ᱠᱟ ᱵᱟᱲᱟ ᱟᱠᱟᱫ ᱜᱮᱭᱟ ᱵᱚ, ᱡᱟᱦᱟᱱᱟᱜ ᱨᱮ ᱡᱟᱦᱟᱸ ᱛᱤᱱᱟᱹᱜ ᱠᱚ ᱠᱟᱹᱭᱡᱟᱹ ᱠᱷᱟᱹᱯᱟᱹᱨᱤ ᱨᱮᱦᱚᱸ ᱜᱚᱡ ᱜᱩᱨ ᱞᱮᱱᱠᱷᱟᱱ ᱠᱚ ᱡᱷᱚᱛᱚ ᱜᱮ ᱡᱷᱟᱹᱴᱯᱟᱹᱴ ᱠᱚ ᱪᱟᱞᱟᱜᱼᱟ ᱴᱩᱯᱨᱤ ᱦᱚᱨᱚᱜ ᱠᱟᱛᱮ, ᱦᱮᱸᱥᱮ? ᱚᱱᱟ ᱫᱚ ᱩᱱᱠᱩᱣᱟᱜ ᱢᱤᱫᱴᱟᱝ ᱮᱠᱚᱛᱟ ᱢᱮᱱᱟᱜᱼᱟ, ᱟᱵᱚᱣᱟᱜ ᱦᱚᱸ ᱚᱱᱠᱟ ᱜᱮ ᱮᱠᱚᱛᱟ ᱢᱮᱱᱟᱜᱼᱟ᱾ ᱜᱚᱡ ᱜᱩᱨ ᱨᱮ ᱟᱛᱳ ᱨᱮᱱ ᱡᱚᱛᱚ ᱦᱚᱲ ᱜᱮᱠᱚ ᱩᱢ ᱱᱟᱲᱠᱟᱜᱼᱟ, ᱢᱟᱱᱮ ᱩᱱᱠᱩ ᱜᱚᱡ ᱜᱩᱨ ᱟᱠᱟᱱ ᱦᱚᱲ ᱜᱮᱠᱚ ᱪᱷᱩᱣᱟᱹᱛ ᱠᱟᱱᱟ, ᱱᱚᱝᱠᱟ ᱫᱚ ᱵᱟᱝᱟ᱾ ᱪᱷᱩᱣᱟᱹᱛ ᱠᱟᱛᱷᱟ ᱫᱚ ᱱᱚᱰᱮ ᱫᱚ ᱱᱚᱣᱟ ᱜᱮ ᱦᱩᱭᱩᱜ ᱠᱟᱱᱟ ᱡᱮ ᱩᱱᱤ ᱩᱢ ᱱᱟᱲᱠᱟ ᱵᱚ ᱜᱚᱲᱚᱣᱟᱭᱟ, ᱩᱱᱤ ᱵᱚ ᱩᱢ ᱱᱟᱲᱠᱟ ᱠᱟᱛᱮ ᱵᱚᱸᱜᱟ ᱵᱩᱨᱩ ᱥᱟᱶ ᱵᱚ ᱜᱟᱛᱮ ᱠᱟᱭ, ᱜᱚᱴᱮ ᱠᱟᱭ, ᱢᱮᱞᱮ ᱠᱟᱭ ᱨᱮᱭᱟᱜ ᱵᱚ ᱵᱟᱠᱷᱮᱲᱟᱭᱟ, ᱱᱚᱜᱼᱚ ᱱᱟ ᱠᱩᱴᱟᱹᱢᱟᱭᱟ ᱵᱚ, ᱱᱚᱜᱼᱚ ᱱᱟ ᱵᱚ ᱠᱟᱹᱢᱤᱭᱟ᱾ ᱱᱤᱭᱟᱹ ᱛᱟᱵᱚ ᱟᱵᱚᱣᱟᱜ ᱫᱷᱚᱨᱚᱢ ᱨᱮᱭᱟᱜ ᱡᱟᱦᱟᱸ ᱟᱹᱰᱤ ᱠᱷᱟᱴᱚ ᱢᱟᱪᱷᱟᱛᱮ ᱞᱟᱹᱱᱟᱹᱭ ᱥᱮ ᱫᱷᱚᱨᱚᱢ ᱢᱟᱪᱷᱟ ᱢᱟᱱᱮ ᱩᱭᱦᱟᱹᱨ ᱫᱚᱦᱚ, ᱡᱮ ᱟᱵᱚ ᱫᱚ ᱱᱚᱜᱼᱚ ᱱᱟ ᱵᱚ ᱢᱟᱨᱟᱝ ᱤᱫᱤ ᱞᱮᱠᱷᱟᱱ ᱟᱹᱰᱤ ᱢᱟᱨᱟᱝ, ᱡᱟᱦᱟᱸ ᱫᱚ ᱡᱚᱢᱥᱤᱢ ᱵᱤᱱᱛᱤ ᱢᱤᱫ ᱧᱤᱫᱟᱹ ᱛᱮ ᱵᱟᱝ ᱠᱚ ᱵᱤᱱᱛᱤ ᱪᱟᱵᱟ ᱫᱟᱲᱮᱭᱟᱜᱼᱟ᱾ ᱟᱫᱚ ᱟᱯᱮ ᱠᱚᱴᱷᱮᱱ ᱱᱚᱜᱼᱚᱭ ᱡᱮ ᱱᱩᱱ ᱥᱟᱺᱜᱤᱧ ᱠᱷᱚᱱ ᱞᱮ ᱦᱮᱡ ᱟᱠᱟᱱᱟ ᱵᱷᱟᱨᱚᱛ ᱫᱤᱥᱚᱢ ᱠᱷᱚᱱ, ᱛᱤᱱᱟᱹᱜ ᱜᱟᱱ ᱞᱮ ᱟᱴᱤᱝ ᱦᱚᱴᱚ ᱫᱟᱲᱮᱭᱟᱫᱟ, ᱛᱤᱱᱟᱹᱜ ᱜᱟᱱ ᱢᱟᱱᱮ ᱚᱠᱛᱚ ᱠᱚ ᱱᱚᱰᱮ ᱵᱟᱝᱞᱮ ᱧᱟᱢ ᱫᱟᱲᱮᱭᱟᱫᱟ, ᱟᱨᱦᱚᱸ ᱵᱟᱹᱲᱛᱤ ᱚᱠᱛᱚ ᱧᱟᱢ ᱞᱮᱠᱷᱟᱱ ᱟᱨᱚ ᱱᱟᱯᱟᱭᱚᱜᱼᱟ᱾ ᱛᱚᱵᱮ ᱱᱚᱣᱟ ᱦᱚᱸ ᱥᱟᱹᱨᱤ ᱠᱟᱛᱷᱟ ᱠᱟᱱᱟ ᱡᱮ ᱢᱤᱫ ᱦᱚᱲᱟᱜ ᱠᱟᱛᱷᱟ ᱥᱟᱨᱟᱫᱤᱱ ᱫᱚ ᱟᱸᱡᱚᱢ ᱫᱚ ᱵᱟᱝ ᱵᱩᱜᱤᱭᱟ, ᱵᱟᱝ ᱢᱚᱡᱽ ᱵᱟᱝ ᱵᱩᱡᱷᱟᱹᱜᱼᱟ᱾ ᱠᱷᱟᱴᱚ ᱢᱟᱪᱷᱟ ᱛᱮᱜᱮ ᱛᱤᱱᱟᱹᱜ ᱜᱟᱱ ᱞᱟᱹᱭ ᱜᱟᱱᱚᱜᱼᱟ, ᱩᱱᱟᱹᱜ ᱜᱟᱱ ᱞᱟᱹᱭ ᱜᱮ ᱵᱩᱜᱤᱭᱟ᱾ ᱱᱚᱣᱟᱴᱟᱜ ᱥᱟᱛᱟᱢ ᱨᱮ ᱡᱟᱦᱟᱸ ᱥᱟᱛᱟᱢ ᱤᱧᱟᱹᱜ ᱛᱟᱦᱮᱸ ᱠᱟᱱᱟ, ᱱᱚᱣᱟ ᱨᱮᱜᱮᱧ ᱢᱩᱪᱟᱹᱫ ᱮᱫᱟ᱾ ᱢᱟᱨᱟᱝ ᱠᱚᱫᱚ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱛᱷᱩᱢ ᱮᱢ ᱠᱟᱛᱮ ᱱᱚᱰᱮ ᱜᱮ ᱤᱧᱟᱹᱜ ᱠᱟᱛᱷᱟᱧ ᱢᱩᱪᱟᱹᱫ ᱮᱫᱟ᱾ ᱢᱟ ᱡᱚᱦᱟᱨ᱾ ᱟᱹᱰᱤ ᱟᱹᱰᱤ ᱥᱟᱨᱦᱟᱣ ᱜᱳᱨᱟᱪᱟᱸᱫᱽ ᱢᱩᱨᱢᱩ᱾ ᱟᱹᱰᱤ ᱫᱟᱢᱟᱱ ᱫᱟᱢᱟᱱ ᱠᱟᱛᱷᱟᱭ ᱞᱟᱹᱭ ᱟᱠᱟᱫᱟ᱾ ᱟᱭᱢᱟ ᱦᱚᱲ ᱜᱮ ᱱᱤᱭᱟᱹ ᱠᱚ ᱵᱟᱵᱚᱱ ᱵᱟᱲᱟᱭ ᱠᱟᱱ ᱛᱟᱦᱮᱸᱱᱟ᱾ ᱟᱹᱰᱤ ᱜᱟᱱ ᱡᱤᱱᱤᱥ, ᱢᱟᱱᱮ, ᱛᱤᱱᱟᱹᱜ ᱞᱟᱹᱭ ᱪᱟᱞᱟᱜ ᱠᱟᱱᱟ, ᱥᱟᱱᱛᱟᱲ ᱥᱚᱢᱟᱡᱽ ᱨᱮᱱᱟᱜ ᱤᱱᱟᱹᱜ ᱜᱟᱹᱦᱤᱨ ᱠᱟᱛᱷᱟ ᱠᱚ ᱩᱰᱩᱝ ᱦᱤᱡᱩᱜ ᱠᱟᱱᱟ, ᱵᱟᱝ? ᱮᱦᱚᱵ ᱥᱮᱫ ᱫᱚ ᱡᱮᱱᱟᱨᱮᱞ ᱢᱤᱫᱴᱮᱡ ᱜᱟᱞᱢᱟᱨᱟᱣ ᱠᱟᱱᱟ, ᱥᱟᱫᱷᱟᱨᱚᱱ ᱥᱤᱠᱠᱷᱟ ᱵᱮᱵᱚᱥᱛᱷᱟ ᱱᱤᱭᱮ, ᱥᱟᱫᱷᱟᱨᱚᱱ ᱚᱞᱚᱜ ᱯᱟᱲᱦᱟᱜ ᱱᱤᱭᱮ᱾ ᱛᱟᱭᱚᱢ ᱫᱟᱨᱟᱢ ᱛᱮ ᱪᱮᱫ ᱪᱤᱠᱟᱹᱭᱮᱱᱟ? ᱧᱮᱞᱚᱜ ᱠᱟᱱᱟ, ᱛᱤᱱᱟᱹᱜ ᱨᱚᱲ ᱪᱟᱞᱟᱜ ᱠᱟᱱᱟ, ᱟᱵᱚ ᱥᱚᱢᱟᱡᱽ ᱨᱮᱱᱟᱜ ᱛᱤᱱᱟᱹᱜ ᱜᱟᱹᱦᱤᱨ ᱨᱮᱱᱟᱜ ᱠᱟᱛᱷᱟ ᱩᱰᱩᱝ ᱦᱤᱡᱩᱜ ᱠᱟᱱᱟ᱾ ᱛᱚ ᱟᱵᱚ ᱥᱟᱱᱛᱟᱲ ᱥᱚᱢᱟᱡᱽ ᱫᱚ ᱚᱱᱠᱟ ᱜᱮ ᱟᱹᱰᱤ ᱜᱟᱹᱦᱤᱨᱟᱱ, ᱟᱹᱰᱤ ᱜᱩᱱᱟᱹᱱᱟᱱ, ᱟᱹᱰᱤ ᱫᱟᱲᱮᱭᱟᱱ ᱥᱚᱢᱟᱡᱽ ᱠᱟᱱᱟ᱾ ᱵᱟᱲᱟᱭ ᱧᱟᱢ ᱞᱮᱠᱷᱟᱱ ᱫᱷᱟᱹᱨᱛᱤ ᱨᱮ ᱡᱚᱛᱚ ᱦᱚᱲ ᱠᱚ ᱯᱟᱸᱡᱟ ᱵᱚᱱᱟ ᱟᱵᱚ᱾ ᱟᱭᱢᱟ ᱦᱚᱲ ᱴᱷᱮᱱ ᱜᱮ ᱨᱚᱲᱤᱧ ᱟᱸᱡᱚᱢ ᱠᱟᱫᱟ, ᱟᱭᱢᱟ ᱜᱩᱱᱤᱭᱟᱱ ᱦᱚᱲ ᱴᱷᱮᱱ ᱜᱮ ᱨᱚᱲᱤᱧ ᱟᱸᱡᱚᱢ ᱠᱟᱫᱟ, ᱡᱩᱫᱤ ᱫᱷᱟᱹᱨᱛᱤ ᱨᱮ ᱢᱟᱱᱣᱟ ᱠᱚ ᱥᱟᱱᱛᱟᱲᱟᱜ ᱟᱹᱨᱤᱪᱟᱹᱞᱤ, ᱥᱟᱱᱛᱟᱲᱟᱜ ᱫᱚᱨᱥᱚᱱ ᱠᱚ ᱵᱩᱡᱷᱟᱹᱣ ᱞᱮᱠᱷᱟᱡ ᱟᱨ ᱚᱱᱟ ᱠᱚ ᱢᱟᱱᱟᱣ ᱞᱮᱠᱷᱟᱡ, ᱛᱮᱦᱮᱧ ᱚᱠᱟ ᱫᱷᱟᱹᱨᱛᱤ ᱨᱮ ᱞᱟᱹᱲᱦᱟᱹᱭ ᱦᱩᱭᱩᱜ ᱠᱟᱱᱟ, ᱦᱚᱲ ᱦᱚᱯᱚᱱ, ᱦᱚᱲ ᱦᱚᱲ ᱵᱷᱤᱛᱨᱤ ᱨᱮ ᱜᱚᱡ ᱜᱩᱨ ᱦᱩᱭᱩᱜ ᱠᱟᱱ, ᱚᱱᱟ ᱠᱚ ᱵᱟᱝ ᱛᱟᱦᱮᱱᱟ᱾ ᱡᱮ ᱯᱚᱞᱩᱥᱚᱱ ᱨᱮᱱᱟᱜ ᱠᱟᱛᱷᱟ ᱵᱚᱱ ᱢᱮᱱᱮᱫ ᱠᱟᱱᱟ, ᱱᱤᱭᱟᱹ ᱠᱚ ᱠᱟᱛᱷᱟ ᱠᱟᱱᱟ, ᱟᱭᱢᱟ ᱴᱷᱮᱱ ᱟᱵᱚᱨᱮᱱ ᱦᱚᱲ ᱠᱚ ᱨᱚᱲ ᱠᱟᱱᱟ, ᱚᱱᱟ ᱨᱮᱱᱟᱜ ᱯᱨᱚᱢᱟᱱ ᱞᱮᱠᱟᱛᱮ ᱱᱤᱭᱟᱹ ᱵᱚᱱ ᱧᱮᱞ ᱧᱟᱢ ᱠᱮᱫᱟ᱾ ᱛᱚ ᱚᱱᱟ ᱞᱟᱹᱜᱤᱫ ᱛᱮ ᱟᱨᱦᱚᱸ ᱟᱭᱢᱟ ᱥᱟᱨᱦᱟᱣ ᱤᱧ ᱪᱟᱞᱟᱭ ᱠᱟᱱᱟ ᱟᱵᱚᱨᱮᱱ ᱜᱳᱨᱟᱪᱟᱸᱫᱽ ᱢᱩᱨᱢᱩ᱾ ᱩᱱᱤ ᱫᱚ ᱦᱩᱭᱩᱜ ᱠᱟᱱᱟ ᱵᱷᱟᱨᱚᱛ ᱨᱮᱱ ᱨᱟᱥᱴᱨᱚᱯᱚᱛᱤ ᱠᱷᱚᱡ ᱥᱤᱨᱯᱟᱹ ᱧᱟᱢᱤᱡ ᱡᱟᱛᱤᱭᱚ ᱥᱤᱠᱠᱷᱚᱠ, ᱵᱤᱥᱤᱥᱴᱚ ᱥᱤᱠᱠᱷᱟᱵᱤᱫ, ᱞᱮᱠᱷᱚᱠ ᱟᱨ ᱵᱟᱸᱠᱩᱲᱟ ᱡᱮᱞᱟ ᱨᱮᱱ ᱞᱟᱦᱟ ᱛᱮᱱᱤᱡ ᱯᱟᱨᱜᱟᱱᱟ ᱠᱟᱱᱟᱭ᱾ ᱟᱭᱢᱟ ᱟᱭᱢᱟ ᱥᱟᱨᱦᱟᱣ ᱟᱨᱦᱚᱸᱧ ᱮᱢᱟᱭ ᱠᱟᱱᱟ᱾ ᱛᱚ ᱜᱟᱞᱢᱟᱨᱟᱣ ᱛᱟᱞᱟ ᱛᱟᱞᱟᱛᱮ ᱢᱟᱡᱷᱮ ᱢᱟᱡᱷᱮ ᱮᱱᱮᱡ ᱥᱮᱨᱮᱧ ᱦᱚᱸ ᱫᱚᱨᱠᱟᱨ ᱛᱟᱵᱚᱱ᱾ ᱢᱤᱫ ᱛᱚᱨᱯᱷᱟ ᱠᱷᱟᱹᱞᱤ ᱜᱟᱞᱢᱟᱨᱟᱣ ᱵᱚᱱ ᱟᱸᱡᱚᱢ ᱞᱮᱠᱷᱟᱱ ᱚᱱᱟ ᱫᱤᱥᱟᱹ ᱵᱟᱝ ᱛᱟᱦᱮᱱᱟ᱾ ᱟᱵᱟᱨ ᱢᱤᱫ ᱛᱚᱨᱯᱷᱟ ᱵᱚᱱ ᱮᱱᱮᱡ ᱥᱮᱨᱮᱧ ᱞᱮᱠᱷᱟᱱ ᱦᱚᱸ ᱚᱱᱟ ᱛᱮᱦᱚᱸ ᱵᱚᱱ ᱟᱹᱲᱤᱥᱚᱜ ᱜᱮᱭᱟ᱾ ᱢᱟᱱᱣᱟ ᱦᱚᱯᱚᱱ ᱫᱚ ᱵᱳᱭᱪᱤᱛᱨᱚᱢᱚᱭ ᱢᱚᱱ ᱠᱟᱱ ᱛᱟᱵᱚᱱᱟ᱾ ᱜᱷᱟᱱᱮ ᱨᱟᱹᱥᱠᱟᱹ ᱵᱚᱱ ᱠᱷᱚᱡᱚᱜᱼᱟ, ᱜᱷᱟᱱᱮ ᱫᱩᱠ ᱨᱮᱦᱚᱸ ᱢᱚᱡᱽ ᱵᱚᱱ ᱟᱹᱭᱠᱟᱹᱣᱟ, ᱜᱷᱟᱱᱮ ᱨᱟᱹᱥᱠᱟᱹ ᱨᱮᱦᱚᱸ ᱵᱚᱱ ᱟᱹᱲᱤᱥᱚᱜᱼᱟ, ᱜᱷᱟᱱᱮ ᱫᱩᱠ ᱨᱮᱦᱚᱸ ᱵᱚᱱ ᱟᱹᱲᱤᱥᱚᱜᱼᱟ᱾ ᱜᱷᱟᱱᱮ ᱜᱟᱞᱢᱟᱨᱟᱣ ᱨᱮ ᱟᱹᱰᱤ ᱢᱚᱱᱳᱡᱳᱜᱽ ᱛᱮ ᱟᱸᱡᱚᱢ ᱥᱟᱱᱟ ᱵᱚᱱᱟ, ᱟᱵᱟᱨ ᱚᱠᱟ ᱥᱚᱢᱚᱭ ᱫᱚ ᱜᱟᱞᱢᱟᱨᱟᱣ ᱟᱸᱡᱚᱢ ᱵᱟᱝ ᱥᱟᱱᱟ ᱵᱚᱱᱟ᱾ ᱛᱚ ᱱᱤᱭᱟᱹ ᱫᱷᱟᱣ ᱫᱚ ᱛᱷᱚᱲᱟ ᱜᱟᱱ ᱮᱱᱮᱡ ᱥᱮᱨᱮᱧ ᱨᱮᱱᱟᱜ ᱵᱮᱵᱚᱥᱛᱷᱟ ᱛᱟᱦᱮᱱ ᱛᱟᱵᱚᱱᱟ᱾ ᱤᱱᱟᱹ ᱛᱟᱭᱚᱢ ᱛᱟᱭᱚᱢ ᱜᱮ ᱟᱨᱦᱚᱸ